ᱦᱳᱭ ᱵᱟᱵᱟ, ᱵᱤᱫᱩ ᱠᱚᱝᱠᱟ ᱚᱠᱚᱭ ᱠᱟᱱᱟᱭ? ᱪᱟᱸᱫᱟᱱ ᱠᱩᱝᱠᱤ ᱚᱠᱚᱭ ᱠᱟᱱᱟᱭ? ᱩᱱᱤ ᱵᱚᱸᱜᱟ ᱧᱩᱛᱩᱢ ᱵᱤᱱ ᱵᱟᱰᱟᱭᱟ? ᱫᱷᱟᱹᱨᱛᱤ ᱡᱟᱦᱟᱸᱭ ᱢᱟᱱᱚᱛᱮ ᱥᱤᱨᱡᱚᱱ ᱞᱮᱫᱟᱭ ᱫᱮᱵ ᱫᱮᱵᱟᱞᱳᱠ ᱵᱟᱠᱷᱨᱟ ᱛᱮ, ᱟᱫᱚ ᱜᱚᱢᱠᱮ, ᱟᱫᱚ ᱦᱟᱸᱜ ᱩᱯᱨᱩᱢ ᱠᱟᱹᱴᱤᱡ ᱞᱟᱹᱭ ᱛᱟᱞᱟᱝ ᱢᱮ, ᱵᱟᱠᱷᱟᱡ ᱵᱟᱹᱧ ᱵᱩᱡᱟ ᱦᱟᱸᱜ᱾ ᱟᱹᱞᱤᱧ ᱫᱚ ᱥᱟᱱᱛᱟᱲ ᱠᱚᱲᱟ ᱠᱟᱱᱟᱞᱤᱧ, ᱢᱚᱫᱚᱱ ᱦᱮᱢᱵᱨᱚᱢ ᱠᱟᱱᱟᱞᱤᱧ, ᱦᱮᱸ ᱥᱮ? ᱟᱪᱪᱷᱟ᱾ ᱰᱟᱹᱱ ᱵᱷᱩᱛ ᱠᱚ ᱫᱚᱢᱮ ᱞᱤᱧ ᱞᱟᱢᱴᱟᱣ ᱠᱟᱛᱮ ᱞᱤᱧ ᱫᱟᱹᱲ ᱦᱚᱪᱚᱭᱮᱫ ᱠᱚᱣᱟ, ᱦᱮᱸ ᱥᱮ? ᱠᱷᱮᱨᱣᱟᱞ ᱥᱟᱶᱛᱟ ᱨᱮ ᱰᱟᱹᱱ ᱵᱷᱩᱛ ᱵᱟᱹᱱᱩᱜ ᱠᱚᱣᱟ, ᱱᱤᱡᱮᱨ ᱟᱭᱳ ᱠᱟᱱ ᱛᱤᱧᱟ, ᱦᱮᱸ ᱥᱮ? ᱜᱚᱡ ᱞᱮᱫᱮᱭᱟᱹᱧ ᱢᱤᱫ ᱢᱟᱱᱛᱟ ᱛᱮ᱾ ᱫᱤᱥᱚᱢ ᱦᱚᱲ ᱧᱮᱞ ᱠᱟᱛᱮ ᱟᱨᱦᱚᱸᱧ ᱵᱟᱧᱪᱟᱣ ᱨᱩᱣᱟᱹᱲ ᱠᱟᱫᱮ, ᱢᱮᱱᱟᱭ ᱜᱮ ᱛᱤᱧᱟᱭ᱾ ᱱᱚᱝᱠᱟᱱ ᱥᱟᱢᱵᱟᱫᱤᱠ ᱠᱚᱧ ᱛᱚᱞᱟᱥᱮᱫ ᱯᱮᱭᱟ ᱟᱯᱮ ᱠᱚ᱾ ᱛᱟᱦᱞᱮ ᱯᱨᱚᱪᱟᱨ ᱠᱟᱜ ᱥᱮ ᱪᱮᱫ ᱞᱮᱠᱟ? 100 ᱵᱟᱨ, 100 ᱵᱟᱨ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ ᱞᱟᱹᱭ ᱟᱠᱟᱫ᱾ ᱦᱤᱡᱩᱜ ᱵᱤᱱ ᱵᱟᱵᱟ, ᱟᱹᱞᱤᱧᱟᱜ ᱜᱚᱥᱲᱚ ᱛᱮ ᱦᱤᱡᱩᱜ ᱵᱤᱱ, ᱛᱟᱨᱯᱚᱨᱮ ᱯᱨᱚᱪᱟᱨ ᱞᱤᱧ ᱵᱤᱱ᱾ 3 ᱢᱤᱱᱤᱴ ᱛᱮ ᱯᱮᱨᱟᱞᱟᱭᱥᱤᱥ, ᱡᱟᱦᱟᱸ ᱛᱤᱱ ᱢᱟᱨᱟᱝ ᱠᱮᱱᱥᱟᱨ, ᱡᱟᱦᱟᱸ ᱛᱤᱱ ᱢᱟᱨᱟᱝ ᱴᱤᱭᱩᱢᱟᱨ, ᱡᱟᱦᱟᱸ ᱛᱤᱱ ᱢᱟᱨᱟᱝ ᱛᱤ ᱨᱟᱹᱯᱩᱫ, 3 ᱢᱟᱦᱟ ᱛᱮᱞᱤᱧ ᱱᱟᱯᱟᱭᱮᱫ ᱠᱚᱣᱟ᱾ ᱟᱫᱚ ᱮᱠᱷᱚᱱ ᱟᱵᱚ ᱢᱟ ᱟᱹᱰᱤ ᱨᱚᱠᱚᱢ ᱥᱟᱱᱛᱟᱲ ᱵᱚᱱ ᱤᱭᱟᱹᱜ ᱠᱟᱱᱟ ᱛᱚ, ᱟᱫᱚ ᱟᱪᱪᱷᱟ, ᱥᱟᱱᱛᱟᱲᱟᱜ ᱯᱷᱩᱴᱮᱡᱽ ᱟᱹᱞᱤᱧ ᱵᱤᱱ ᱥᱮ, ᱦᱮᱸ ᱥᱮ? ᱦᱮᱸ? ᱚᱠᱚᱭ ᱥᱟᱱᱛᱟᱲ ᱠᱟᱱᱟ ᱵᱚᱱ? ᱟᱹᱞᱤᱧ ᱫᱚ ᱥᱟᱹᱨᱤ ᱫᱷᱚᱨᱚᱢ ᱨᱮᱱ ᱦᱚᱲ ᱠᱟᱱᱟᱞᱤᱧ ᱵᱟᱵᱟ᱾ ᱚ, ᱦᱮᱸ, ᱚᱱᱟᱜᱤᱧ ᱞᱟᱹᱭᱫᱟ᱾ ᱛᱟᱦᱞᱮ ᱵᱟᱦᱟ ᱜᱟᱲ ᱦᱚᱸᱞᱤᱧ ᱧᱮᱞ ᱟᱠᱟᱜᱼᱟ᱾ ᱵᱟᱦᱟ ᱜᱟᱲ ᱥᱟᱞᱟᱜ ᱦᱚᱸ ᱪᱟᱹᱭ ᱜᱟᱲ, ᱪᱟᱢᱯᱟ ᱜᱟᱲ ᱦᱚᱸᱞᱤᱧ ᱧᱮᱞ ᱟᱠᱟᱜᱼᱟ᱾ ᱟᱹᱣᱨᱤ ᱞᱤᱧ, ᱛᱮᱦᱮᱧ ᱦᱚᱸ ᱰᱟᱹᱱ ᱵᱷᱩᱛ ᱞᱤᱧ ᱤᱭᱟᱹ ᱟᱠᱟᱫ ᱛᱚ, ᱯᱩᱱᱭᱟ ᱠᱮᱥ ᱵᱚᱞᱚ ᱟᱠᱟᱫ ᱞᱤᱧᱟ, ᱛᱟᱭ ᱛᱚ? ᱢᱟᱱᱮ ᱠᱮᱥ ᱠᱟᱜ ᱵᱮᱱᱟ ᱠᱚ? ᱦᱳᱭ ᱵᱟᱵᱟ᱾ ᱛᱮᱡᱟᱨᱤ ᱦᱚᱯᱤᱝ ᱮᱱ ᱛᱟᱞᱤᱧᱟ, ᱢᱤᱫ ᱢᱟᱱᱛᱟ ᱛᱮᱜᱮ ᱰᱮᱸᱜᱟ ᱰᱚᱲᱟ ᱰᱷᱤᱞ ᱠᱟᱛᱮ ᱫᱟᱹᱲ ᱦᱚᱪᱚᱭᱮᱫ ᱠᱚᱣᱟ ᱞᱤᱧ ᱰᱟᱹᱱ ᱵᱷᱩᱛ᱾ ᱚᱱᱟ ᱴᱷᱤᱠ ᱟᱪᱷᱮ, ᱛᱤᱞᱠᱟᱹ ᱢᱟᱹᱡᱷᱤ ᱢᱟᱥᱛᱚ ᱵᱩᱰᱷᱤ ᱰᱟᱹᱱ, ᱩᱱᱤ ᱠᱟᱱᱟᱞᱤᱧ, ᱩᱱᱤ ᱡᱚᱛᱷᱟᱛ ᱵᱟᱭᱟᱨ ᱠᱟᱱᱟᱞᱤᱧ᱾ ᱦᱮᱸ᱾ ᱦᱳᱭ ᱵᱟᱵᱟ, ᱟᱹᱞᱤᱧᱟᱜ ᱧᱩᱛᱩᱢ ᱫᱚ ᱢᱚᱫᱚᱱ ᱦᱮᱢᱵᱨᱚᱢ, ᱤᱧ ᱵᱟᱵᱟᱣᱟᱜ ᱧᱩᱛᱩᱢ ᱵᱤᱥᱥᱚᱱᱟᱛᱷ ᱦᱮᱢᱵᱨᱚᱢ᱾ ᱟᱫᱚ ᱜᱚᱢᱠᱮ, ᱟᱹᱛᱩ ᱧᱩᱛᱩᱢ ᱫᱚ? ᱯᱷᱩᱴᱤᱯᱟᱞ, ᱡᱷᱟᱲᱜᱨᱟᱢ ᱡᱮᱞᱟ, ᱟᱹᱛᱩ ᱧᱩᱛᱩᱢ ᱯᱷᱩᱴᱤᱯᱟᱞ, ᱵᱮᱞᱮᱵᱮᱲᱟ ᱛᱷᱟᱱᱟ, ᱦᱮᱸ ᱥᱮ? ᱟᱹᱞᱤᱧᱟᱜ ᱵᱮᱱᱟᱨ ᱨᱮᱦᱚᱸ ᱥᱟᱨᱟ ᱯᱨᱤᱛᱷᱤᱵᱤ ᱨᱮ ᱴᱟᱸᱜᱟᱣ ᱟᱠᱟᱱᱟ, ᱦᱮᱸ ᱥᱮ? ᱛᱟᱦᱞᱮ ᱟᱲᱟᱜ ᱠᱟᱛᱷᱟ ᱛᱟᱱᱛᱨᱤᱠ ᱟᱠᱟᱱᱟ, ᱥᱟᱱᱛᱟᱲ ᱠᱚᱲᱟ ᱞᱤᱧ ᱛᱟᱱᱛᱨᱤᱠ ᱟᱠᱟᱱᱟ, ᱡᱳᱛᱤᱥᱤ ᱟᱠᱟᱱᱟᱞᱤᱧ, ᱚᱡᱷᱟ ᱟᱠᱟᱱᱟᱞᱤᱧ, ᱥᱟᱹᱫᱷᱩ ᱟᱠᱟᱱᱟᱞᱤᱧ, ᱢᱤᱫ ᱢᱟᱱᱛᱟ ᱛᱮ ᱰᱟᱹᱱ ᱵᱷᱩᱛ ᱞᱤᱧ ᱱᱟᱢᱴᱟᱭᱮᱫ ᱠᱚᱣᱟ᱾ ᱦᱮᱸ᱾ ᱰᱟᱹᱱ ᱵᱷᱩᱛ ᱵᱟᱹᱱᱩᱜ ᱠᱚᱣᱟ ᱵᱟᱝ, ᱟᱹᱞᱤᱧ ᱫᱚ ᱵᱚᱸᱜᱟ ᱵᱩᱨᱩ ᱡᱤᱵᱚᱱ ᱨᱮ ᱵᱟᱹᱞᱤᱧ ᱯᱟᱹᱛᱭᱟᱹᱣ ᱟᱠᱚ ᱛᱟᱦᱮᱸ ᱠᱟᱱᱟ᱾ ᱟᱹᱞᱤᱧ ᱦᱚᱸ ᱯᱨᱟᱭᱢᱟᱨᱤ ᱴᱤᱪᱟᱨ ᱢᱮᱱ ᱞᱤᱧ ᱛᱟᱦᱮᱸ ᱠᱟᱱ ᱛᱟᱦᱮᱸ ᱠᱟᱱᱟ᱾ ᱯᱮ ᱯᱮᱭᱟ ᱦᱚᱨᱚᱜ ᱪᱤᱱ ᱵᱟᱹᱦᱩ ᱠᱚ ᱟᱸᱜᱤᱨᱮᱱ ᱛᱟᱹᱞᱤᱧᱟ᱾ ᱦᱮᱸ᱾ ᱮᱱ ᱦᱤᱞᱳᱜ ᱠᱷᱚᱱ ᱜᱮ ᱯᱨᱟᱭᱢᱟᱨᱤ ᱴᱤᱪᱟᱨ ᱢᱮᱱ ᱞᱤᱧ ᱵᱟᱹᱜᱤᱭᱟᱫᱟ᱾ ᱦᱚᱴᱟᱛ ᱜᱮ ᱱᱩᱱ ᱢᱟᱨᱟᱝ ᱵᱚᱸᱜᱟ ᱵᱩᱨᱩᱣᱟᱜ ᱯᱚᱨᱚᱢ ᱜᱩᱨᱩ ᱨᱟᱢᱠᱨᱤᱥᱱᱚ ᱫᱮᱵᱟᱜ ᱫᱷᱮᱭᱟᱱ ᱪᱮᱫᱟᱜ ᱠᱟᱹᱞᱤᱭᱟᱜ ᱫᱷᱮᱭᱟᱱ ᱞᱤᱧ ᱧᱟᱢ ᱠᱮᱜᱼᱟ᱾ ᱦᱮᱸ᱾ ᱵᱷᱟᱭᱨᱟᱞᱚᱜ ᱠᱟᱱᱟ ᱯᱮ, ᱜᱟᱲᱚᱜ ᱠᱟᱱᱟ ᱯᱮ ᱫᱷᱟᱹᱨᱛᱤᱯᱩᱨ ᱨᱮ᱾ ᱦᱮᱸ, ᱦᱮᱸ, ᱦᱮᱸ᱾ ᱢᱤᱫ ᱢᱟᱱᱛᱟ ᱛᱮᱞᱤᱧ ᱱᱟᱯᱟᱭᱚᱜᱼᱟ᱾ ᱨᱟᱢᱫᱮᱵ ᱮ ᱮᱴ ᱟᱠᱟᱱᱟ, ᱟᱯᱮ ᱦᱚᱸᱯᱮ ᱮᱴᱚᱜ ᱠᱟᱱᱟ᱾ ᱮᱴ ᱢᱟᱱᱮ ᱰᱮᱛᱷ᱾ ᱜᱟᱱᱫᱷᱤᱡᱤᱭᱟᱜ ᱧᱩᱛᱩᱢ ᱯᱮ ᱵᱟᱲᱟᱭᱟ? Do or die. ᱦᱮᱸ, ᱦᱮᱸ, ᱦᱮᱸ᱾ हम करेंगे कि हम मरेंगे। ᱦᱮᱸ᱾ ᱵᱤᱥᱥᱚᱠᱚᱵᱤ ᱨᱚᱵᱤᱱᱫᱨᱚᱱᱟᱛᱷ ᱴᱷᱟᱹᱠᱩᱨᱟᱜ ᱧᱩᱛᱩᱢ ᱯᱮ ᱵᱟᱲᱟᱭᱟ? ᱵᱟᱯᱮ ᱵᱟᱲᱟᱭᱟ ᱵᱟᱵᱟ, ᱤᱧ ᱠᱷᱚᱱ ᱯᱮ ᱦᱩᱰᱤᱧ ᱜᱮᱭᱟ᱾ ᱦᱮᱸ ᱵᱟᱵᱟ, ᱟᱞᱮ ᱛᱚᱞᱮ ᱦᱩᱰᱤᱧ ᱜᱮᱭᱟ ᱛᱚ, ᱚᱱᱟ ᱛᱚ ᱫᱤᱠᱷᱩᱛ ᱜᱮ, ᱥᱟᱹᱨᱤᱭᱟᱜ ᱫᱚ ᱥᱟᱹᱨᱤ ᱜᱮ᱾ ᱛᱟᱦᱞᱮ ᱨᱤᱯᱳᱨᱴᱟᱨ ᱪᱮᱫᱟᱜ ᱯᱮ ᱦᱩᱭᱩᱜᱼᱟ? ᱤᱧ ᱫᱚ ᱦᱚᱸᱜᱼᱚᱭ ᱵᱩᱨᱩ ᱫᱷᱤᱨᱤ ᱫᱩᱠᱩᱫ ᱫᱩᱠᱩᱫ, ᱤᱧ ᱦᱚᱸ ᱚᱱᱟᱢ ᱧᱮᱞᱮᱫᱼᱟ ᱪᱮᱫ ᱞᱮᱠᱟ ᱫᱩᱠᱩᱫ ᱫᱩᱠᱩᱫ ᱠᱟᱱᱟ᱾ ᱦᱮᱸ᱾ ᱪᱮᱫ ᱞᱮᱠᱟᱧ ᱫᱩᱲᱩᱵ ᱟᱠᱟᱱᱟ, ᱪᱮᱫ ᱞᱮᱠᱟ ᱟᱡ ᱛᱮᱜᱮ ᱞᱟᱲᱟᱜ ᱠᱟᱱᱟ᱾ ᱤᱧ ᱨᱮᱱ ᱯᱮᱭᱟ ᱮᱥᱤᱥᱴᱮᱱᱴ ᱤᱧ ᱫᱩᱲᱩᱵ ᱟᱠᱟᱫ ᱠᱚᱣᱟ ᱱᱚᱰᱮ, ᱟᱡ ᱛᱮᱜᱮ ᱞᱟᱲᱟᱜ ᱠᱟᱱ ᱛᱤᱧᱟ ᱵᱩᱨᱩ ᱫᱷᱤᱨᱤ᱾ ᱦᱚᱸᱜᱼᱚ ᱱᱚᱝᱠᱟᱱ ᱠᱟᱹᱱᱟᱹᱧ, ᱦᱮᱸ ᱥᱮ᱾ ᱛᱤᱞᱠᱟᱹ ᱢᱟᱹᱡᱷᱤ ᱡᱟᱦᱟᱸ ᱨᱮ ᱯᱟᱹᱣᱲᱤ ᱜᱤᱰᱤ ᱞᱟᱹᱭᱫᱟ, ᱩᱱᱠᱩ ᱯᱮᱭᱟ ᱵᱟᱹᱦᱩ ᱠᱚ ᱛᱟᱦᱮᱸ ᱞᱮᱱ ᱛᱟᱢᱟ, ᱟᱫᱚ ᱩᱱᱠᱩ ᱵᱟᱹᱦᱩ ᱫᱚᱠᱚ, ᱢᱟᱱᱮ, ᱛᱤᱱᱟᱹᱜ ᱥᱟᱞ ᱨᱮᱢ ᱵᱟᱹᱦᱩᱣᱟᱱ ᱛᱟᱦᱮᱱᱟ? ᱵᱟᱝ ᱵᱟᱵᱟ, ᱢᱤᱫᱴᱟᱝ 3 ᱫᱤᱱᱮᱢ, ᱢᱟᱱᱮ, ᱵᱟᱹᱠᱤ ᱢᱮᱱᱟᱜᱼᱟ, ᱦᱮᱸ ᱥᱮ? ᱦᱚᱨᱚᱜ ᱪᱤᱱ ᱵᱟᱹᱦᱩ 3 ᱫᱤᱱᱮᱢ ᱵᱟᱯᱞᱟ ᱠᱟᱛᱮ ᱟᱹᱜᱩ ᱦᱩᱭᱩᱜᱼᱟ, ᱩᱱᱤ ᱟᱸᱜᱤᱨ ᱮᱱᱟᱭ ᱮᱴᱟᱜ ᱠᱚᱲᱟ ᱥᱟᱞᱟᱜ᱾ ᱛᱟᱭ ᱛᱚ᱾ ᱵᱟᱯᱞᱟ ᱜᱮ ᱵᱟᱯᱞᱟ᱾ ᱛᱤᱱᱟᱹᱜ ᱫᱤᱱ ᱞᱟᱦᱟ ᱨᱮ? ᱦᱮᱸ? 3 ᱫᱤᱱᱮᱢ ᱞᱟᱦᱟ ᱨᱮ, ᱦᱮᱸ? ᱛᱤᱱᱟᱹᱜ ᱞᱟᱦᱟ ᱥᱟᱞ ᱨᱮᱱᱟᱜ ᱠᱟᱛᱷᱟ? ᱦᱮᱸ, ᱛᱤᱱᱟᱹᱜ ᱵᱚᱪᱷᱚᱨ ᱞᱟᱦᱟ ᱨᱮᱱᱟᱜ ᱠᱟᱛᱷᱟ? ᱛᱤᱱᱟᱹᱜ ᱞᱟᱦᱟ ᱥᱟᱞ ᱨᱮᱱᱟᱜ ᱠᱟᱛᱷᱟ? ᱦᱮᱸ? 2011 ᱥᱟᱞ ᱨᱮᱱᱟᱜ ᱠᱟᱛᱷᱟ᱾ 96 ᱥᱟᱞ ᱨᱮ ᱛᱟᱹᱞᱤᱧ ᱢᱟᱫᱽᱫᱷᱚᱢᱤᱠ, ᱦᱮᱸ ᱥᱮ, ᱥᱮᱠᱮᱱᱰ ᱰᱤᱵᱷᱤᱡᱚᱱ ᱛᱮ ᱢᱟᱫᱽᱫᱷᱚᱢᱤᱠ ᱞᱤᱧ ᱯᱟᱥ ᱟᱠᱟᱫᱼᱟ᱾ ᱦᱮᱸ᱾ ᱢᱟᱱᱤᱠᱯᱟᱲᱟ ᱠᱚᱞᱮᱡᱽ ᱞᱤᱧ ᱪᱟᱞᱟᱣ ᱟᱠᱟᱱᱟ, ᱚᱸᱰᱮ ᱠᱷᱚᱱ ᱨᱟᱡᱽ ᱠᱚᱞᱮᱡᱽ ᱡᱷᱟᱲᱜᱨᱟᱢ, ᱛᱟᱭ ᱛᱚ? ᱦᱮᱸ᱾ ᱛᱟᱨᱯᱚᱨᱮ ᱯᱨᱟᱭᱢᱟᱨᱤ ᱪᱮᱭᱟᱨᱢᱮᱱ ᱞᱤᱧ ᱛᱟᱦᱮᱸ ᱠᱟᱱᱟ᱾ ᱚᱱᱟ ᱛᱤᱱᱟᱹᱜ ᱥᱟᱞ ᱨᱮ ᱡᱚᱭᱮᱱ ᱞᱮᱫᱟᱢ? ᱦᱮᱸ? ᱯᱨᱟᱭᱢᱟᱨᱤ ᱴᱤᱪᱟᱨ ᱛᱤᱱᱟᱹᱜ ᱥᱟᱞ ᱨᱮᱢ ᱡᱚᱭᱮᱱ ᱞᱮᱫᱟ? ᱚᱱᱟ ᱫᱚᱧ ᱡᱚᱭᱮᱱ ᱞᱮᱫ ᱛᱟᱦᱮᱸ ᱠᱟᱱᱟ 2009 ᱨᱮ᱾ 2009 ᱨᱮ? ᱦᱳᱭ ᱵᱟᱵᱟ, ᱢᱟᱛᱨᱚ 7 ᱵᱚᱪᱷᱚᱨᱤᱧ ᱪᱟᱹᱠᱨᱤ ᱞᱮᱜᱼᱟ ᱯᱨᱟᱭᱢᱟᱨᱤ ᱴᱤᱪᱟᱨᱢᱮᱱ᱾ ᱦᱮᱸ᱾ ᱦᱳᱭ᱾ ᱟᱨ ᱛᱟᱦᱞᱮ ᱱᱤᱛᱚᱜ ᱟᱢᱟᱜ ᱡᱚᱱᱚᱢ ᱫᱚ ᱛᱤᱱᱟᱹᱜ ᱥᱟᱞ ᱨᱮ ᱠᱟᱱᱟ? ᱤᱧᱟᱹᱜ ᱡᱚᱱᱚᱢ ᱥᱟᱞ ᱦᱩᱭᱩᱜ ᱠᱟᱱᱟ 13/5/82᱾ ᱚ᱾ ᱦᱳᱭ, ᱛᱮᱦᱮᱧ ᱦᱩᱭᱮᱱ ᱛᱤᱧᱟ 13/5/82, ᱦᱤᱥᱟᱹᱵ ᱛᱟᱹᱞᱤᱧ ᱵᱤᱱ᱾ ᱚ, ᱛᱟᱦᱞᱮ ᱟᱞᱮ ᱠᱷᱚᱡ ᱫᱚ ᱟᱹᱰᱤᱢ ᱞᱟᱹᱴᱩ ᱜᱮᱭᱟ᱾ ᱦᱮᱸ? ᱟᱞᱮ ᱠᱷᱚᱡ ᱫᱚ ᱟᱹᱰᱤᱢ ᱞᱟᱹᱴᱩ ᱜᱮᱭᱟ᱾ ᱟᱪᱪᱷᱟ, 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 ᱟᱪᱪᱷᱟ᱾ ᱞᱟᱹᱴᱩ ᱢᱟᱱᱮ ᱢᱟᱨᱟᱝ ᱜᱮᱭᱟ᱾ ᱦᱮᱸ ᱵᱟᱵᱟ, ᱦᱮᱸ᱾ ᱞᱟᱹᱴᱩ ᱢᱟᱱᱮ ᱢᱟᱨᱟᱝ ᱟᱨ ᱪᱮᱫ? ᱢᱟᱨᱟᱝ ᱜᱤᱭᱟᱹᱧ, ᱦᱮᱸ, ᱵᱟᱲᱟᱭ ᱥᱟᱹᱛ ᱟᱠᱟᱫᱟᱹᱧ᱾ ᱟᱫᱚ ᱛᱮᱦᱮᱧ ᱟᱫᱚ ᱜᱚᱢᱠᱮ, ᱛᱟᱦᱞᱮ ᱱᱤᱛᱚᱜ ᱫᱚ ᱚᱲᱟᱜ ᱮᱨᱟ ᱠᱚ ᱢᱮᱱᱟᱜ ᱠᱚ ᱛᱟᱢᱟ ᱥᱮ ᱵᱟᱹᱱᱩᱜ ᱛᱟᱢᱟ? ᱪᱤᱞᱤ ᱦᱚᱸ ᱵᱟᱹᱱᱩᱜ ᱠᱚᱛᱤᱧᱟ᱾ ᱤᱧ ᱫᱚ ᱫᱟᱨᱮ ᱵᱩᱴᱟᱹ ᱨᱮᱜᱤᱧ ᱛᱟᱦᱮᱱᱟ, ᱥᱟᱥᱚᱱ ᱨᱮᱜᱤᱧ ᱛᱟᱦᱮᱱᱟ, ᱫᱷᱤᱨᱤ ᱵᱩᱴᱟᱹ ᱨᱮᱜᱤᱧ ᱛᱟᱦᱮᱱᱟ᱾ ᱚ᱾ ᱚᱸᱰᱮ ᱜᱮ ᱢᱚᱱᱛᱨᱚᱧ ᱚᱞᱟ, ᱱᱚᱰᱮ ᱜᱮ ᱡᱚᱵᱟᱹᱧ, ᱱᱚᱰᱮ ᱜᱮ ᱠᱩᱥᱴᱤᱠᱟᱹᱧ, ᱱᱚᱰᱮ ᱜᱮ ᱡᱚᱛᱚ ᱛᱟᱱᱛᱨᱤᱠ ᱡᱩᱛᱤ ᱥᱟᱹᱫᱷᱩ ᱡᱚᱛᱚ ᱵᱚᱦᱨᱟᱢᱯᱩᱨ, ᱨᱟᱸᱪᱤ, ᱡᱚᱛᱚ ᱥᱟᱱᱛᱟᱲ ᱠᱚᱲᱟ ᱦᱩᱭ ᱠᱟᱛᱮᱧ ᱛᱟᱱᱛᱨᱤᱠ ᱠᱟᱱᱟ, ᱵᱮᱱᱟᱨ ᱦᱚᱧ ᱪᱷᱟᱯᱟᱣ ᱟᱠᱟᱫ, ᱜᱚᱴᱟ ᱵᱚᱦᱨᱟᱢᱯᱩᱨ, ᱨᱟᱸᱪᱤ, ᱜᱚᱴᱟ ᱮᱠᱫᱚᱢ ᱠᱚ ᱟᱹᱠᱷᱨᱤᱧ ᱠᱟᱱᱟ᱾ ᱱᱤᱛᱚᱜ ᱫᱚ ᱚᱠᱟ ᱠᱷᱚᱱ ᱛᱟᱦᱞᱮᱢ ᱯᱷᱳᱱ ᱞᱮᱫᱟ? ᱢᱟᱱᱮ ᱫᱟᱨᱮ ᱵᱩᱴᱟᱹ ᱠᱷᱚᱡ ᱜᱮ ᱥᱮ? ᱢᱤᱫᱴᱟᱝ ᱫᱟᱫᱟ ᱦᱚᱲ ᱴᱷᱮᱱᱤᱧ ᱦᱮᱡ ᱟᱠᱟᱱᱟ, ᱫᱟᱫᱟ ᱦᱚᱲ ᱴᱷᱮᱱᱤᱧ ᱦᱮᱡ ᱟᱠᱟᱱᱟ, ᱢᱤᱫᱴᱟᱝ ᱴᱚᱞᱟ, ᱦᱮᱸ ᱥᱮ? ᱦᱮᱸ᱾ ᱦᱳᱭ, ᱟᱹᱜᱩ ᱟᱠᱟᱫᱤᱧᱟ, ᱦᱮᱸ ᱥᱮ? ᱦᱮᱸ᱾ ᱦᱳᱭ, ᱱᱟᱫᱽᱫᱟ ᱠᱚ ᱞᱟᱹᱭᱟ, ᱟᱞᱮ ᱥᱩᱯᱩᱨ ᱴᱚᱞᱟ ᱜᱮ, ᱦᱮᱸ ᱥᱮ? ᱦᱮᱸ᱾ ᱦᱳᱭ, ᱦᱳᱭ, ᱦᱳᱭ᱾ ᱟᱫᱚ ᱜᱟᱯᱟ ᱫᱚ ᱟᱨᱦᱚᱸ ᱵᱮᱱᱟᱨ ᱞᱤᱧ ᱪᱷᱟᱯᱟᱣ ᱠᱟᱫᱟ, ᱜᱟᱯᱟ ᱫᱚ ᱟᱨᱦᱚᱸ ᱯᱮᱥᱮᱱᱴ ᱞᱤᱧ ᱧᱮᱞ ᱠᱚᱣᱟ᱾ ᱦᱮᱸ᱾ ᱦᱳᱭ ᱵᱟᱵᱟ, ᱦᱳᱭ, ᱦᱚᱸᱜᱼᱚ ᱱᱚᱝᱠᱟ ᱞᱟᱥᱟᱲᱦᱮᱫ ᱛᱷᱩᱢ ᱡᱚᱦᱟᱨ, ᱦᱮᱸ ᱥᱮ? ᱦᱮᱸ ᱵᱟᱝ, ᱥᱟᱹᱨᱤ ᱥᱟᱹᱨᱤ ᱢᱟᱱᱚᱛ ᱡᱚᱦᱟᱨ ᱜᱮ᱾ ᱱᱚᱜᱼᱚᱭ ᱡᱮ ᱥᱟᱹᱨᱤ ᱥᱟᱹᱨᱤᱢ ᱠᱟᱹᱢᱤ ᱠᱟᱱ ᱛᱟᱵᱚᱱᱟ, ᱦᱮᱸ, ᱚᱱᱟ ᱞᱟᱹᱜᱤᱫ ᱛᱮ ᱟᱯᱮ ᱥᱮᱱ ᱠᱷᱚᱱᱟᱜ ᱟᱹᱰᱤ ᱥᱟᱨᱦᱟᱣ᱾ ᱵᱟᱝ, ᱵᱟᱝ, ᱤᱧᱤᱧ ᱦᱚᱯᱚᱱ ᱜᱮ ᱛᱟᱵᱚᱣᱟ᱾ ᱤᱧ ᱡᱟᱦᱟᱸᱭ ᱢᱮᱲᱦᱮᱫ ᱨᱤᱱᱤᱡ ᱢᱮᱨᱚᱢ ᱛᱤᱨᱭᱳ ᱛᱮ ᱢᱟᱜ ᱛᱚᱯᱟ ᱞᱮᱭᱟ ᱥᱮ, ᱤᱧ ᱫᱚ ᱵᱮᱛᱷᱟᱯᱟ ᱛᱮ ᱢᱮᱨᱚᱢᱤᱧ ᱢᱟᱜ ᱛᱚᱯᱟ ᱠᱮᱫ ᱠᱚ ᱛᱟᱵᱚᱣᱟ, ᱩᱱᱤ ᱜᱩᱨᱩ ᱠᱟᱱ ᱛᱟᱵᱚᱣᱟᱹᱧ᱾ ᱪᱤᱞᱤ ᱛᱮ, ᱪᱮᱫ ᱛᱮ? ᱵᱮᱛᱷᱟᱯᱟ ᱛᱮ᱾ ᱚ᱾ ᱦᱳᱭ, ᱢᱮᱨᱚᱢ ᱠᱚ ᱡᱟᱦᱟᱸᱭ, ᱦᱮᱸ ᱥᱮ, ᱟᱨ ᱛᱤᱨᱭᱳ ᱛᱮᱜᱮ ᱥᱤᱢ ᱠᱚᱫᱚᱧ ᱢᱟᱜ ᱛᱚᱯᱟ ᱠᱮᱫ ᱠᱚ ᱛᱟᱵᱚᱣᱟ, ᱦᱮᱸ ᱥᱮ᱾ ᱦᱮᱸ᱾ ᱛᱟᱦᱞᱮ ᱠᱷᱟᱱ ᱜᱩᱨᱩ ᱜᱮ ᱤᱧ ᱫᱚ ᱫᱚᱨᱠᱟᱨ, ᱤᱧ ᱵᱷᱟᱭᱨᱟᱞ ᱛᱟᱵᱚᱱ ᱢᱤᱫ ᱫᱤᱱ, ᱦᱮᱸ ᱥᱮ᱾ ᱛᱟᱦᱞᱮᱧ ᱵᱷᱟᱭᱨᱟᱞ ᱠᱟᱢ ᱠᱟᱱ ᱛᱟᱵᱚᱱᱟ, ᱦᱮᱸ ᱥᱮ? ᱦᱟᱭ ᱨᱮ ᱪᱷᱳᱴ ᱪᱟᱸᱫᱚ, ᱤᱥᱥᱚᱨ ᱡᱤᱥᱩ ᱜᱩᱨᱩ ᱯᱚᱨᱚᱢ ᱨᱟᱢ ᱠᱨᱤᱥᱱᱚ ᱫᱮᱵᱟ ᱠᱟᱱ ᱛᱟᱵᱚᱱ ᱛᱟᱭ ᱛᱚ᱾ ᱛᱮᱦᱮᱧ ᱱᱩᱱ ᱢᱟᱨᱟᱝ ᱤᱭᱩᱴᱩᱵᱟᱨ ᱠᱚ ᱜᱚᱴᱟ ᱠᱚ ᱟᱹᱰᱤ ᱦᱚᱲ ᱠᱚ ᱯᱷᱳᱴᱳᱧ, ᱢᱟᱛᱨᱚ 3 ᱪᱟᱸᱫᱚ ᱫᱷᱮᱭᱟᱱ ᱵᱟᱹᱠᱤ ᱢᱮᱱᱟᱜ ᱛᱤᱧᱟ, ᱦᱮᱸ ᱥᱮ᱾ ᱦᱟᱣᱲᱟ ᱜᱚᱲᱤᱭᱟ ᱯᱮ ᱫᱷᱟᱣ ᱤᱧ ᱪᱟᱞᱟᱣᱱᱟ ᱛᱟᱱᱛᱨᱤᱠ ᱮᱰᱢᱤᱥᱚᱱ, ᱦᱮᱸ ᱥᱮ᱾ ᱦᱮᱸ᱾ ᱦᱳᱭ, ᱥᱟᱱᱛᱟᱲ ᱠᱚᱲᱟᱧ ᱛᱟᱱᱛᱨᱤᱠ ᱟᱠᱟᱱ ᱛᱟᱵᱚ, ᱟᱹᱰᱤ ᱧᱩᱛᱩᱢᱟᱱ ᱠᱟᱛᱷᱟ᱾ ᱦᱮᱸ, ᱦᱮᱸ, ᱦᱮᱸ᱾ ᱫᱚᱢᱟᱱ ᱠᱟᱛᱷᱟ ᱫᱚ ᱠᱟᱱᱟ᱾ ᱛᱟᱦᱞᱮ ᱜᱚᱝᱠᱮᱧ ᱵᱷᱟᱭᱨᱟᱞ ᱠᱟᱢ ᱠᱟᱱᱟ, ᱦᱮᱸ ᱥᱮ? ᱦᱟᱯᱮ, ᱞᱮᱠᱟᱛᱮ ᱟᱨ 3 ᱪᱟᱸᱫᱚ ᱵᱟᱹᱠᱤ ᱢᱮᱱᱟᱜ ᱛᱤᱧᱟ᱾ ᱠᱟᱹᱴᱤᱡ ᱯᱟᱨᱢᱤᱥᱚᱱ ᱦᱟᱛᱟᱣ ᱟᱨ ᱠᱟᱹᱴᱤᱡ ᱟᱹᱵᱤᱱ ᱦᱚᱸ ᱮᱢ ᱟᱹᱵᱤᱱ, ᱦᱮᱸ, ᱵᱟᱹᱵᱩ᱾ ᱡᱟᱦᱟᱸ ᱛᱤᱱ ᱢᱟᱱᱮ ᱚᱡᱷᱟ ᱜᱮ ᱱᱚᱜᱼᱚᱭ ᱡᱟᱦᱟᱸ ᱱᱚᱜᱼᱚᱭ ᱛᱟᱨᱠᱮᱥᱣᱚᱨ, ᱦᱮᱸ ᱥᱮ? ᱜᱚᱴᱟ ᱥᱟᱱᱛᱟᱲ ᱠᱚᱣᱟᱜ ᱵᱮᱥᱤ ᱫᱤᱱ ᱥᱟᱫᱷᱚᱱᱟ ᱵᱟᱝ ᱦᱩᱭ ᱟᱠᱟᱱ ᱛᱤᱧᱟ᱾ ᱱᱚᱣᱟ ᱱᱟᱢᱵᱟᱨ ᱴᱟᱜ ᱠᱟᱹᱴᱤᱡ ᱱᱳᱴ ᱠᱟᱛᱮ᱾ ᱦᱟᱭ ᱨᱟᱢ ᱦᱟᱭ᱾ ᱡᱟᱦᱟᱸ ᱛᱤᱱ ᱢᱟᱱᱮ ᱚᱡᱷᱟ ᱜᱮ ᱦᱩᱭ ᱦᱚᱪᱚ ᱟᱠᱚ ᱵᱤᱱ, ᱛᱟᱭ ᱛᱚ? ᱡᱟᱦᱟᱸ ᱛᱤᱱ ᱢᱟᱱ ᱛᱟᱱᱛᱨᱤᱠ ᱜᱮ ᱦᱩᱭ ᱦᱚᱪᱚ ᱟᱠᱚ ᱵᱤᱱ, ᱦᱮᱸ ᱥᱮ? ᱦᱮᱸ᱾ ᱮᱠᱫᱚᱢ ᱜᱮ ᱡᱩᱫᱤ ᱵᱟᱹᱞᱤᱧ ᱯᱮᱪᱟᱯ ᱦᱚᱪᱚᱭᱟ, ᱵᱟᱹᱞᱤᱧ ᱤᱪᱚᱭᱟ, ᱦᱮᱸ ᱥᱮ? ᱛᱟᱦᱞᱮ ᱢᱚᱫᱚᱱ ᱦᱮᱢᱵᱨᱚᱢ ᱟᱹᱵᱤᱱ ᱥᱟᱞᱟᱜ ᱵᱟᱭ ᱨᱚᱯᱚᱲᱮᱱᱟᱭ ᱛᱮᱦᱮᱧ, ᱛᱤᱞᱠᱟᱹ ᱢᱟᱹᱡᱷᱤ, ᱦᱮᱸ ᱥᱮ? ᱟᱪᱪᱷᱟ, ᱟᱪᱪᱷᱟ᱾ ᱫᱤᱥᱚᱢ ᱜᱩᱨᱩ ᱵᱟᱭ ᱨᱚᱯᱚᱲᱮᱱᱟᱭ᱾ ᱠᱟᱞᱤ ᱠᱟᱞᱭᱟᱱ ᱜᱩᱨᱩ ᱵᱟᱭ ᱨᱚᱯᱚᱲᱮᱱᱟᱭ᱾ ᱠᱟᱞᱤ ᱠᱟᱞᱭᱟᱱ ᱜᱩᱨᱩᱣᱟᱜ ᱧᱩᱛᱩᱢ ᱵᱤᱱ ᱟᱸᱡᱚᱢ ᱟᱠᱟᱫᱼᱟ? ᱚᱱᱠᱟ ᱟᱸᱡᱚᱢ ᱵᱟᱲᱟ ᱦᱩᱭ ᱠᱟᱱᱟ ᱦᱟᱲᱟᱢ ᱦᱟᱯᱲᱟᱢ ᱠᱚᱴᱷᱮᱱ, ᱟᱫᱚ ᱧᱮᱞ ᱛᱚ ᱵᱟᱝ ᱦᱩᱭ ᱠᱟᱱᱟ᱾ ᱛᱟᱦᱞᱮ ᱩᱱᱠᱩᱣᱟᱜ ᱟᱛᱛᱟ ᱜᱮ ᱟᱹᱞᱤᱧᱟᱜ ᱢᱚᱱᱮ ᱡᱤᱣᱤ ᱛᱟᱞᱟᱨᱮ᱾ ᱦᱮᱸ᱾ ᱦᱳᱭ ᱵᱟᱵᱟ᱾ ᱦᱮᱸ᱾ ᱛᱚ ᱵᱷᱟᱨᱤ ᱠᱟᱹᱴᱤᱡ ᱵᱷᱟᱭᱨᱟᱞᱚᱜ ᱟᱭ ᱵᱟᱵᱟ, ᱠᱟᱹᱴᱤᱡ ᱟᱹᱣᱨᱤᱧ ᱵᱷᱟᱭᱨᱟᱞᱚᱜ᱾ ᱠᱟᱹᱴᱤᱡ ᱥᱚᱢᱚᱭ ᱦᱟᱛᱟᱣ ᱦᱩᱭᱩᱜᱼᱟ᱾ ᱰᱟᱹᱱ ᱵᱷᱩᱛ ᱠᱚ ᱢᱤᱫ ᱢᱟᱱᱛᱮ ᱛᱮᱜᱮᱧ ᱞᱟᱢᱴᱟᱭᱮᱫ ᱠᱚᱣᱟ, ᱛᱟᱭ ᱛᱚ? ᱟᱪᱪᱷᱟ, ᱟᱪᱪᱷᱟ ᱜᱚᱝᱠᱮ, ᱚᱱᱮ ᱡᱮ ᱚᱱᱮᱢ ᱞᱟᱹᱭ ᱠᱮᱫ ᱛᱟᱞᱟᱝᱟ ᱤᱡ ᱦᱚᱪᱚ ᱠᱚᱣᱟᱢ, ᱟᱞᱮ ᱨᱮᱱ ᱚᱱᱛᱮ ᱟᱹᱰᱤ ᱜᱟᱱ ᱯᱮᱥᱮᱱᱴ ᱵᱟᱠᱚ ᱤᱡ ᱮᱫᱟ᱾ ᱚᱠᱟ ᱥᱮᱱ? ᱱᱚᱛᱮ ᱨᱮᱱ ᱠᱤᱪᱷᱩ ᱯᱮᱥᱮᱱᱴ ᱢᱟᱱᱮ ᱠᱚ, ᱱᱚᱰᱮ, ᱟᱞᱮ ᱱᱚᱰᱮ ᱚᱱᱟ ᱵᱟᱥᱟ ᱵᱩᱨᱩ, ᱱᱚᱣᱟ ᱠᱚᱨᱮ ᱟᱨᱚ ᱚᱱᱟ ᱫᱷᱚᱵᱚᱱᱤ ᱱᱚᱣᱟ ᱠᱚᱨᱮ ᱠᱚ ᱧᱮᱞ ᱦᱚᱪᱚᱜ ᱠᱟᱱᱟ᱾ ᱟᱫᱚ ᱩᱱᱠᱩ ᱫᱚ ᱤᱡ ᱜᱮ ᱵᱟᱝ ᱚᱰᱚᱠᱚᱜ ᱠᱟᱱ ᱛᱟᱠᱚᱣᱟ᱾ ᱤᱡ ᱜᱮ ᱵᱟᱝ ᱚᱰᱚᱠᱚᱜ ᱠᱟᱱᱟ᱾ ᱟᱹᱞᱤᱧ ᱞᱤᱧ ᱪᱟᱞᱟᱜᱼᱟ, ᱦᱚᱸᱜᱼᱚ ᱱᱚᱣᱟ ᱱᱟᱢᱵᱟᱨ, ᱦᱮᱸ ᱥᱮ? ᱚᱠᱚᱭ ᱪᱤᱞᱤ ᱵᱚᱸᱜᱟ ᱛᱮᱠᱚ ᱤᱭᱟᱹ ᱠᱟᱜᱼᱟ, ᱩᱱᱠᱩ ᱠᱚ ᱫᱟᱹᱲᱟ ᱥᱮ ᱠᱚ ᱤᱭᱟᱹ, ᱦᱮᱸ ᱥᱮ? ᱛᱤᱞᱠᱟᱹ ᱢᱟᱹᱡᱷᱤ, ᱴᱷᱤᱠ ᱟᱪᱷᱮ, ᱛᱤᱞᱠᱟᱹ ᱢᱟᱹᱡᱷᱤ ᱢᱚᱥᱛᱚ ᱵᱩᱰᱷᱤ ᱰᱟᱹᱱᱮ ᱞᱟᱹᱭ ᱞᱮᱜᱼᱟᱭ ᱥᱮ? ᱦᱮᱸ᱾ ᱛᱤᱞᱠᱟᱹ ᱢᱟᱹᱡᱷᱤ, ᱦᱮᱸ ᱥᱮ? ᱩᱱᱤ ᱜᱮ ᱢᱮᱲᱦᱮᱫ ᱨᱤᱱᱤᱡ ᱢᱮᱨᱚᱢ ᱛᱤᱨᱭᱳ ᱛᱮ ᱢᱟᱜ ᱛᱚᱯᱟᱜ ᱞᱮᱫᱮᱭᱟᱭ ᱥᱮ? ᱦᱮᱸ, ᱦᱮᱸ᱾ ᱦᱮᱸ, ᱜᱩᱲᱥᱟᱹ ᱛᱷᱟᱱ ᱨᱮ ᱤᱝᱨᱮᱡᱽ ᱠᱚ ᱩᱫᱩᱜ ᱟᱫ ᱠᱚ ᱛᱟᱦᱮᱸ ᱠᱟᱱᱟ ᱥᱮ? ᱦᱮᱸ᱾ ᱟᱹᱞᱤᱧ ᱫᱚ ᱱᱩᱭ ᱤᱝᱨᱮᱡᱽ ᱜᱩᱨᱩ ᱠᱟᱱᱟᱞᱤᱧ ᱛᱮᱦᱮᱧ᱾ ᱦᱮᱸ᱾ ᱦᱳᱭ ᱵᱟᱵᱟ, ᱡᱟᱦᱟᱸ ᱛᱤᱱᱟᱹᱜ ᱛᱮᱦᱮᱧ 36 ᱟᱫᱚ ᱚᱠᱚᱭ, ᱢᱟᱱᱮ ᱤᱝᱨᱮᱡᱽ ᱢᱟ ᱩᱱᱠᱩ ᱢᱟ ᱠᱷᱨᱤᱥᱴᱟᱱ ᱫᱷᱚᱨᱚᱢ ᱨᱮᱱ ᱜᱩᱨᱩ ᱠᱟᱱᱟ ᱠᱚ᱾ ᱦᱳᱭ ᱛᱚ᱾ ᱟᱫᱚ ᱟᱢ ᱫᱚ, ᱟᱵᱚ ᱥᱟᱱᱛᱟᱲ ᱨᱮᱱ ᱪᱮᱫᱟᱜ ᱵᱚᱸᱜᱟ ᱛᱟᱦᱞᱮ ᱚᱠᱟ ᱫᱷᱚᱨᱚᱢ ᱨᱮᱱ ᱜᱩᱨᱩ ᱵᱚᱞᱮ, ᱢᱟᱱᱮ, ᱡᱩᱫᱤ ᱥᱟᱱᱛᱟᱲ ᱫᱚᱢ ᱥᱟᱱᱛᱟᱲ ᱠᱟᱱ ᱜᱮ, ᱥᱟᱱᱛᱟᱲ ᱫᱚ ᱟᱹᱰᱤ ᱫᱷᱚᱨᱚᱢ ᱨᱮᱵᱚᱱ ᱪᱟᱞᱟᱣ ᱠᱟᱱᱟ, ᱤᱝᱨᱮᱡᱽ ᱫᱷᱚᱨᱚᱢ ᱨᱮ, ᱥᱟᱱᱛᱟᱲ ᱫᱷᱚᱨᱚᱢ ᱨᱮ, ᱟᱫᱚ ᱚᱠᱟᱴᱟᱜ ᱫᱷᱚᱨᱚᱢ ᱨᱮᱱ ᱥᱟᱱᱛᱟᱲ ᱠᱟᱱ ᱛᱟᱵᱚᱱᱟ? ᱟᱹᱞᱤᱧ ᱞᱤᱧ ᱞᱟᱹᱭᱮᱜᱼᱟ, ᱦᱮᱸ ᱥᱮ? ᱦᱮᱸ᱾ ᱟᱹᱞᱤᱧ ᱢᱤᱫᱴᱟᱝ ᱠᱟᱛᱷᱟ ᱞᱤᱧ ᱞᱟᱹᱭᱮᱜᱼᱟ᱾ ᱟᱫᱚ ᱛᱮᱦᱮᱧ ᱡᱚᱠᱷᱚᱱ 1947 ᱥᱟᱞ ᱨᱮ, ᱦᱮᱸ ᱥᱮ, ᱵᱷᱟᱨᱚᱛ ᱥᱟᱹᱫᱷᱤᱱ ᱮᱱᱟ᱾ ᱟᱪᱪᱷᱟ, ᱟᱪᱪᱷᱟ᱾ ᱦᱮᱸ? 1947 ᱥᱟᱞ ᱨᱮ ᱵᱷᱟᱨᱚᱛ ᱥᱟᱹᱫᱷᱤᱱ ᱮᱱᱟ, ᱦᱮᱸ ᱥᱮ? ᱦᱮᱸ᱾ ᱵᱷᱟᱨᱚᱛ ᱥᱟᱹᱫᱷᱤᱱ ᱯᱚᱨᱮ ᱫᱷᱟᱹᱨᱛᱤ ᱨᱮ ᱢᱟᱹᱱᱢᱤ ᱪᱤᱠᱟᱹ ᱠᱮᱜᱼᱟ ᱠᱚ? ᱦᱤᱸᱥᱟᱹ ᱞᱚᱝ ᱡᱩᱜᱽ ᱥᱮᱴᱮᱨᱮᱱᱟ᱾ ᱨᱟᱡᱽᱟᱹᱨᱤ ᱛᱤᱱᱟᱹᱜ ᱫᱤᱱ ᱠᱟᱹᱦᱤᱥ ᱛᱟᱦᱮᱱ ᱢᱚᱱᱮ ᱩᱱᱟᱹᱜ ᱫᱤᱱ, ᱦᱮᱸ ᱥᱮ? ᱦᱮᱸ᱾ ᱢᱤᱫᱴᱟᱝ ᱴᱚᱞᱟ ᱨᱮ ᱢᱚᱬᱮ ᱜᱚᱴᱟᱝ ᱡᱟᱦᱮᱨ ᱨᱟᱡᱽᱟᱹᱨᱤ ᱠᱚ ᱵᱷᱟᱜᱽ, ᱦᱮᱸ ᱥᱮ? ᱚᱠᱚᱭ ᱦᱮᱡ ᱮᱱᱟᱭ ᱵᱟᱦᱨᱮ ᱫᱤᱥᱚᱢ ᱠᱷᱚᱱ, ᱡᱩᱛᱤ ᱵᱚᱥᱩ ᱦᱮᱡ ᱮᱱᱟᱭ, ᱚᱢᱩᱠ ᱦᱮᱡ ᱮᱱᱟᱭ, ᱦᱮᱸ᱾ ᱜᱟᱱᱫᱷᱤᱡᱤ ᱦᱮᱡ ᱮᱱᱟᱭ, ᱚᱱᱟ ᱠᱟᱛᱷᱟ ᱫᱚ ᱵᱟᱹᱵᱤᱱ ᱩᱭᱦᱟᱹᱨ ᱫᱚ ᱵᱟᱵᱟ᱾ ᱦᱮᱸ, ᱟᱫᱚ ᱥᱟᱱᱛᱟᱲ ᱦᱚᱲ ᱚᱠᱟ ᱡᱟᱦᱮᱨ ᱜᱟᱲ ᱠᱚ ᱟᱠᱷᱨᱤᱧ ᱠᱮᱫ ᱛᱟᱠᱚᱣᱟ, ᱚᱱᱟ ᱠᱟᱛᱷᱟ ᱫᱚ ᱵᱟᱹᱵᱤᱱ ᱩᱭᱦᱟᱹᱨ ᱞᱮᱫ ᱫᱚ? ᱦᱮᱸ? ᱤᱧ ᱫᱚ ᱚᱱᱟ ᱠᱚ ᱧᱮᱞ ᱦᱚᱸ ᱵᱟᱹᱧ ᱧᱮᱞ ᱟᱠᱟᱫᱼᱟ ᱛᱚ, ᱚᱠᱟ ᱡᱟᱭᱜᱟ ᱠᱚᱨᱮ ᱛᱟᱦᱮᱸ ᱞᱮᱱᱟ, ᱯᱟᱸᱡᱟ ᱛᱟᱦᱞᱮ ᱵᱟᱹᱵᱤᱱ ᱧᱮᱞ ᱟᱠᱟᱫᱼᱟ, ᱵᱟᱹᱵᱤᱱ ᱵᱟᱲᱟᱭᱟ᱾ ᱵᱚᱸᱜᱟ ᱵᱩᱨᱩ ᱦᱚᱨ ᱪᱤᱠᱟᱹᱛᱮ ᱵᱤᱱ ᱧᱟᱢ ᱟᱠᱟᱫ ᱛᱮ ᱱᱩᱱ ᱢᱟᱨᱟᱝ ᱵᱤᱱ ᱥᱟᱢᱵᱟᱫᱤᱠᱚᱜ ᱠᱟᱱᱟ, ᱱᱩᱱ ᱢᱟᱨᱟᱝ ᱵᱤᱱ ᱢᱤᱰᱤᱭᱟᱜ ᱠᱟᱱᱟ? ᱠᱟᱛᱷᱟ ᱪᱤᱠᱟᱹᱛᱮ ᱵᱤᱱ ᱨᱚᱲ ᱫᱟᱲᱮᱭᱟᱜᱼᱟ? ᱥᱟᱢᱵᱟᱫᱤᱠ ᱞᱟᱹᱜᱤᱫ ᱫᱚ ᱵᱚᱸᱜᱟ ᱵᱩᱨᱩ ᱫᱚ ᱵᱟᱝ ᱞᱟᱜᱟᱜ ᱫᱚ᱾ ᱪᱮᱫᱟᱜ ᱵᱟᱝ ᱞᱟᱜᱟᱜᱼᱟ? ᱟᱡ ᱛᱮᱜᱮ ᱛᱚ ᱵᱚᱸᱜᱟ, ᱞᱟᱜᱟᱜᱼᱟ᱾ ᱟᱡ ᱛᱮᱜᱮ ᱛᱚ ᱵᱚᱸᱜᱟ ᱵᱩᱨᱩ ᱨᱚᱲ ᱦᱚᱪᱚ ᱢᱮᱭᱟ, ᱚᱠᱚᱭ ᱵᱚᱸᱜᱟ ᱠᱟᱱᱟ, ᱚᱠᱚᱭ ᱵᱟᱝ ᱠᱟᱱᱟ, ᱰᱟᱹᱱ ᱵᱷᱩᱛ ᱟᱡ ᱛᱮᱜᱮ ᱛᱚ ᱫᱟᱹᱲᱟᱭ᱾ ᱦᱮᱸ᱾ ᱵᱟᱲᱟᱭ ᱛᱟᱭ ᱛᱚ᱾ ᱚᱱᱛᱮ ᱟᱯᱮ ᱥᱮᱫ ᱜᱮᱛᱚ ᱫᱚᱢᱮ ᱥᱟᱢᱵᱟᱫᱤᱠ ᱠᱚ ᱚᱰᱚᱠ ᱠᱟᱱᱟ, ᱩᱱᱠᱩ ᱠᱚ ᱵᱚᱸᱜᱟ ᱵᱩᱨᱩᱭ ᱫᱟᱠᱚ ᱥᱮ ᱵᱟᱝ? ᱚᱠᱚᱭ? ᱟᱹᱞᱤᱧ ᱛᱚ ᱞᱟᱭᱤᱵᱷ, ᱠᱤᱪᱷᱩ ᱫᱤᱱ ᱞᱟᱦᱟ ᱨᱮ ᱛᱚ ᱵᱟᱸᱠᱩᱲᱟ ᱞᱤᱧ ᱪᱟᱞᱟᱣ ᱞᱮᱱ ᱛᱟᱦᱮᱸᱫ᱾ ᱦᱮᱸ, ᱴᱨᱟᱭᱤᱵᱽ ᱴᱤᱵᱷᱤ, ᱛᱟᱯᱚᱨᱮ ᱟᱱᱚᱱᱫᱚ ᱵᱟᱡᱟᱨ ᱯᱚᱛᱨᱤᱠᱟ, ᱩᱱᱠᱩ ᱛᱟᱯᱚᱨᱮ ᱦᱩᱭᱩᱜ ᱠᱟᱱᱟ ᱯᱨᱚᱛᱤᱫᱤᱱ, ᱥᱚᱢᱵᱟᱫ ᱯᱨᱚᱛᱤᱫᱤᱱ, ᱛᱟᱯᱚᱨᱮ ᱵᱚᱨᱛᱚᱢᱟᱱ᱾ ᱛᱤᱱᱟᱹᱜ ᱚᱡᱷᱟ ᱥᱟᱹᱫᱷᱩ ᱫᱷᱟᱹᱨᱛᱤ ᱨᱮ ᱢᱮᱱᱟᱜ ᱠᱚᱣᱟ, ᱦᱮᱸ ᱥᱮ? ᱦᱮᱸ᱾ ᱟᱹᱞᱤᱧ ᱴᱷᱮᱱ ᱠᱚ ᱦᱤᱡᱩᱜ ᱠᱟᱱᱟ, ᱡᱟᱴᱟ ᱠᱚᱞᱤᱧ ᱜᱚᱦᱚᱲ ᱛᱚᱯᱟᱜᱮᱫ ᱛᱟᱠᱚᱣᱟ, ᱦᱚᱯᱚᱱ ᱦᱚᱯᱚᱱ ᱠᱚᱲᱟ ᱠᱟᱱᱟᱞᱤᱧ᱾ ᱚ, ᱟᱪᱪᱷᱟ, ᱟᱪᱪᱷᱟ᱾ ᱡᱟᱴᱟᱢ ᱫᱚᱦᱚ ᱟᱠᱟᱫ ᱵᱟᱝ, ᱥᱤᱯ ᱞᱮᱠᱟ᱾ ᱦᱮᱸ᱾ ᱵᱤᱫᱽᱫᱟᱹᱢ ᱵᱟᱰᱟᱭᱟ᱾ ᱯᱚᱨᱚᱢ ᱨᱟᱢᱠᱨᱤᱥᱱᱚ ᱫᱮᱵ ᱜᱚᱲᱟᱭᱟᱢ, ᱯᱚᱨᱚᱢ ᱨᱟᱢᱠᱨᱤᱥᱱᱚ ᱫᱮᱵ ᱚᱠᱚᱭ ᱚᱦᱚᱨᱮ ᱧᱟᱢ ᱞᱮᱫᱟᱭ? ᱵᱟᱵᱟ ᱞᱳᱠᱱᱟᱛᱷ ᱛᱨᱤᱵᱤᱫᱷᱤ ᱚᱠᱟᱨᱮ ᱧᱟᱢ ᱞᱮᱫ ᱛᱟᱦᱮᱸ ᱠᱟᱱᱟ, ᱦᱮᱸ ᱥᱮ? ᱥᱤᱵᱟᱜ ᱡᱚᱱᱢᱚ ᱚᱠᱟᱨᱮ ᱛᱟᱦᱮᱸ ᱠᱟᱱ ᱛᱟᱦᱮᱸᱫ? ᱠᱟᱞᱤᱭᱟᱜ ᱡᱚᱱᱢᱚ ᱚᱠᱟᱨᱮ ᱛᱟᱦᱮᱸ ᱠᱟᱱ ᱛᱟᱦᱮᱸᱫ? ᱟᱪᱪᱷᱟ ᱜᱚᱝᱠᱮ, ᱚᱱᱟ ᱫᱚ ᱢᱟᱱᱮ ᱚᱲᱟᱜ ᱪᱟᱞᱟᱣ ᱠᱟᱛᱮᱢ ᱠᱟᱹᱢᱤ ᱠᱟᱱ ᱛᱟᱠᱚᱣᱟ ᱥᱮ ᱟᱢ ᱴᱷᱮᱱ ᱠᱚ ᱪᱟᱞᱟᱣ ᱠᱟᱛᱮ ᱠᱚᱢ ᱠᱟᱹᱢᱤ ᱦᱚᱪᱚᱭᱮᱫ ᱤᱧ ᱛᱟᱠᱚᱣᱟ? ᱱᱚᱰᱮ ᱠᱷᱚᱱ, ᱤᱧᱟᱹᱜ ᱵᱮᱱᱟᱣ ᱨᱮ ᱢᱮᱱᱟᱜ ᱫᱟᱨᱮ ᱵᱩᱴᱟᱹ ᱠᱷᱚᱱ, ᱵᱟᱝᱠᱷᱟᱱ ᱫᱷᱤᱨᱤ ᱵᱩᱴᱟᱹ, ᱡᱟᱦᱟᱸ ᱨᱮᱜᱮ ᱪᱟᱞᱟᱜ ᱯᱮ ᱞᱟᱹᱭᱟᱹᱧᱟ, ᱚᱸᱰᱮ ᱜᱮ ᱥᱟᱢᱵᱟᱫᱤᱠ ᱞᱮᱠᱟ ᱜᱚᱴᱟᱧ ᱯᱷᱩᱴᱮᱡᱮᱜᱼᱟ᱾ ᱡᱟᱦᱟᱱᱤᱧ ᱫᱷᱩᱯ ᱤᱧ ᱵᱤᱫ ᱟᱠᱟᱫ ᱠᱷᱟᱱ ᱜᱮ, ᱚᱸᱰᱮ ᱜᱮ ᱤᱧ ᱨᱮᱱ ᱫᱮᱵ ᱫᱮᱵᱟᱞ ᱵᱚᱸᱜᱟ ᱵᱩᱨᱩ, ᱨᱚᱱᱮ ᱵᱚᱞᱮ ᱡᱚᱞᱮ ᱡᱚᱝᱜᱚᱞᱮ᱾ ᱦᱮᱸ᱾ ᱤᱧ ᱫᱚ ᱚᱱᱟᱛᱮ ᱯᱟᱨ ᱰᱮ ᱪᱮᱫ ᱞᱮᱠᱟᱢ ᱤᱱᱠᱟᱢ ᱫᱟᱲᱮ ᱛᱟᱵᱚᱱ ᱠᱟᱱᱟ? ᱦᱮᱸ? ᱢᱟᱱᱮ ᱢᱟᱱᱛᱷᱞᱤ ᱪᱮᱫ ᱞᱮᱠᱟ ᱤᱱᱠᱟᱢ ᱦᱤᱡᱩᱜ ᱠᱟᱱᱟ? ᱤᱧ ᱡᱚᱠᱷᱚᱱ ᱡᱟᱦᱟᱸᱭ ᱛᱟᱨᱠᱮᱥᱥᱚᱨ ᱠᱚ ᱤᱫᱤᱧᱟ, ᱦᱮᱸ ᱥᱮ? ᱵᱚᱦᱚᱨᱟᱢᱯᱩᱨ ᱠᱚ ᱤᱫᱤᱧᱟ, ᱨᱟᱸᱪᱤ ᱠᱚ ᱤᱫᱤᱧᱟ, ᱥᱟᱱᱛᱟᱲ ᱠᱚᱲᱟ ᱠᱟᱹᱱᱟᱹᱧ ᱛᱚ, ᱤᱧᱟᱹᱜ ᱵᱷᱟᱭᱨᱟᱞ ᱞᱟᱜᱟᱫ ᱛᱮ, ᱦᱮᱸ ᱥᱮ? ᱤᱧ ᱫᱚ ᱴᱟᱠᱟ ᱫᱚ ᱵᱟᱹᱧ ᱞᱳᱵᱷ ᱟᱠᱟᱫᱼᱟ᱾ ᱟᱯᱮ ᱤᱫᱤᱧ ᱠᱟᱱᱟ ᱯᱮ ᱜᱟᱹᱰᱤ ᱛᱮ, ᱦᱮᱸ ᱥᱮ? ᱦᱮᱸ᱾ ᱦᱳᱭ, ᱛᱟᱦᱞᱮ ᱴᱟᱠᱟ ᱯᱚᱭᱥᱟ ᱫᱚ ᱡᱩᱫᱤᱢ ᱞᱳᱵᱷ ᱟᱠᱟᱫ ᱛᱚ, ᱛᱟᱦᱞᱮ ᱚᱱᱛᱚᱨ ᱛᱚ ᱵᱚᱸᱜᱟ ᱵᱩᱨᱩ ᱵᱟᱹᱱᱩᱜ ᱮᱭᱟ ᱛᱚ᱾ ᱥᱟᱢᱤᱡᱤ ᱞᱮᱠᱟ ᱞᱳᱵᱷᱮ ᱯᱟᱯᱮ ᱢᱨᱤᱛᱛᱩ, ᱦᱮᱸ ᱥᱮ? ᱦᱮᱸ, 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 ᱦᱮᱸ᱾ ᱰᱩ ᱟᱡ ᱰᱟᱭ ᱜᱟᱱᱫᱷᱤᱡᱤ ᱞᱟᱹᱭ ᱟᱠᱟᱫ ᱟᱭ, ᱵᱟᱢ ᱵᱟᱲᱟᱭ ᱠᱟᱹᱢᱤ ᱦᱚᱨᱟ, ᱪᱟᱜ ᱮᱢ ᱞᱟᱦᱟᱜ ᱠᱟᱱᱟ, ᱦᱮᱸ ᱥᱮ? ᱦᱮᱸ, ᱦᱮᱸ, ᱦᱮᱸ᱾ ᱟᱵᱚᱭᱤᱡ ᱠᱷᱮᱨᱣᱟᱞ ᱥᱟᱶᱛᱟ ᱨᱮ ᱡᱟᱦᱮᱨ ᱟᱭᱳ ᱢᱟᱨᱟᱝ ᱵᱩᱨᱩᱣᱟᱜ ᱧᱩᱛᱩᱢ ᱛᱚ ᱵᱟᱠᱚ ᱵᱟᱲᱟᱭᱟ ᱛᱚ᱾ ᱪᱮᱫ ᱠᱟᱱ ᱛᱟᱭᱟ? ᱦᱮᱸ? ᱡᱟᱦᱮᱨ ᱟᱭᱳ ᱢᱚᱬᱮ ᱠᱚ ᱟᱨᱚ ᱩᱱᱠᱩ ᱢᱟᱨᱟᱝ ᱵᱩᱨᱩ ᱡᱟᱦᱮᱨ ᱟᱭᱳ ᱠᱚ ᱟᱨᱚ ᱟᱞᱟᱫᱟ ᱧᱩᱛᱩᱢ ᱢᱮᱱᱟᱜ ᱛᱟᱠᱚᱣᱟ? 100 ᱵᱟᱨ᱾ ᱚᱱᱟ ᱫᱚ ᱟᱞᱮ ᱥᱟᱝᱵᱟᱫᱤᱠ ᱠᱚᱯᱮ ᱞᱟᱹᱭ ᱞᱮᱭᱟ, ᱛᱚᱵᱮ ᱛᱚᱞᱮ ᱯᱨᱚᱪᱟᱨ ᱠᱟᱜᱼᱟ᱾ ᱚᱵᱚᱥᱥᱳᱭ, 100 ᱵᱟᱨ᱾ ᱟᱹᱞᱤᱧ ᱴᱷᱮᱱ ᱛᱚ ᱦᱚᱸᱜᱼᱚᱭ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱤᱧ ᱚᱞᱟ, ᱨᱟᱢᱫᱟᱥ ᱴᱩᱰᱩ ᱵᱟᱝᱟ, ᱦᱮᱸ ᱥᱮ? ᱨᱟᱢᱫᱟᱥ ᱴᱩᱰᱩᱭ ᱚᱞ ᱞᱮᱫ ᱛᱟᱦᱮᱸ ᱠᱟᱱᱟ, ᱦᱮᱸ ᱥᱮ? ᱛᱩᱲᱠᱩ ᱞᱩᱢᱟᱹᱝ ᱴᱩᱰᱩ, ᱦᱮᱸ ᱥᱮ? ᱟᱹᱞᱤᱧ ᱦᱚᱸ ᱡᱚᱢᱥᱤᱢ ᱵᱤᱱᱛᱤ ᱞᱤᱧ ᱚᱞᱮᱜᱼᱟ, ᱠᱟᱨᱟᱢ ᱵᱤᱱᱛᱤ ᱞᱤᱧ ᱚᱞᱮᱜᱼᱟ᱾ ᱟᱪᱪᱷᱟ, ᱚᱱᱟ ᱫᱚ ᱪᱮᱫ ᱫᱷᱚᱨᱢᱚ ᱢᱚᱛ ᱛᱮ, ᱢᱟᱱᱮ, ᱚᱱᱟᱢ ᱚᱞᱮᱫ ᱛᱟᱵᱚᱱᱟ? ᱚᱠᱟ? ᱥᱟᱹᱨᱤ ᱫᱷᱚᱨᱚᱢ᱾ ᱥᱟᱹᱨᱤ ᱫᱷᱚᱨᱚᱢ᱾ ᱟᱪᱪᱷᱟ, ᱟᱪᱪᱷᱟ, ᱟᱹᱰᱤ ᱥᱟᱨᱦᱟᱣ, ᱥᱟᱨᱦᱟᱣ ᱜᱮ᱾ ᱡᱩᱜᱽ ᱱᱤᱡ ᱡᱩᱜᱽ ᱠᱩᱱᱟᱹᱢᱤ, ᱦᱮᱸ ᱥᱮ? ᱦᱮᱸ᱾ ᱫᱷᱟᱹᱨᱛᱤ ᱨᱤᱱᱤᱡ ᱵᱤᱫᱩ ᱠᱚᱝᱠᱟᱣᱟᱜ ᱧᱩᱛᱩᱢ ᱛᱮ, ᱦᱮᱸ ᱥᱮ, ᱪᱟᱸᱫᱟᱱ ᱜᱚᱢᱠᱮᱭᱟᱜ ᱧᱩᱛᱩᱢ ᱛᱮ᱾ ᱦᱮᱸ᱾ ᱧᱚᱦᱚᱲ ᱧᱚᱦᱚᱲ ᱛᱤᱨᱭᱳ ᱵᱟᱱᱟᱢ ᱥᱟᱰᱮ ᱞᱮᱱᱟ ᱵᱤᱫᱩᱣᱟᱜ ᱠᱟᱹᱦᱱᱤ᱾ ᱵᱟᱲᱟᱭᱟᱢ ᱪᱟᱸᱫᱟᱱ ᱜᱚᱢᱠᱮᱭᱟᱜ ᱡᱚᱱᱚᱢ ᱴᱷᱮᱱ ᱚᱠᱟᱨᱮ? ᱥᱟᱢᱵᱟᱫᱤᱠ ᱟᱞᱚᱢ ᱞᱟᱹᱭᱚᱜᱼᱟ, ᱛᱤᱱᱟᱹᱜ ᱠᱚᱯᱚᱴᱮ ᱪᱤᱧ ᱟᱠᱟᱫ, ᱡᱚᱞᱚ ᱥᱮᱸᱜᱮᱞ ᱛᱤᱧ ᱟᱛᱟᱨ ᱛᱚᱨᱚᱡᱮᱫ ᱠᱚ᱾ ᱢᱤᱫ ᱢᱟᱱᱛᱟᱨ ᱛᱮ ᱰᱟᱹᱱ ᱵᱷᱩᱛ ᱠᱚᱧ ᱞᱟᱢᱴᱟᱭᱮᱫ ᱠᱚ᱾ ᱟᱸᱡᱚᱢᱮᱫ ᱛᱟᱹᱞᱤᱧᱟ ᱵᱤᱱ? ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱮᱸ? ᱟᱹᱰᱤ ᱟᱹᱰᱤ ᱥᱟᱨᱦᱟᱣ᱾ ᱢᱚᱞᱚ ᱠᱩᱱᱟᱹᱢᱤ ᱪᱚᱴ ᱪᱟᱸᱫᱚ ᱤᱥᱚᱨ ᱡᱤᱥᱩ ᱜᱩᱨᱩ ᱠᱟᱱᱟᱞᱤᱧ᱾ ᱫᱟᱱ ᱠᱷᱚᱱᱟᱜ ᱫᱷᱚᱨᱢᱚ ᱫᱟᱲᱮ ᱚᱠᱚᱭᱟᱜ ᱠᱟᱹᱦᱱᱤ ᱠᱟᱱᱟ? ᱢᱟᱥᱮ ᱫᱤᱥᱚᱢ ᱜᱩᱨᱩ ᱠᱟᱹᱞᱤ ᱠᱟᱞᱭᱟᱱ ᱜᱩᱨᱩ ᱢᱟᱥᱮ ᱯᱚᱱᱰᱤᱛ ᱥᱟᱹᱫᱷᱩ ᱨᱟᱢᱪᱟᱸᱫᱽ ᱚᱠᱚᱭ ᱥᱟᱫᱷᱚᱠ? ᱢᱟᱥᱮ ᱯᱚᱱᱰᱤᱛ ᱨᱚᱜᱷᱩᱱᱟᱛᱷ ᱢᱩᱨᱢᱩ ᱚᱠᱚᱭ ᱥᱟᱫᱷᱚᱠ? ᱥᱟᱫᱚᱠᱟ ᱥᱟᱫᱚᱠᱟ ᱛᱮᱦᱮᱧ ᱛᱮᱦᱮᱧ ᱢᱚᱫᱚᱱ ᱦᱮᱢᱵᱨᱚᱢ ᱚᱢᱚᱨ ᱵᱚᱨᱮ ᱧᱟᱢ ᱠᱮᱫ ᱫᱷᱟᱹᱨᱛᱤ ᱨᱮ ᱰᱟᱹᱱ ᱵᱷᱩᱛ ᱞᱟᱢᱴᱟᱭᱮᱱ ᱠᱚ᱾ ᱵᱟᱭ ᱵᱟᱯᱞᱟ ᱠᱟᱱᱟ ᱡᱩᱣᱟᱹᱱ ᱥᱮᱸᱜᱮᱞ ᱛᱮ ᱢᱚᱱᱮ ᱱᱟᱹᱲᱤ ᱛᱮ ᱟᱛᱟᱨᱮᱫ ᱠᱚ᱾ ᱢᱤᱫ ᱢᱟᱱᱛᱟᱨ ᱛᱮ ᱢᱤᱫ ᱡᱟᱱᱛᱟᱨ ᱛᱮ ᱰᱟᱹᱱ ᱵᱷᱩᱛ ᱪᱮᱫᱟᱜ ᱡᱟᱦᱟᱸ ᱛᱤᱱᱟᱹᱜ ᱨᱳᱜᱽ ᱟᱡᱟᱨ ᱪᱮᱫᱟᱜ ᱱᱟᱯᱟᱭᱮ ᱟᱭ ᱯᱨᱤᱛᱷᱤᱵᱤ ᱴᱤᱭᱳ ᱴᱤᱭᱳ ᱦᱟᱭ ᱚᱣᱟᱭ ᱰᱩᱠᱟ ᱢᱮᱝᱫᱮ ᱨᱟᱢᱫᱤᱯᱟ ᱴᱤᱵᱷᱤ ᱨᱮ ᱮᱰ ᱢᱮᱱᱟᱜ ᱛᱟᱭᱟ 5500 ᱠᱳᱴᱤ ᱴᱟᱠᱟ ᱨᱤᱱᱤᱡ ᱢᱟᱹᱞᱤᱠ ᱠᱟᱱᱟᱭ᱾ ᱟᱞᱚᱯᱮ ᱟᱲᱟᱜᱟ ᱤᱭᱩᱴᱩᱵᱽ ᱨᱮ᱾ ᱟᱸᱡᱚᱢ ᱠᱮᱫ ᱛᱤᱧᱟᱢ ᱵᱟᱵᱟ? ᱦᱮᱸ, ᱟᱸᱡᱚᱢ ᱠᱤᱫᱟᱹᱧ᱾ ᱦᱮᱸ, ᱩᱱᱤ ᱠᱟᱹᱱᱟᱹᱧ ᱤᱧ ᱫᱚ᱾ ᱦᱮᱸ᱾ ᱫᱷᱟᱹᱨᱛᱤ ᱵᱩᱱᱟᱹ ᱞᱩᱜᱩ ᱵᱩᱨᱩ ᱡᱟᱦᱟᱸ ᱨᱮᱜᱮᱢ ᱞᱟᱹᱭᱤᱧᱟ, ᱢᱤᱫ ᱢᱟᱱᱛᱟᱨ ᱨᱮᱜᱮ 3 ᱢᱤᱱᱤᱴ ᱢᱤᱫᱴᱟᱝ ᱢᱟᱹᱱᱢᱤᱧ ᱜᱚᱡ ᱠᱚ ᱠᱷᱟᱡ 3 ᱢᱤᱱᱤᱴ ᱥᱚᱢᱚᱭ ᱞᱟᱜᱟᱜ ᱠᱟᱱ ᱛᱤᱧᱟ᱾ ᱛᱟᱦᱞᱮ ᱱᱩᱠᱩ ᱫᱤᱠᱩ ᱠᱚ ᱫᱚᱢᱮ ᱠᱚ ᱮᱲᱮᱭᱮᱫ ᱵᱚᱱ ᱫᱚ, ᱩᱱᱠᱩ ᱤᱭᱟᱹ ᱠᱚᱵᱚᱱ ᱩᱱᱠᱩ ᱦᱚᱸᱧ ᱪᱟᱵᱟ ᱠᱚᱣᱟ, 3 ᱢᱤᱱᱤᱴ ᱛᱮᱜᱮᱧ ᱪᱟᱵᱟᱭᱮᱫ ᱠᱚᱣᱟ, ᱜᱚᱡ ᱩᱛᱟᱹᱨᱮᱫ ᱠᱚᱣᱟᱹᱧ, ᱠᱟᱹᱞᱤ ᱰᱟᱭᱨᱮᱠᱴ ᱠᱟᱹᱞᱤᱧ ᱯᱷᱩᱸᱠᱮ ᱠᱟᱱᱟ ᱮᱠᱫᱚᱢ, ᱛᱟᱭ ᱛᱚ? ᱦᱮᱸ᱾ ᱵᱟᱹᱲᱤᱡ ᱢᱟᱹᱱᱢᱤ ᱫᱚ ᱤᱧᱟᱹᱜ ᱢᱮᱫ ᱥᱟᱢᱟᱝ ᱨᱮᱫᱚ ᱵᱟᱹᱧ ᱫᱚᱦᱚᱭᱮᱫ ᱠᱚᱣᱟ᱾ ᱦᱮᱸ᱾ ᱦᱮᱸ, ᱤᱧ ᱟᱭᱳ ᱦᱚᱸ ᱰᱟᱹᱱ ᱵᱤᱫᱟᱹᱭ ᱛᱟᱦᱮᱸ ᱠᱟᱱᱟ, ᱜᱚᱡ ᱞᱮᱫᱮ ᱛᱟᱦᱮᱸ ᱠᱟᱹᱱᱟᱹᱧ ᱵᱟᱵᱟ᱾ ᱦᱮᱸ᱾ ᱠᱚᱵᱚᱨ ᱠᱚᱧ ᱛᱟᱲᱟᱣ ᱦᱚᱪᱚ ᱞᱮᱫ ᱠᱚ ᱛᱟᱦᱮᱸᱫ, ᱟᱨᱤᱧ ᱵᱟᱧᱪᱟᱣ ᱨᱩᱣᱟᱹᱲ ᱠᱟᱭ, ᱢᱮᱱᱟᱭ ᱜᱮᱭᱟ ᱵᱟᱵᱟ, ᱟᱭᱳ ᱠᱟᱱ ᱛᱤᱧᱟᱭ᱾ ᱦᱮᱸ᱾ ᱦᱚᱸᱜᱼᱚ ᱱᱚᱝᱠᱟᱭᱮᱫ ᱠᱚᱣᱟᱹᱧ ᱠᱷᱮᱨᱣᱟᱞ ᱥᱟᱶᱛᱟ ᱨᱮ᱾ ᱟᱪᱪᱷᱟ, ᱚᱱᱟ ᱠᱚᱨᱮ ᱟᱨ ᱠᱚ ᱱᱩᱠᱩ ᱟᱨ ᱢᱤᱫᱴᱤᱡ ᱤᱭᱟᱹ ᱚᱰᱚᱠ ᱠᱟᱱᱟ, ᱨᱚᱵᱤᱱᱫᱨᱚᱱᱟᱛᱷ ᱦᱮᱢᱵᱨᱚᱢ᱾ ᱚᱠᱟ? ᱤᱧ ᱦᱚᱸᱛᱚ ᱦᱮᱢᱵᱨᱚᱢ ᱚᱱᱠᱟ ᱠᱟᱹᱱᱟᱹᱧ, ᱤᱧ ᱦᱚᱸᱛᱚ ᱢᱚᱫᱚᱱ ᱦᱮᱢᱵᱨᱚᱢ ᱠᱟᱹᱱᱟᱹᱧ᱾ ᱩᱱᱤ ᱢᱮᱱᱫᱟᱭ ᱠᱳᱱᱳ ᱰᱟᱹᱱ ᱵᱷᱩᱛ ᱜᱮ ᱵᱟᱹᱱᱩᱜ ᱠᱚᱣᱟ᱾ ᱚᱠᱚᱭ ᱞᱟᱹᱭᱮᱜᱼᱟᱭ? ᱨᱚᱵᱤᱱᱫᱨᱚᱱᱟᱛᱷ ᱦᱮᱢᱵᱨᱚᱢ᱾ ᱱᱟᱢᱵᱟᱨ ᱠᱟᱹᱴᱤᱡ ᱮᱢᱟᱦᱟᱜ ᱞᱤᱧ ᱵᱤᱱ᱾ ᱱᱤᱛᱚᱜ ᱜᱮ ᱨᱚᱵᱤᱱᱫᱨᱚᱱᱟᱛᱷ ᱦᱮᱢᱵᱨᱚᱢ ᱡᱩᱫᱤ ᱛᱮᱸᱜᱳ ᱨᱮ ᱵᱟᱹᱞᱤᱧ ᱤᱡ ᱦᱚᱪᱚᱭᱟ, ᱵᱟᱹᱞᱤᱧ ᱢᱩᱛᱩ ᱦᱚᱪᱚᱭᱮᱭᱟ, ᱦᱮᱸ ᱥᱮ? ᱦᱮᱸ᱾ ᱛᱟᱦᱞᱮ ᱟᱹᱞᱤᱧ ᱮᱠᱫᱚᱢ ᱚᱡᱷᱟ ᱥᱟᱹᱫᱷᱩ ᱵᱟᱝ ᱠᱟᱱᱟᱞᱤᱧ, ᱛᱟᱱᱛᱨᱤᱠ ᱦᱚᱸ ᱵᱟᱝ ᱠᱟᱱᱟᱞᱤᱧ, ᱡᱳᱛᱤᱥ ᱦᱚᱸ ᱵᱟᱝ ᱠᱟᱱᱟᱞᱤᱧ, ᱦᱮᱸ᱾ ᱛᱤᱞᱠᱟᱹ ᱢᱟᱹᱡᱷᱤ ᱨᱮᱱ ᱥᱟᱫᱷᱚᱠ ᱜᱩᱨᱩ ᱵᱟᱝ ᱠᱟᱱᱟᱞᱤᱧ᱾ ᱛᱟᱦᱞᱮ ᱦᱟᱯᱮ ᱩᱱᱤᱭᱟᱜ ᱱᱟᱢᱵᱟᱨ ᱦᱟᱸᱜ ᱡᱩᱫᱤᱧ ᱧᱟᱢᱮᱫ ᱠᱷᱟᱱ ᱫᱚᱧ ᱮᱢᱟᱢᱟ, ᱦᱮᱸ ᱥᱮ? ᱚᱵᱚᱥᱥᱳᱭ, 100 ᱵᱟᱨ, 1000 ᱵᱟᱨ᱾ ᱩᱱᱤ ᱢᱮᱱᱫᱟᱭ ᱪᱤᱞᱤ ᱜᱮ ᱵᱟᱹᱱᱩᱜ ᱠᱚᱣᱟ, ᱛᱟᱦᱞᱮ ᱩᱱᱤ ᱤᱡ ᱪᱚᱭ ᱥᱟᱯᱷᱟᱭᱮᱭᱟ ᱛᱟᱦᱞᱮ, ᱥᱟᱯᱷᱟᱭᱮᱭᱟ ᱵᱚᱱ ᱛᱟᱦᱞᱮ ᱡᱟᱦᱮᱨ ᱜᱟᱲ ᱨᱮ, ᱪᱮᱫᱟᱜ ᱵᱩᱥᱟᱹᱜ ᱥᱤᱢ ᱤᱫᱤᱭᱮᱭᱟ? ᱦᱮᱸ ᱥᱮ? ᱦᱟᱭ ᱨᱟᱢ, ᱦᱟᱭ ᱨᱟᱢ, ᱦᱟᱭ ᱨᱟᱢ᱾ ᱴᱤᱠᱟᱹᱨᱟᱢ ᱵᱟᱹᱵᱩ, ᱦᱮᱸ? ᱴᱤᱠᱟᱹᱨᱟᱢ ᱵᱟᱹᱵᱩ᱾ ᱦᱮᱞᱳ᱾ ᱦᱮᱞᱳ᱾ ᱦᱮᱞᱳ, ᱦᱮᱞᱳ᱾ ᱟᱸᱡᱚᱢ ᱮᱫᱟᱹᱧ᱾ ᱦᱮᱸ᱾ ᱟᱪᱪᱷᱟ, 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 ᱟᱢ ᱢᱤᱫ ᱫᱤᱱ ᱦᱤᱡᱩᱜ ᱢᱮ ᱟᱹᱞᱤᱧ ᱴᱷᱮᱱ, ᱵᱩᱡᱷᱟᱹᱣ ᱠᱮᱫᱟᱢ? ᱱᱚᱣᱟ ᱴᱤᱠᱟᱹ ᱥᱚᱢᱚᱭ ᱵᱟᱹᱱᱩᱜ ᱛᱤᱧ ᱫᱚ ᱜᱚᱝᱠᱮ᱾ ᱦᱮᱸ? ᱟᱢᱟᱜ ᱱᱟᱢᱵᱟᱨᱤᱧ ᱮᱢᱟᱢ ᱠᱟᱱᱟ, ᱩᱱᱤ ᱰᱟᱹᱱ ᱵᱷᱩᱛ ᱢᱮᱱᱛᱮ ᱵᱟᱹᱱᱩᱜ ᱠᱚᱣᱟ, ᱛᱟᱦᱞᱮ ᱩᱱᱤ ᱤᱡ ᱦᱚᱪᱚᱭ ᱢᱮᱥᱮ 2 ᱠᱮᱡᱤ ᱜᱟᱱ᱾ ᱦᱚᱸ, ᱚᱵᱚᱥᱥᱳᱭ, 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 ᱮᱠᱵᱟᱨ challenge to challenge. Challenge ᱪᱮᱫ ᱞᱮᱠᱟ ᱠᱟᱛᱮ ᱧᱮᱞ ᱵᱩᱡᱷᱟᱹᱣ ᱠᱟᱱᱟ ᱵᱚᱸᱜᱟ ᱵᱩᱨᱩ ᱪᱮᱫ ᱦᱮᱱᱟᱜ ᱠᱚᱣᱟ ᱥᱮ ᱵᱟᱝᱟ ᱫᱷᱟᱹᱨᱛᱤ ᱨᱮ? ᱛᱟᱦᱞᱮ ᱟᱵᱚ ᱢᱟᱜᱽ ᱨᱮ ᱵᱩᱥᱟᱹᱜ ᱥᱤᱢ ᱪᱮᱫᱟᱜ ᱵᱚᱱ ᱵᱚᱸᱜᱟ ᱤᱫᱤ ᱠᱚᱣᱟ ᱵᱟᱵᱟ, ᱦᱮᱸ? ᱟᱸᱡᱚᱢ ᱵᱟᱵᱟ, ᱩᱱᱤ ᱢᱮᱱᱫᱟ, ᱡᱩᱫᱤ ᱯᱮ ᱩᱫᱩᱜ ᱫᱟᱲᱮᱭᱟᱹᱧᱟ, ᱦᱮᱸ ᱥᱮ? ᱢᱮᱱᱫᱟᱭ, 1 ᱠᱳᱴᱤ ᱴᱟᱠᱟᱧ ᱮᱢᱟ ᱯᱮᱭᱟ᱾ ᱛᱟᱦᱞᱮ ᱟᱪᱪᱷᱟ, ᱴᱷᱤᱠ ᱟᱪᱷᱮ᱾ ᱟᱢ ᱯᱷᱳᱱ ᱱᱟᱢᱵᱟᱨ ᱚᱵᱚᱥᱥᱳᱭ ᱮᱢ ᱢᱮ, 1 ᱠᱳᱴᱤ ᱴᱟᱠᱟ ᱟᱢ ᱰᱤᱵᱮᱴ ᱫᱚᱦᱚᱭ ᱢᱮ, ᱮᱜᱨᱤᱢᱮᱱᱴ ᱯᱮᱯᱟᱨ, ᱱᱚᱱ ᱯᱮᱯᱟᱨ ᱪᱮᱛᱟᱱ ᱥᱟᱭᱤᱱ ᱦᱩᱭᱩᱜᱼᱟ᱾ ᱦᱳᱭ, 10 ᱢᱤᱱᱤᱴ, ᱞᱟᱹᱭ ᱢᱮ, 10 ᱢᱤᱱᱤᱴ᱾ 10 ᱢᱤᱱᱤᱴ, ᱦᱮᱸ᱾ ᱪᱮᱫ ᱞᱮᱠᱟᱱ ᱠᱟᱱᱟ? ᱦᱮᱸ᱾ ᱛᱟᱯᱚᱨᱮ ᱵᱤᱱ ᱟᱫᱚ ᱛᱟᱦᱞᱮ ᱠᱷᱟᱱ ᱤᱧ ᱩᱱᱤ ᱛᱩᱞᱩᱡ ᱡᱚᱲᱟᱣᱮᱫ ᱢᱮᱭᱟ, ᱦᱮᱸ ᱥᱮ? ᱟᱪᱪᱷᱟ, ᱵᱟᱵᱟ ᱥᱟᱞᱟᱜ ᱵᱟᱵᱟᱭ ᱨᱚᱯᱚᱲᱟ ᱚᱱᱟ ᱫᱚ᱾ ᱚᱵᱚᱥᱥᱳᱭ, ᱤᱧᱤᱧ ᱨᱚᱯᱚᱲᱚᱜᱼᱟ᱾ ᱦᱮᱸ, ᱟᱫᱚ ᱵᱟᱵᱟ ᱜᱮ ᱨᱚᱯᱚᱲᱟ, ᱟᱫᱚ ᱩᱱᱤ ᱮᱠᱫᱚᱢ ᱵᱟᱭ ᱯᱟᱹᱛᱭᱟᱹᱣ ᱟᱠᱚ ᱠᱟᱱᱟ ᱱᱚᱜᱼᱚᱭ ᱠᱤᱪᱷᱩ ᱫᱤᱱ ᱟᱪᱪᱷᱟ, ᱴᱷᱤᱠ ᱜᱮᱭᱟ, ᱟᱪᱪᱷᱟ, ᱴᱷᱤᱠ ᱜᱮᱭᱟ, ᱵᱟᱵᱟ ᱦᱮᱱᱟᱭ ᱜᱮᱭᱟ, ᱦᱮᱸ, ᱱᱚᱰᱮ ᱦᱮᱡ ᱟᱠᱟᱱᱟᱭ ᱦᱟᱸᱜ, ᱱᱚᱣᱟ ᱫᱚ ᱦᱟᱸᱜ, ᱟᱛᱳ ᱫᱚ ᱦᱩᱭᱩᱜ ᱠᱟᱱᱟ, ᱟᱸᱡᱚᱢ ᱢᱮ ᱴᱤᱠᱟᱹᱨᱟᱢ ᱵᱟᱹᱵᱩ, ᱦᱮᱸ, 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 ᱦᱮᱸ᱾ ᱟᱛᱳ ᱫᱚ ᱦᱩᱭᱩᱜ ᱠᱟᱱᱟ ᱟᱞᱮᱭᱟᱜ ᱫᱚ ᱱᱟᱨᱫᱟ, ᱦᱮᱸ, ᱟᱨ ᱯᱳᱥᱴ ᱚᱯᱷᱤᱥ ᱦᱩᱭᱩᱜ ᱠᱟᱱᱟ ᱡᱳᱲᱟᱱᱚᱱᱫᱚ, ᱛᱷᱟᱱᱟ ᱡᱷᱟᱲᱜᱨᱟᱢ, ᱡᱮᱞᱟ ᱦᱚᱸ ᱡᱷᱟᱲᱜᱨᱟᱢ ᱛᱟᱞᱮ, ᱦᱮᱸ? ᱦᱮᱸ, ᱦᱮᱸ, ᱦᱮᱸ᱾ ᱟᱨ ᱚᱸᱰᱮ ᱫᱚ ᱦᱟᱸᱜ ᱥᱟᱹᱨᱤ ᱫᱷᱚᱨᱚᱢ ᱦᱚᱲ ᱠᱟᱱ ᱜᱤᱭᱟᱹᱧ ᱤᱧ ᱦᱚᱸ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱵᱟᱵᱟ ᱦᱚᱸ, ᱵᱟᱵᱟ ᱴᱷᱤᱠᱟᱹᱱᱟᱧ ᱞᱟᱹᱭᱫᱟᱹᱧ᱾ ᱟᱛᱳ ᱦᱩᱭᱩᱜ ᱠᱟᱱ ᱛᱟᱭᱟ, ᱧᱩᱛᱩᱢ ᱦᱩᱭᱩᱜ ᱠᱟᱱᱟ ᱢᱚᱫᱚᱱ ᱦᱮᱢᱵᱨᱚᱢ᱾ ᱦᱮᱸ᱾ ᱟᱨ ᱟᱛᱳ ᱦᱩᱭᱩᱜ ᱠᱟᱱᱟ ᱯᱷᱩᱴᱤᱯᱟᱞ᱾ ᱦᱮᱸ᱾ ᱟᱨ ᱯᱳᱥᱴ ᱟᱨ ᱛᱷᱟᱱᱟ ᱦᱩᱭᱩᱜ ᱠᱟᱱᱟ ᱵᱮᱞᱤᱵᱮᱲᱟ᱾ ᱦᱮᱸ᱾ ᱦᱮᱸ᱾ ᱜᱩᱯᱤ 2 ᱟᱨᱠᱤ, ᱟᱨ ᱡᱮᱞᱟ ᱦᱩᱭᱩᱜ ᱠᱟᱱᱟ ᱡᱷᱟᱲᱜᱨᱟᱢ ᱟᱨᱠᱤ᱾ ᱦᱮᱸ᱾ ᱵᱟᱝ, ᱟᱹᱞᱤᱧ ᱫᱚ ᱦᱟᱸᱜ ᱵᱮᱥᱤ ᱫᱚ ᱵᱟᱹᱞᱤᱧ ᱯᱷᱟᱨᱟᱠᱟ, 1.5 ᱠᱤᱞᱳᱢᱤᱴᱟᱨ ᱜᱟᱱ ᱞᱤᱧ ᱯᱷᱟᱨᱟᱠᱟ, ᱥᱚᱡᱷᱮ ᱥᱚᱡᱷᱮ ᱛᱟᱲᱟᱢ ᱞᱮᱠᱷᱟᱱ ᱟᱨᱠᱤ᱾ ᱟᱫᱚ ᱦᱟᱸᱜ ᱮᱠᱷᱚᱱ ᱚᱱᱟ ᱫᱷᱟᱨᱮ ᱯᱟᱥ ᱨᱮᱦᱚᱸ ᱮᱠᱷᱚᱱᱳ ᱦᱩᱲᱩ ᱦᱟᱸᱜ ᱟᱹᱣᱨᱤ ᱨᱟᱠᱟᱵᱟ, ᱦᱮᱸ᱾ ᱮᱠᱷᱚᱱᱳ ᱦᱮᱱᱟᱜ ᱜᱮᱭᱟ, ᱜᱟᱯᱟ ᱦᱟᱸᱜ ᱢᱤᱫᱴᱟᱝ ᱞᱟᱹᱭ ᱠᱟᱫᱮᱭᱟᱹᱧ, ᱢᱤᱫᱴᱟᱝ ᱠᱟᱲᱟ ᱜᱟᱹᱰᱤ ᱛᱮ ᱪᱚ ᱟᱹᱜᱩ ᱠᱟᱜ ᱛᱤᱧ ᱵᱟᱨ ᱜᱟᱹᱰᱤ ᱦᱩᱭᱩᱜᱼᱟ᱾ ᱦᱮᱸ᱾ ᱟᱪᱪᱷᱟ ᱜᱚᱝᱠᱮ, ᱛᱟᱦᱞᱮ ᱟᱹᱰᱤ ᱟᱹᱰᱤ ᱥᱟᱨᱦᱟᱣ᱾ ᱱᱩᱜᱼᱩᱱᱤ ᱵᱟᱹᱵᱩ ᱜᱤᱫᱽᱨᱟᱹ ᱮᱠᱫᱚᱢ ᱵᱟᱭ ᱯᱟᱹᱛᱭᱟᱹᱜ ᱠᱟᱱᱟ, ᱦᱮᱸ ᱥᱮ? ᱟᱪᱪᱷᱟ, ᱟᱪᱪᱷᱟ᱾ ᱢᱟ, ᱢᱟ, ᱵᱟᱵᱟᱭ ᱨᱚᱯᱚᱲ ᱞᱟᱹᱜᱤᱫ᱾ ᱪᱮᱞᱤ ᱥᱟᱞᱟᱜ ᱟᱡ ᱵᱮᱠᱠᱟᱭ, ᱟᱡ ᱪᱮᱞᱤ ᱥᱟᱞᱟᱜ ᱪᱮᱫ ᱠᱚ ᱟᱭᱟᱜ ᱯᱨᱚᱛᱮᱠᱴᱤ, ᱠᱟᱹᱴᱤᱡ ᱤᱭᱟᱹ ᱨᱮᱵᱤᱱ ᱛᱟᱦᱮᱱ ᱛᱟᱞᱟᱝᱟ ᱟᱢ, ᱦᱮᱸ? ᱦᱮᱸ, ᱥᱤᱛᱟᱨᱟᱢ ᱵᱟᱹᱵᱩ, ᱦᱮᱸ, ᱦᱮᱸ᱾ ᱟᱢ ᱟᱡ ᱪᱮᱫ ᱠᱚᱭ ᱞᱟᱹᱭᱟᱭᱟ ᱦᱟᱸᱜ, ᱵᱟᱵᱟ ᱡᱚᱠᱷᱚᱱᱮ ᱞᱟᱹᱭᱟᱭ ᱦᱟᱸᱜ, ᱦᱮᱸ᱾ ᱢᱚᱫᱚᱱ ᱦᱮᱢᱵᱨᱚᱢ ᱡᱚᱠᱷᱚᱱᱮ ᱞᱟᱹᱭᱟᱭᱟ, ᱦᱮᱸ᱾ ᱟᱢ ᱠᱟᱹᱴᱤᱡ ᱞᱟᱭᱤᱱ ᱨᱮ ᱛᱟᱦᱮᱱ ᱢᱮ, ᱠᱤᱱᱛᱩ ᱟᱹᱞᱤᱧ ᱫᱚ ᱱᱤᱛ ᱨᱮ ᱵᱟᱹᱞᱤᱧ ᱵᱷᱟᱭᱨᱟᱞᱚᱜ ᱠᱟᱱ ᱛᱟᱦᱮᱸᱫ ᱜᱮᱭᱟ᱾ ᱟᱫᱚ ᱟᱹᱰᱤ ᱵᱟᱹᱲᱤᱡ ᱵᱟᱹᱲᱤᱡ ᱢᱮᱥᱮᱡᱽ ᱪᱟᱞᱟᱜ ᱠᱟᱱ ᱜᱮᱭᱟ, ᱠᱟᱹᱴᱤᱡ ᱛᱟᱞᱟᱝ ᱠᱷᱟᱨᱟᱯ ᱞᱤᱧ ᱵᱩᱡᱷᱟᱹᱣᱮᱫ ᱠᱟᱱ ᱜᱮᱭᱟ, ᱠᱟᱹᱴᱤᱡ ᱛᱟᱞᱟᱝ, ᱢᱟᱱᱮ ᱟᱛᱟᱨᱮᱫ ᱞᱤᱧᱟ ᱠᱚ, ᱵᱩᱡᱷᱟᱹᱣ ᱠᱮᱫᱟ? ᱚᱱᱠᱟ ᱜᱮ ᱛᱚᱠᱷᱚᱱ ᱠᱷᱟᱱ ᱜᱮ ᱵᱷᱟᱭᱨᱟᱞ ᱦᱩᱭᱩᱜᱼᱟ, ᱫᱮᱠᱷᱟ ᱡᱟᱠ ᱡᱟ ᱦᱳᱜᱟ ᱦᱳᱜᱟ᱾ ᱦᱮᱸ᱾ ᱦᱮᱸ᱾ ᱟᱫᱚ ᱱᱚᱣᱟ ᱫᱚ ᱤᱧ ᱦᱚᱧ ᱢᱮᱱᱫᱟ, ᱟᱵᱮᱱ ᱵᱮᱱ ᱵᱷᱟᱭᱨᱟᱞ ᱞᱮᱱᱠᱷᱟᱱ ᱱᱚᱜᱼᱚᱭ ᱡᱮ ᱱᱤᱛᱚᱜ ᱱᱩᱭ ᱵᱟᱭ ᱯᱟᱹᱛᱭᱟᱹᱜ ᱠᱟᱱᱟ, ᱱᱩᱭ ᱵᱟᱨ ᱠᱷᱟᱹᱪᱞᱟᱹᱜ ᱤᱡ ᱦᱚᱪᱚᱭ ᱵᱮᱱ ᱥᱮ, ᱛᱟᱦᱚᱞᱮ ᱠᱷᱟᱱ ᱜᱮ ᱵᱩᱡᱽ ᱩᱛᱟᱹᱨᱟ᱾ ᱦᱮᱸ, ᱦᱮᱸ, ᱦᱮᱸ᱾ ᱟᱪᱪᱷᱟ, ᱟᱪᱪᱷᱟ, ᱴᱤᱠᱟᱹᱨᱟᱢ ᱵᱟᱹᱵᱩ, ᱟᱢ ᱢᱤᱫ ᱫᱤᱱ ᱱᱚᱜᱼᱚ ᱱᱟ ᱱᱟᱢᱵᱟᱨ ᱠᱚ ᱠᱤᱝᱵᱟ ᱚᱱᱟ ᱟᱨ ᱵᱟᱵᱟᱣᱟᱜ ᱱᱟᱢᱵᱟᱨ ᱦᱚᱸᱧ ᱮᱢᱟᱢᱟ ᱦᱟᱸᱜ, ᱩᱱᱤ ᱫᱚ ᱵᱟᱵᱟ ᱠᱟᱱᱟᱭ, ᱦᱮᱸ? ᱟᱪᱪᱷᱟ, ᱟᱫᱚ ᱦᱟᱸᱜ, ᱦᱮᱸ ᱜᱚᱝᱠᱮ, ᱡᱟᱦᱟᱸ ᱱᱟᱢᱵᱟᱨ ᱛᱮᱵᱮᱱ ᱯᱷᱳᱱ ᱟᱹᱫᱤᱧ ᱛᱟᱦᱮᱱᱟ, ᱦᱮᱸ ᱥᱮ? ᱟᱪᱪᱷᱟ, ᱦᱳᱭ, ᱦᱳᱭ᱾ ᱚᱱᱟ ᱫᱚ, ᱚᱱᱟ ᱱᱟᱢᱵᱟᱨ ᱫᱚ ᱵᱟᱵᱟᱣᱟᱜ ᱠᱟᱱᱟ ᱥᱮ ᱚᱠᱚᱭᱟᱜ ᱠᱟᱱᱟ? ᱚᱠᱟ ᱱᱚᱣᱟ ᱱᱤᱛᱚᱜ ᱵᱚᱱ ᱨᱚᱯᱚᱲ ᱠᱟᱱ ᱫᱚ? ᱦᱮᱸ? ᱚᱱᱟ ᱫᱚ ᱟᱡᱟᱜ᱾ ᱱᱚᱣᱟ ᱫᱚ ᱤᱧᱟᱹᱜ ᱠᱟᱱ ᱜᱮᱭᱟ ᱦᱟᱸᱜ᱾ ᱤᱧ ᱫᱚ ᱤᱧᱟᱹᱜ ᱧᱩᱛᱩᱢ, ᱱᱚᱣᱟ ᱫᱚ ᱦᱟᱸᱜ ᱤᱧᱟᱹᱜ ᱧᱩᱛᱩᱢ ᱥᱚᱯᱚᱱ ᱦᱟᱸᱥᱫᱟ, ᱦᱮᱸ᱾ ᱦᱮᱸ, ᱦᱮᱸ᱾ ᱦᱮᱸ, ᱦᱮᱸ᱾ ᱟᱫᱚ ᱛᱟᱦᱞᱮ ᱵᱟᱵᱟᱣᱟᱜ ᱱᱟᱢᱵᱟᱨ ᱞᱟᱹᱭ ᱢᱮ ᱢᱟ᱾ ᱟᱪᱪᱷᱟ, ᱵᱟᱵᱟᱣᱟᱜ ᱱᱟᱢᱵᱟᱨ ᱟᱸᱡᱚᱢ ᱞᱮᱵᱤᱱ, ᱢᱤᱫᱴᱟᱝ ᱠᱟᱛᱷᱟᱴᱟᱜ ᱞᱟᱦᱟ ᱟᱸᱡᱚᱢ ᱞᱮᱵᱤᱱ, ᱦᱩᱸ? ᱦᱮᱸ᱾ ᱟᱭᱟᱜ ᱵᱮᱱᱟᱣ ᱨᱮ ᱠᱚᱨᱟᱣ ᱠᱟᱫᱟᱭ, ᱦᱮᱸ᱾ ᱟᱨ ᱵᱟᱱᱟ ᱦᱚᱲ ᱪᱟᱞᱟᱣ ᱠᱟᱛᱮ ᱜᱮᱞᱤᱧ, ᱟᱡ ᱪᱮᱫ ᱮ ᱚᱞ ᱟᱠᱟᱫᱟ ᱵᱟᱭ ᱚᱞ ᱟᱠᱟᱫᱟ, ᱟᱭᱟᱜ ᱵᱮᱯᱟᱨ ᱦᱟᱸᱜ ᱚᱱᱟ ᱫᱚ ᱦᱟᱸᱜ, ᱵᱟᱵᱟᱣᱟᱜ ᱛᱤᱱᱟᱹᱜ ᱫᱟᱲᱮ ᱦᱮᱱᱟᱜ ᱛᱟᱭᱟ ᱩᱱᱟᱹᱜ ᱚᱞ ᱟᱠᱟᱫᱟᱭ ᱦᱟᱸᱜ᱾ ᱠᱳᱨᱴ ᱯᱟᱨᱢᱤᱥᱚᱱ ᱠᱟᱛᱮ᱾ ᱦᱮᱸ, ᱠᱳᱨᱴ ᱯᱟᱨᱢᱤᱥᱚᱱ ᱠᱟᱛᱮ ᱥᱮ ᱛᱷᱟᱱᱟ ᱯᱟᱨᱢᱤᱥᱚᱱ ᱪᱮᱫ ᱠᱚ ᱚᱞ ᱟᱠᱟᱫᱟ ᱵᱟᱭ ᱚᱞ ᱟᱠᱟᱫᱟ ᱦᱟᱸᱜ, ᱟᱭᱟᱜ ᱵᱮᱠᱛᱤᱜᱚᱛᱚ ᱵᱮᱯᱟᱨ᱾ ᱛᱚ ᱚᱸᱰᱮ ᱚᱞ ᱟᱠᱟᱫᱟᱭ, ᱯᱨᱤᱛᱷᱤᱵᱤᱭᱮ ᱥᱚᱵᱟᱭ ᱯᱷᱮᱞ᱾ ᱟᱸᱡᱚᱢ ᱵᱤᱱ᱾ ᱵᱟᱝᱟ, ᱠᱟᱛᱷᱟᱴᱟ ᱟᱸᱡᱚᱢ ᱵᱤᱱ᱾ ᱯᱨᱤᱛᱷᱤᱵᱤᱭᱮ ᱚᱞ ᱟᱠᱟᱫᱟ, ᱯᱨᱚᱛᱷᱚᱢ ᱨᱮ ᱚᱞ ᱟᱠᱟᱫᱟ, ᱦᱮᱰᱤᱝ ᱴᱟ ᱟᱸᱡᱚᱢ ᱵᱤᱱ, ᱵᱮᱱᱟᱨ ᱨᱮ ᱡᱟᱦᱟᱸ ᱦᱮᱱᱟᱜᱼᱟ, ᱚᱱᱟ ᱴᱩᱠᱩ ᱜᱮᱞᱤᱧ ᱞᱟᱹᱭᱟ ᱦᱟᱸᱜ᱾ ᱱᱚᱣᱟ ᱫᱚ ᱟᱹᱞᱤᱧᱟᱜ ᱵᱷᱟᱥᱟ ᱫᱚ ᱵᱟᱝ ᱠᱟᱱᱟ, ᱟᱹᱞᱤᱧᱟᱜ ᱢᱚᱱᱮ ᱨᱮᱱᱟᱜ ᱠᱟᱛᱷᱟ ᱫᱚ ᱵᱟᱝ ᱠᱟᱱᱟ, ᱦᱮᱸ? ᱯᱨᱤᱛᱷᱤᱵᱤᱭᱮ ᱥᱚᱵᱟᱭ ᱯᱷᱮᱞ᱾ ᱦᱮᱸ᱾ ᱢᱩᱱᱤ, ᱨᱤᱥᱤ, ᱛᱟᱱᱛᱨᱤᱠ, ᱡᱳᱛᱤᱥᱤ, ᱚᱡᱷᱟ, ᱥᱚᱵᱟᱭ ᱯᱷᱮᱞ᱾ ᱮᱠᱢᱟᱛᱨᱚ ᱛᱟᱱᱛᱨᱤᱠ ᱜᱩᱨᱩ ᱢᱚᱫᱚᱱ ᱦᱮᱢᱵᱨᱚᱢ᱾ ᱮᱠᱢᱟᱛᱨᱚ ᱟᱹᱫᱤᱵᱟᱹᱥᱤ, ᱟᱹᱫᱤᱵᱟᱹᱥᱤ ᱡᱳᱛᱤᱥᱤ ᱛᱟᱱᱛᱨᱤᱠ, ᱦᱮᱸ, ᱱᱚᱜᱼᱚ ᱱᱚᱝᱠᱟ ᱵᱷᱟᱥᱟ ᱦᱮᱱᱟᱜ ᱛᱟᱭᱟ, ᱦᱮᱸ, ᱢᱚᱫᱚᱱ ᱦᱮᱢᱵᱨᱚᱢ᱾ ᱦᱮᱸ, ᱚᱱᱟ ᱜᱚᱴᱟ ᱞᱟᱭᱤᱱ ᱛᱮ ᱞᱟᱹᱭ ᱞᱮᱠᱷᱟᱱ ᱵᱷᱟᱞᱤ ᱟᱨ ᱪᱮᱫ᱾ ᱟᱫᱚ ᱵᱷᱟᱞᱤ ᱫᱚ ᱦᱟᱸᱜ ᱱᱤᱛᱚᱜ ᱫᱚ ᱦᱟᱸᱜ ᱧᱮᱞ ᱵᱤᱱ ᱦᱟᱸᱜ, ᱠᱤᱱᱛᱩ ᱩᱱᱟᱹᱜ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ, ᱠᱟᱨᱚᱱ ᱟᱹᱵᱤᱱ ᱟᱨᱚ ᱵᱤᱱ ᱟᱹᱵᱤᱱ ᱠᱟᱱᱟ, ᱟᱹᱵᱤᱱᱟᱜ ᱤᱭᱟᱹ ᱠᱟᱛᱮ ᱱᱤᱛᱚᱜ ᱜᱮ, ᱦᱮᱸ ᱥᱮ? ᱦᱮᱸ, ᱦᱚᱭᱛᱳ ᱦᱳᱣᱟᱴᱥᱮᱯ ᱛᱮ ᱦᱟᱸᱜ ᱯᱟᱴᱷᱟᱣ ᱫᱟᱲᱮᱭᱟᱜ ᱦᱩᱭᱩᱜᱼᱟ ᱦᱟᱸᱜ, ᱦᱮᱸ᱾ ᱦᱮᱸ᱾ ᱱᱚᱣᱟ ᱱᱟᱢᱵᱟᱨ ᱠᱟᱱᱟ ᱛᱚ? ᱦᱮᱸ, ᱦᱮᱸ, ᱦᱮᱸ᱾ ᱴᱤᱠᱟᱹᱨᱟᱢ ᱵᱟᱹᱵᱩ᱾ ᱚᱱᱟ ᱵᱮᱱᱟᱨ᱾ ᱦᱮᱸ, ᱦᱮᱸ, ᱱᱚᱣᱟ ᱵᱮᱱᱟᱨ ᱨᱮ ᱚᱱᱟ ᱡᱟᱦᱟᱸ ᱚᱞ ᱦᱮᱱᱟᱜᱼᱟ, ᱚᱱᱟᱴᱟᱜ ᱦᱟᱸᱜ ᱯᱩᱨᱟᱹᱴᱟ ᱦᱟᱸᱜ ᱦᱳᱣᱟᱴᱥᱮᱯ ᱠᱟᱛᱮ ᱦᱟᱸᱜ ᱱᱚᱣᱟ ᱱᱟᱢᱵᱟᱨ ᱛᱮᱜᱮ ᱦᱟᱸᱜ ᱧᱟᱢᱟᱢ ᱦᱟᱸᱜ, ᱦᱮᱸ᱾ ᱦᱮᱸ ᱛᱚ, ᱟᱫᱚ ᱛᱟᱦᱚᱞᱮ ᱠᱷᱟᱱ ᱵᱟᱵᱟ, ᱚᱱᱟ ᱵᱟᱵᱟ ᱱᱟᱢᱵᱟᱨ ᱞᱟᱹᱭ ᱞᱮᱠᱷᱟᱱ ᱵᱷᱟᱞᱤ ᱠᱚᱜᱼᱟ᱾ ᱦᱮᱸ, ᱵᱟᱵᱟ, ᱢᱟ ᱞᱟᱹᱭ ᱛᱟᱞᱟᱝ ᱢᱮ᱾ ᱞᱟᱹᱭ ᱟᱠᱚ 7501907319᱾ ᱭᱟ, ᱟᱯᱮ ᱢᱤᱫ ᱫᱷᱟᱣ ᱛᱮ ᱥᱟᱱᱛᱟᱲ ᱞᱮᱠᱟ ᱦᱟᱱᱮ ᱮᱠᱮ ᱪᱚᱱᱫᱚ ᱫᱤᱭᱮ ᱯᱨᱚᱠᱨᱤᱛᱤ ᱱᱮᱛᱨᱚ ᱚᱠᱟ? 75᱾ ᱦᱮᱸ᱾ 01᱾ 01᱾ 01᱾ ᱦᱮᱸ, 90᱾ 90᱾ 7319᱾ 7319᱾ ᱦᱳᱭ, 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 ᱵᱟᱵᱟ ᱠᱟᱱᱟᱭ, ᱢᱚᱫᱚᱱ ᱦᱮᱢᱵᱨᱚᱢ᱾ ᱟᱪᱪᱷᱟ, ᱟᱪᱪᱷᱟ᱾ ᱢᱟᱱᱮ, ᱩᱱᱠᱩ ᱰᱟᱹᱱ ᱵᱷᱩᱛ ᱠᱚ ᱡᱚᱛᱚ ᱞᱟᱱᱴᱟ ᱞᱟᱱᱴᱤ ᱠᱟᱛᱮ ᱮᱱᱮᱡ ᱦᱚᱪᱚᱭᱮᱫ ᱠᱚᱣᱟ ᱥᱮ ᱨᱚᱜᱚᱲᱟᱭᱮᱫ ᱠᱚᱣᱟ ᱥᱮ ᱪᱮᱫ ᱞᱮᱠᱟ? ᱦᱮᱸ, ᱠᱳᱨᱴ ᱯᱮᱯᱟᱨ, ᱱᱚᱱ ᱡᱩᱰᱤᱥᱤᱭᱟᱞ ᱱᱟᱢᱵᱟᱨ ᱪᱮᱛᱟᱱ ᱨᱮ ᱥᱟᱭᱤᱱ ᱠᱟᱛᱮ ᱪᱟᱞᱟᱣ ᱠᱟᱛᱮ ᱱᱚᱣᱟ ᱠᱚᱨᱟᱣ᱾ ᱡᱩᱫᱤ ᱟᱯᱮ ᱯᱟᱨᱢᱤᱥᱚᱱ ᱯᱮ ᱮᱢ ᱫᱟᱲᱮᱭᱟᱜᱼᱟ, ᱫᱮᱠᱷᱟᱣ ᱫᱟᱲᱮᱭᱟᱜᱼᱟ, ᱫᱮᱠᱷᱟᱣ ᱠᱟᱛᱮ ᱞᱤᱧ ᱩᱫᱩᱜ ᱠᱟᱛᱮ ᱞᱤᱧ ᱦᱤᱡᱩᱜᱼᱟ᱾ ᱦᱮᱸ᱾ ᱛᱟᱦᱞᱮ ᱜᱚᱢᱠᱮ, ᱱᱚᱣᱟ ᱫᱚ ᱵᱷᱟᱭᱨᱟᱞᱚᱜ ᱫᱚᱨᱠᱟᱨ ᱠᱟᱱ ᱜᱮᱭᱟ᱾ ᱱᱤᱛᱚᱜ ᱱᱚᱣᱟ ᱫᱚᱢᱮ ᱪᱟᱦᱤᱫᱟ ᱪᱟᱞᱟᱜᱼᱟ᱾ ᱟᱨᱮ ᱵᱟᱵᱟ, ᱦᱟᱯᱮ, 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 ᱵᱟᱹᱞᱤᱧ ᱟᱸᱡᱚᱢ ᱴᱷᱤᱠᱟᱹ ᱞᱮᱫ ᱛᱟᱹᱵᱤᱱᱟ, ᱴᱤᱠᱟᱹᱨᱟᱢ ᱵᱟᱹᱵᱩ᱾ ᱦᱮᱸ, ᱦᱮᱸ᱾ ᱦᱮᱸ, ᱟᱫᱚᱧ ᱢᱮᱱᱫᱟ, ᱱᱤᱛᱚᱜ ᱫᱚ ᱱᱚᱣᱟ ᱱᱤᱛᱚᱜ ᱵᱟᱡᱟᱨ ᱨᱮ ᱫᱚᱢᱮ ᱪᱟᱞᱟᱜᱼᱟ᱾ ᱱᱤᱛᱚᱜ ᱫᱚᱢᱮ ᱰᱟᱹᱱ ᱠᱚ ᱚᱰᱚᱠ ᱠᱟᱱᱟ, ᱞᱟᱱᱴᱟ ᱞᱟᱱᱴᱤ ᱠᱟᱛᱮ ᱚᱰᱚᱠ ᱠᱚᱢ ᱥᱮ ᱵᱟᱵᱟ᱾ ᱟᱨ ᱫᱷᱤᱱᱟᱹᱝ ᱡᱩᱫᱤ ᱡᱟᱦᱟᱱᱟᱜ ᱦᱩᱭᱩᱜ ᱠᱷᱟᱱ, ᱛᱟᱦᱞᱮ ᱵᱟᱭ ᱞᱤᱧ ᱫᱚᱠᱚ ᱦᱟᱸᱜ ᱵᱟᱵᱟ ᱢᱟᱢᱚ ᱚᱲᱟᱜ ᱨᱮ᱾ ᱦᱮᱸ, ᱟᱫᱚ ᱚᱱᱟ ᱦᱚᱸ ᱚᱱᱟ ᱨᱚᱵᱤᱱᱫᱨᱚᱱᱟᱛᱷ ᱦᱮᱢᱵᱨᱚᱢ ᱵᱟᱹᱵᱩ ᱩᱫᱩᱜ ᱟᱭ ᱦᱩᱭᱩᱜᱼᱟ, ᱩᱱᱤ ᱦᱚᱸ ᱦᱮᱢᱵᱨᱚᱢ ᱠᱟᱱ ᱜᱮᱭᱟ, ᱩᱱᱤ ᱢᱮᱱᱫᱟ ᱪᱤᱞᱤ ᱠᱚ ᱩᱱᱤ ᱫᱚ ᱨᱚᱲ ᱜᱮ ᱵᱟᱭ ᱨᱚᱲ ᱫᱟᱲᱮᱭᱟᱜᱼᱟ᱾ ᱢᱤᱫ ᱫᱷᱟᱣ ᱥᱚᱨᱟᱥᱚᱨᱤ ᱟᱹᱞᱤᱧ ᱥᱟᱞᱟᱜ ᱧᱟᱯᱟᱢ ᱢᱮ ᱥᱮ, ᱩᱱᱤ ᱫᱚ ᱤᱭᱟᱹ ᱞᱮᱠᱟᱞᱤᱧ ᱵᱩᱥᱩᱵ ᱠᱚ ᱱᱚᱝᱠᱟ ᱛᱮᱞᱤᱧ ᱫᱚᱦᱚ ᱠᱟᱭᱟ᱾ ᱪᱮᱫ ᱞᱮᱠᱟ ᱵᱩᱡᱷᱟᱹᱣ ᱫᱟ? ᱩᱱᱤ ᱠᱤ ᱟᱨᱮ ᱢᱟᱛᱚᱯᱩᱨᱤ, ᱟᱹᱞᱤᱧ ᱦᱚᱸ ᱠᱷᱟᱨᱟᱯ ᱞᱤᱧ ᱵᱩᱡᱷᱟᱹᱣ ᱠᱮᱫᱟ, ᱠᱤᱱᱛᱩ ᱟᱹᱞᱤᱧᱟᱜ ᱥᱤᱫᱽᱫᱷᱤ ᱜᱩᱨᱩ ᱵᱟᱵᱟ ᱵᱟᱝ ᱞᱟᱵᱷ ᱦᱩᱭ ᱠᱟᱱ ᱯᱚᱨᱡᱚᱱᱛᱚ ᱫᱚ ᱵᱟᱹᱞᱤᱧ ᱞᱟᱦᱟ ᱫᱟᱲᱮ ᱠᱟᱫᱟ᱾ ᱟᱨ ᱮᱠᱷᱚᱱᱳ ᱡᱩᱫᱤ ᱢᱚᱱᱮ ᱠᱷᱟᱱ ᱫᱚ ᱠᱚᱨᱟᱣ ᱦᱩᱭᱩᱜᱼᱟ᱾ ᱠᱚᱨᱟᱣ ᱦᱩᱭᱩᱜᱼᱟ᱾ ᱛᱚᱵᱮ ᱟᱢ ᱛᱟᱦᱮᱸ ᱦᱩᱭᱩᱜ ᱛᱟᱢᱟ ᱟᱹᱞᱤᱧᱟᱜ ᱤᱭᱟᱹ ᱨᱮ᱾ ᱚᱸᱰᱮ ᱜᱮᱞᱤᱧ ᱯᱮᱪᱷᱟ ᱯᱮᱪᱷᱮ, ᱚᱸᱰᱮ ᱜᱮᱞᱤᱧ ᱤᱪᱟᱹᱭᱟ᱾ ᱤᱪᱟᱹᱭᱟ᱾ ᱟᱨ ᱫᱷᱤᱱᱟᱹᱝ ᱚᱱᱟ ᱠᱚ ᱥᱟᱯᱷᱟ ᱞᱟᱹᱜᱤᱫ ᱛᱮᱫᱚ ᱟᱨ ᱦᱮᱸ, ᱩᱱᱠᱩ ᱠᱚ ᱚᱲᱟᱜ ᱦᱚᱲ ᱠᱚ ᱦᱚᱦᱚ ᱟᱠᱚ ᱢᱮ ᱟᱨᱠᱤ᱾ ᱟᱪᱪᱷᱟ, ᱮᱱ ᱦᱤᱞᱳᱜ ᱡᱮ ᱦᱤᱞᱳᱜ ᱵᱮᱱ ᱤᱭᱟᱹ ᱦᱚᱪᱚᱭᱟ, ᱮᱱ ᱦᱤᱞᱳᱜ ᱜᱮ ᱤᱡᱟᱭ ᱥᱮ ᱚᱱᱟ ᱞᱟᱦᱟ ᱨᱮᱫᱚ ᱤᱡ ᱵᱟᱲᱟᱭᱟ ᱥᱮ ᱵᱟᱝ? ᱥᱚᱝᱜᱮ ᱥᱚᱝᱜᱮ, ᱮᱠᱵᱟᱨᱮ ᱨᱟᱭᱤᱴ, ᱮᱠᱵᱟᱨᱮ ᱥᱚᱝᱜᱮ ᱥᱚᱝᱜᱮ᱾ ᱠᱚᱭᱚᱜ, ᱟᱡ ᱠᱚᱭ ᱧᱮᱧᱟᱢ ᱞᱮᱠᱷᱟᱱ ᱤᱡᱟᱭ ᱞᱟᱦᱟ᱾ ᱤᱧᱮ ᱠᱚᱭᱚᱜ ᱟᱠᱟᱱ ᱠᱷᱟᱡ ᱤᱡ ᱩᱛᱟᱹᱨ᱾ ᱤᱡᱟᱭ ᱛᱚ᱾ ᱛᱟᱨᱯᱚᱨᱮ ᱟᱫᱚ ᱪᱮᱫ, ᱟᱫᱚ ᱚᱱᱟ ᱱᱤᱭᱮ ᱫᱚ ᱟᱫᱚ ᱫᱷᱟᱹᱨᱛᱤ ᱨᱮ ᱡᱩᱫᱤ ᱵᱤᱪᱟᱹᱨ ᱦᱩᱭᱩᱜ ᱠᱷᱟᱱ, ᱯᱟᱹᱦᱤᱞ ᱟᱵᱚᱨᱮᱱ ᱦᱩᱞᱜᱟᱹᱨᱤᱭᱟᱹ ᱠᱚ ᱡᱟᱦᱟᱸ ᱠᱚ ᱵᱤᱪᱟᱹᱨ ᱦᱚᱴᱚ ᱠᱟᱫᱟ, ᱦᱮᱸ᱾ ᱟᱹᱞᱤᱧ ᱫᱚ ᱩᱱᱠᱩ ᱨᱮᱱ, ᱤᱧᱤᱡ ᱜᱩᱨᱩ ᱵᱟᱵᱟ ᱫᱚ ᱩᱱᱠᱩᱭᱤᱡ ᱤᱭᱟᱹ ᱠᱟᱱᱟᱭ, ᱢᱟᱱᱮ ᱚᱵᱚᱛᱟᱨ ᱵᱚᱨ᱾ ᱚᱵᱚᱛᱟᱨ ᱵᱚᱨ ᱠᱟᱱᱟᱭ ᱟᱨᱠᱤ᱾ ᱟᱫᱚ ᱜᱚᱢᱠᱮ, ᱱᱚᱜᱼᱚ ᱱᱟ ᱡᱩᱫᱤ ᱟᱹᱰᱤ ᱟᱫᱚ ᱟᱡ ᱟᱭᱳ ᱱᱤᱡᱮ ᱤᱧ, ᱢᱟᱱᱮ ᱟᱡ ᱟᱭᱳ ᱜᱚᱡ ᱞᱮᱫᱮᱭᱟᱭ᱾ ᱦᱮᱸ? ᱦᱮᱸ᱾ ᱰᱟᱹᱱ ᱵᱤᱫᱟᱹᱭ᱾ ᱦᱮᱸ, ᱰᱟᱹᱱ ᱵᱟᱫᱽᱫᱷᱚ᱾ ᱟᱸᱡᱚᱢ ᱵᱤᱱ, ᱠᱟᱹᱦᱱᱤ ᱠᱟᱹᱴᱤᱡ ᱛᱟᱦᱞᱮ ᱞᱟᱹᱭ ᱞᱟᱜᱟᱣ ᱟᱹᱞᱤᱧ ᱠᱟᱱ ᱜᱮᱭᱟ᱾ ᱦᱮᱸ, ᱦᱮᱸ, ᱦᱮᱸ᱾ ᱟᱪᱪᱷᱟ, ᱛᱟᱦᱞᱮ ᱵᱟᱵᱟ ᱢᱚᱪᱟ ᱠᱷᱚᱱᱟᱜ ᱜᱮ ᱟᱸᱡᱚᱢ ᱵᱤᱱ᱾ ᱪᱮᱫ ᱞᱮᱠᱟ ᱠᱟᱛᱮ ᱟᱡ ᱟᱭᱳ ᱜᱚᱡ ᱞᱮᱫᱮᱭᱟᱭ, ᱦᱮᱸ? ᱦᱮᱸ᱾ ᱟᱪᱪᱷᱟ, ᱛᱟᱦᱞᱮ ᱟᱨ ᱛᱚᱵᱮ ᱟᱹᱞᱤᱧᱟᱜ ᱠᱟᱹᱦᱱᱤ ᱦᱚᱸᱞᱤᱧ ᱞᱟᱹᱭᱟ, ᱟᱹᱞᱤᱧ ᱦᱚᱸ, ᱦᱮᱸ᱾ ᱠᱟᱨᱚᱱ ᱟᱹᱞᱤᱧ ᱦᱚᱸ ᱟᱹᱰᱤ ᱜᱟᱱ ᱫᱩᱠᱠᱷᱚ ᱦᱮᱱᱟᱜ ᱛᱟᱹᱞᱤᱧᱟ, ᱦᱮᱸ᱾ ᱟᱹᱞᱤᱧ ᱫᱚ ᱦᱟᱸᱜ ᱱᱚᱝᱠᱟᱱ ᱛᱟᱱᱛᱨᱤᱠ ᱠᱚᱦᱚᱸ ᱞᱤᱧ ᱡᱚᱛᱚ ᱞᱤᱧ ᱛᱮᱞᱮᱫ ᱠᱚᱣᱟ ᱵᱟᱵᱟ᱾ ᱴᱤᱠᱟᱹᱨᱟᱢ ᱵᱟᱹᱵᱩ, ᱦᱮᱸ? ᱟᱹᱞᱤᱧ ᱥᱟᱢᱟᱝ ᱨᱮ ᱡᱩᱫᱤᱢ ᱛᱤᱸᱜᱩᱱᱟ ᱥᱮ, ᱱᱚᱜᱼᱚᱭ ᱟᱢ ᱠᱟᱛᱷᱟᱴᱟᱜ ᱮᱢ ᱯᱨᱚᱭᱳᱜᱽ ᱞᱮᱫᱟᱢ ᱥᱮ, ᱦᱮᱸ? ᱡᱮ ᱟᱹᱞᱤᱧ ᱡᱮ ᱠᱩᱠᱞᱤ ᱫᱚᱦᱚ ᱨᱮᱱᱟᱜ ᱚᱫᱷᱤᱠᱟᱨ ᱦᱚᱸ ᱵᱟᱢ ᱧᱟᱢᱟ᱾ ᱢᱟᱱᱮ ᱟᱹᱲᱟᱹᱴᱟᱜ, ᱡᱟᱦᱟᱸ ᱡᱮ ᱟᱹᱲᱟᱹ ᱡᱮᱢ ᱨᱚᱲᱟ, ᱚᱱᱟ ᱦᱚᱸ ᱵᱟᱢ ᱧᱟᱢᱟ᱾ ᱦᱮᱸ᱾ ᱡᱟᱦᱟᱸᱭ ᱥᱟᱢᱵᱟᱫᱤᱠ ᱠᱟᱱᱟᱭ, ᱦᱮᱸ, ᱦᱮᱸ᱾ ᱥᱟᱢᱵᱟᱫᱤᱠ ᱟᱹᱞᱤᱧ ᱪᱮᱛᱟᱱ ᱨᱮ ᱡᱩᱫᱤ ᱪᱟᱲᱟᱝ ᱪᱟᱲᱟᱝ ᱠᱟᱛᱷᱟᱭ ᱨᱟᱠᱟᱵ ᱫᱟᱲᱮᱭᱟᱜᱼᱟᱭ, ᱛᱟᱦᱞᱮ ᱩᱱᱤ ᱦᱚᱸᱧ ᱢᱮᱛᱟᱭ, "ᱵᱟᱝᱟ, ᱟᱢ ᱦᱚᱸᱢ ᱵᱟᱰᱟᱭᱟ᱾" ᱠᱤᱱᱛᱩ ᱩᱱᱤ ᱦᱚᱸ ᱵᱟᱭ ᱨᱚᱲ ᱫᱟᱲᱮᱭᱟᱜᱼᱟ᱾ ᱦᱮᱸ᱾ ᱟᱪᱪᱷᱟ, ᱚᱠᱚᱭ ᱠᱚ ᱥᱟᱢᱵᱟᱫᱤᱠ ᱠᱚ ᱪᱟᱞᱟᱣ ᱟᱠᱟᱫ ᱵᱮᱱᱟ ᱥᱮ ᱵᱟᱝ? ᱥᱟᱢᱵᱟᱫᱤᱠ ᱦᱤᱡᱩᱜ ᱞᱟᱹᱜᱤᱫ ᱠᱚ ᱦᱚᱨᱚᱵᱚᱨᱚ᱾ ᱟᱫᱚ ᱦᱤᱡᱩᱜ ᱠᱟᱱᱟ ᱠᱚ, ᱢᱤᱫ ᱫᱤᱱ ᱞᱤᱧ ᱯᱷᱳᱱ ᱞᱮᱫᱟ, ᱟᱸᱡᱚᱢ ᱵᱤᱱ᱾ ᱯᱷᱳᱱ ᱞᱮᱫᱟ ᱥᱟᱶᱛᱟ ᱮᱵᱷᱮᱱ, ᱟᱫᱚ ᱦᱚᱭᱛᱳ ᱠᱟᱨᱚᱱ ᱵᱚᱥᱚᱛᱚ ᱚᱱᱟ ᱦᱚᱭᱛᱳ ᱱᱟᱢᱵᱟᱨ ᱦᱚᱭᱛᱳ ᱵᱷᱩᱞᱵᱷᱟᱞ ᱦᱚᱛᱮ ᱯᱟᱨᱮ, ᱚᱱᱟ ᱫᱚ ᱟᱞᱟᱫᱟ ᱠᱟᱛᱷᱟ᱾ ᱦᱟᱹᱱᱤ, ᱟᱨ ᱢᱟᱱᱮ ᱨᱟᱢᱞᱟᱞ᱾ ᱟᱪᱪᱷᱟ, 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 ᱦᱳᱭ, ᱨᱟᱢᱞᱟᱞ ᱜᱮᱛᱚ ᱥᱟᱱᱛᱟᱲ᱾ ᱟᱪᱪᱷᱟ᱾ ᱟᱪᱪᱷᱟ, ᱩᱱᱤ ᱵᱮᱱ ᱦᱚᱦᱚᱣᱟᱭ ᱠᱷᱟᱡ ᱜᱮ ᱵᱷᱟᱹᱜᱤ, ᱩᱱᱤ ᱫᱚ ᱜᱚᱴᱟᱭ ᱠᱚᱵᱷᱟᱨ ᱮᱫᱟ, ᱩᱱᱤ ᱫᱚ ᱚᱱᱟᱜᱮ ᱯᱮᱥᱟ ᱛᱟᱭ ᱛᱚ᱾ ᱟᱫᱚ ᱦᱮᱸ, ᱵᱟᱭ ᱥᱟᱵ ᱞᱮᱫᱟ ᱠᱟᱨᱚᱱ ᱵᱚᱥᱚᱛᱚ ᱥᱮ ᱟᱹᱞᱤᱧᱟᱜ ᱦᱚᱭᱛᱳ, ᱟᱫᱚ ᱟᱡ ᱡᱟᱦᱟᱸᱭ ᱡᱮ ᱠᱮᱢᱮᱨᱟᱢᱮᱱ ᱠᱚᱢᱚᱞ ᱦᱮᱢᱵᱨᱚᱢ᱾ ᱠᱚᱢᱚᱞ ᱦᱮᱢᱵᱨᱚᱢ ᱥᱮ ᱪᱮᱫ, ᱩᱱᱤ ᱥᱟᱵ ᱞᱮᱫᱟᱭ᱾ ᱟᱫᱚ ᱩᱱᱤ ᱥᱟᱞᱟᱜ ᱜᱮ ᱟᱫᱚ ᱦᱟᱸᱜ ᱵᱟᱵᱟᱭ ᱨᱚᱯᱚᱲ ᱠᱟᱱ ᱛᱟᱵᱚᱱᱟ᱾ ᱩᱱᱤ ᱫᱚ ᱵᱟᱵᱟ ᱠᱟᱱ ᱛᱟᱵᱚᱱᱟᱭ ᱟᱵᱚᱭᱤᱡ, ᱡᱷᱚᱛᱚ ᱦᱚᱲᱤᱡ ᱵᱟᱵᱟ᱾ ᱦᱮᱸ᱾ ᱡᱟᱦᱟᱸᱭ ᱡᱮ ᱢᱚᱫᱚᱱ ᱦᱮᱢᱵᱨᱚᱢ ᱛᱮᱦᱮᱧ ᱡᱟᱦᱟᱸᱭ ᱨᱚᱯᱚᱲ ᱠᱟᱱᱟᱭ᱾ ᱟᱫᱚ ᱛᱟᱦᱞᱮ ᱜᱚᱢᱠᱮᱧ ᱞᱟᱹᱭᱫᱟ, ᱛᱟᱦᱞᱮ ᱛᱚ ᱵᱷᱟᱞᱤ ᱜᱮᱛᱚ ᱱᱚᱣᱟ, ᱛᱟᱦᱞᱮ ᱱᱚᱣᱟ ᱥᱮ ᱱᱚᱜᱼᱚᱭ ᱡᱮ ᱥᱟᱹᱨᱤ ᱫᱷᱚᱨᱚᱢ ᱛᱟᱱᱛᱨᱤᱠ ᱟᱢ ᱚᱰᱚᱠ ᱠᱟᱱ ᱛᱟᱵᱚᱱᱟ, ᱟᱹᱰᱤ ᱟᱹᱰᱤ ᱥᱟᱨᱦᱟᱣ᱾ ᱛᱚ ᱱᱚᱣᱟ ᱥᱟᱹᱨᱤ ᱫᱷᱚᱨᱚᱢ ᱛᱟᱦᱞᱮ ᱱᱤᱛᱚᱜ ᱠᱳᱰ ᱠᱚᱞᱚᱢ ᱞᱟᱹᱜᱤᱫ ᱛᱚ ᱟᱵᱚ ᱫᱤᱞᱞᱤ ᱪᱟᱞᱟᱣ ᱞᱮᱱᱠᱷᱟᱱ ᱛᱚ ᱵᱷᱟᱞᱤᱜᱼᱟ᱾ ᱵᱷᱟᱞᱤᱜ ᱵᱟᱝᱠᱷᱟᱱ ᱫᱚ᱾ ᱟᱨ ᱡᱷᱚᱛᱚᱣᱟᱜ ᱱᱟᱯᱟᱭᱚᱜᱼᱟ᱾ ᱫᱤᱥᱚᱢ ᱜᱩᱨᱩ, ᱫᱤᱥᱚᱢ ᱜᱩᱨᱩ, ᱡᱚᱱᱚᱢ ᱠᱟᱞᱤ ᱟᱭᱳ ᱫᱚ ᱵᱟᱢ ᱵᱟᱲᱟᱭ ᱛᱟᱢᱟ ᱡᱟᱹᱛᱤ ᱜᱚᱲᱟ, ᱥᱟᱶᱛᱟ ᱨᱮᱱᱟᱜ ᱵᱷᱟᱹᱞᱟᱹᱭ ᱪᱮᱫ ᱫᱚ᱾ ᱟᱸᱡᱚᱢᱮᱫᱼᱟ ᱵᱤᱱ? ᱦᱮᱸ, ᱟᱸᱡᱚᱢ ᱮᱫᱟᱹᱧ᱾ ᱦᱮᱸ᱾ ᱡᱟᱹᱛ ᱠᱩᱲ, ᱥᱚᱢᱟᱡᱽ ᱠᱩᱲ, ᱫᱷᱟᱹᱨᱛᱤ ᱨᱮᱱᱟᱜ ᱠᱩᱲ, ᱦᱤᱸᱥᱤ ᱵᱩᱨᱩ, ᱞᱚᱜᱚ ᱵᱩᱨᱩ, ᱠᱚᱞᱟᱭᱟ ᱠᱩᱲ, ᱯᱤᱞᱪᱩ ᱦᱟᱲᱟᱢ ᱨᱮ ᱦᱚᱱ ᱦᱚᱯᱚᱱ ᱠᱚ ᱞᱟᱹᱭ ᱛᱟᱦᱮᱸ ᱠᱟᱱᱟ᱾ ᱢᱮᱱᱫᱟᱹᱧ, ᱜᱚᱢᱠᱮ, ᱟᱹᱰᱤ ᱟᱹᱰᱤ ᱥᱟᱨᱦᱟᱣ᱾ ᱢᱮᱱᱫᱟᱹᱧ, ᱱᱚᱜᱼᱚ ᱱᱟ ᱠᱚ ᱡᱩᱫᱤ ᱵᱮᱱᱟᱣ ᱛᱮ ᱫᱷᱟᱹᱨᱛᱤ ᱜᱩᱨᱩ ᱚᱬᱦᱮ ᱛᱮ ᱯᱤᱞᱪᱩ ᱦᱟᱲᱟᱢᱟᱜ ᱧᱩᱛᱩᱢ ᱫᱚ ᱪᱮᱫ ᱛᱟᱦᱮᱸ ᱠᱟᱱ? ᱤᱧ ᱞᱮᱠᱟᱱ ᱥᱩᱥᱟᱹᱨᱤᱭᱟᱹ ᱠᱚᱲᱟ ᱜᱮ ᱨᱟᱺᱪᱤ ᱠᱚ ᱨᱟᱫᱽᱵᱟ ᱞᱟᱹᱲᱦᱟᱹᱭ ᱠᱟᱛᱮ ᱧᱚᱰᱚᱝ ᱞᱮᱜᱼᱟ᱾ ᱯᱤᱞᱪᱩ ᱦᱟᱲᱟᱢᱟᱜ ᱧᱩᱛᱩᱢ ᱛᱟᱦᱮᱸ ᱠᱟᱱᱟ ᱞᱮᱯᱮ᱾ ᱯᱤᱞᱪᱩ ᱦᱟᱲᱟᱢᱟᱜ ᱧᱩᱛᱩᱢ ᱛᱟᱦᱮᱸ ᱠᱟᱱᱟ ᱞᱮᱯᱮ᱾ ᱯᱤᱞᱪᱩ ᱵᱩᱰᱷᱤᱭᱟᱜ ᱧᱩᱛᱩᱢ ᱛᱟᱦᱮᱸ ᱠᱟᱱᱟ ᱞᱮᱝᱜᱚ᱾ ᱪᱤᱛᱟᱹᱢᱩᱱᱤ ᱠᱮᱭᱟᱢᱩᱱᱤ ᱚᱠᱚᱭᱟᱜ ᱚᱦᱚ ᱢᱩᱱᱤ ᱫᱟᱱ ᱫᱚᱠᱤᱱ ᱧᱟᱢ ᱞᱮᱜᱼᱟ᱾ ᱫᱷᱟᱹᱨᱛᱤ ᱛᱟᱞᱟᱨᱮ ᱮᱭᱟᱭ ᱠᱩᱲᱤ ᱮᱭᱟᱭ ᱠᱚᱲᱟ ᱚᱠᱚᱭ ᱠᱚ ᱡᱚᱱᱢᱚ ᱞᱮᱱᱟ ᱦᱤᱸᱥᱤ ᱰᱩᱢᱱᱤ ᱪᱤᱛᱟᱹ ᱠᱟᱹᱯᱨᱟᱹ ᱚᱱᱟ ᱞᱟᱦᱟᱨᱮ ᱚᱠᱚᱭ ᱠᱟᱱᱟ ᱠᱚ? ᱟᱸᱡᱚᱢᱮᱜᱼᱟ ᱵᱤᱱ? ᱦᱮᱸ, ᱟᱸᱡᱚᱢ ᱫᱟᱹᱧ ᱜᱚᱢᱠᱮ᱾ ᱟᱹᱞᱤᱧ ᱴᱷᱤᱠ ᱞᱤᱧ ᱢᱮᱱ ᱟᱠᱟᱜᱼᱟ? ᱦᱮᱸ, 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 ᱟᱹᱞᱤᱧ ᱫᱚ ᱱᱚᱜᱼᱚ ᱱᱟ ᱠᱚ ᱵᱤᱱᱛᱤ ᱠᱚ ᱡᱩᱫᱤ ᱟᱲᱟᱜ ᱞᱮᱠᱷᱟᱱ ᱵᱟᱝ ᱜᱟᱱ ᱠᱚᱜᱼᱟ, ᱫᱤᱥᱚᱢ ᱦᱚᱲ ᱠᱚ ᱵᱟᱲᱟᱭ ᱠᱮᱭᱟ᱾ ᱦᱟᱯᱮ ᱵᱟᱵᱟ, ᱦᱟᱯᱮ ᱵᱟᱵᱟ, ᱟᱨ ᱯᱮ ᱪᱟᱸᱫᱚ ᱵᱟᱵᱟ, ᱟᱹᱵᱤᱱ ᱦᱤᱡᱩᱜ ᱵᱤᱱ, ᱥᱚᱢᱚᱭ ᱠᱟᱛᱮ ᱟᱹᱞᱤᱧ ᱴᱷᱮᱱ ᱦᱤᱡᱩᱜ ᱵᱤᱱ, ᱱᱚᱣᱟ ᱯᱷᱳᱱ ᱱᱟᱢᱵᱟᱨ ᱠᱚᱛᱮ ᱦᱤᱡᱩᱜ ᱵᱤᱱ ᱵᱟᱵᱟ᱾ ᱢᱟᱨᱟᱝ ᱵᱩᱨᱩ ᱢᱚᱬᱮ ᱠᱚ ᱛᱩᱨᱩᱭ ᱠᱚ ᱚᱠᱚᱭ ᱠᱟᱱᱟ ᱠᱚ? ᱡᱷᱟᱨᱱᱟ ᱵᱟᱲ ᱨᱮ ᱠᱤᱭᱟᱹ ᱠᱟᱫᱟᱢ ᱨᱮ ᱛᱤᱠᱤᱱ ᱵᱮᱲᱟ ᱨᱮ ᱨᱚᱲ ᱨᱚᱲ ᱪᱚ ᱵᱟᱹᱭᱥᱟᱹᱠ ᱥᱟᱹᱨᱫᱤ ᱥᱤᱛᱩᱝ ᱨᱮ ᱵᱤᱫᱩᱣᱟᱜ ᱵᱟᱱᱟᱢ ᱥᱟᱰᱮ ᱞᱮᱱᱟ ᱠᱤᱭᱟᱹ ᱠᱟᱫᱟᱢ ᱨᱮ᱾ ᱥᱟᱹᱨᱤ ᱚᱠᱚᱭ ᱠᱟᱱᱟᱢ? ᱤᱧᱤᱧ ᱡᱩᱨᱤ ᱠᱟᱱᱟᱢ, ᱦᱤᱡᱩᱜ ᱢᱮ ᱤᱧᱟᱜ ᱢᱚᱱᱮ ᱛᱟᱞᱟ ᱨᱮ᱾ ᱢᱚᱱᱮ ᱠᱷᱚᱱ ᱢᱚᱱᱮ, ᱡᱤᱣᱤ ᱠᱷᱚᱱ ᱡᱤᱣᱤ, ᱥᱩᱠ ᱨᱤᱱ ᱪᱟᱸᱫᱚ ᱟᱜᱟᱢ ᱫᱚᱨᱭᱟ ᱱᱟᱹᱭ, ᱠᱟᱹᱥᱟᱹᱭ ᱠᱟᱱᱟᱞᱮ ᱦᱟᱹᱴᱤᱧᱚᱜᱼᱟ᱾ ᱯᱚᱨᱚᱢ ᱜᱩᱨᱩ ᱨᱟᱢ ᱠᱨᱤᱥᱱᱚ ᱫᱮᱵ ᱥᱟᱨᱚᱫᱟ ᱢᱩᱱᱤ ᱚᱠᱚᱭ᱾ ᱴᱷᱤᱠ, ᱴᱷᱤᱠ᱾ ᱴᱤᱠᱟᱹᱨᱟᱢ ᱵᱟᱹᱵᱩ᱾ ᱦᱮᱸ, ᱦᱮᱸ᱾ ᱴᱷᱤᱠ᱾ ᱴᱷᱤᱠ ᱛᱚ? ᱥᱟᱨᱚᱫᱟ ᱚᱠᱚᱭ ᱠᱟᱱᱟᱭ? ᱦᱮᱞᱳ᱾ ᱦᱮᱸ, ᱦᱮᱞᱳ, ᱟᱸᱡᱚᱢ ᱫᱟᱹᱧ᱾ ᱦᱮᱸ, ᱵᱟᱵᱟᱭ ᱞᱟᱹᱭ ᱫᱟᱭ ᱱᱚᱣᱟ ᱫᱚ ᱦᱟᱸᱜ᱾ ᱡᱤᱭᱚᱱ ᱢᱩᱱᱤ ᱵᱟᱢ ᱵᱟᱰᱟᱭᱟ, ᱟᱞᱚᱢ ᱦᱩᱭᱩᱜᱼᱟ ᱫᱤᱥᱚᱢ ᱨᱤᱱᱤᱡ ᱜᱚᱱᱤ, ᱵᱟᱢ ᱦᱩᱭᱩᱜᱼᱟ ᱢᱩᱱᱤ ᱛᱟᱱᱛᱨᱤ᱾ ᱚᱱᱛᱚᱨ ᱛᱟᱞᱟᱨᱮ ᱢᱚᱱᱮ ᱱᱟᱹᱭ ᱨᱮ ᱪᱚᱴ ᱪᱟᱸᱫᱚ ᱜᱮ ᱥᱟᱹᱠᱷᱤ ᱛᱟᱦᱮᱸ ᱞᱮᱱᱟᱭ ᱢᱚᱱᱮ ᱛᱟᱞᱟᱨᱮ᱾ ᱢᱚᱱᱮ ᱠᱷᱚᱱ ᱢᱚᱱᱮ, ᱡᱤᱣᱤ ᱠᱷᱚᱱ ᱡᱤᱣᱤ, ᱥᱤᱛᱮ ᱥᱤᱛᱚᱞᱟ ᱥᱚᱢᱵᱷᱩ ᱢᱚᱦᱟᱫᱮᱵ ᱠᱟᱭ ᱢᱚᱱᱥᱟ ᱯᱚᱵᱚᱱ ᱯᱩᱛᱨᱚ ᱦᱚᱱᱩᱢᱟᱱ ᱵᱤᱨ᱾ ᱫᱤᱠᱩ ᱵᱚᱸᱜᱟ ᱪᱮᱫᱟᱜ ᱯᱮ ᱧᱩᱛᱩᱢᱟᱭᱟ? ᱡᱟᱦᱮᱨ ᱟᱭᱳ ᱢᱟᱨᱟᱝ ᱵᱩᱨᱩ ᱟᱜ ᱧᱩᱛᱩᱢ ᱪᱮᱫ ᱠᱟᱱ? ᱠᱷᱮᱨᱣᱟᱞ ᱵᱚᱭᱦᱟ, ᱥᱟᱹᱨᱤ ᱡᱩᱫᱤ ᱤᱧᱟᱜ ᱚᱱᱛᱚᱨ ᱛᱟᱞᱟ ᱯᱮ ᱞᱟᱹᱭ ᱫᱟᱲᱮᱭᱟᱹᱧᱟ, ᱤᱧ ᱜᱮᱧ ᱚᱠᱚᱭ ᱠᱟᱱᱟ᱾ ᱢᱤᱫ ᱢᱟᱱᱛᱟᱨ ᱛᱮ, ᱢᱤᱫ ᱡᱟᱱᱛᱟᱨ ᱛᱮ, ᱰᱟᱹᱱ ᱵᱷᱩᱛ ᱠᱚ ᱰᱮᱜ ᱫᱚᱲ ᱫᱚ ᱢᱚᱠᱚᱨ ᱯᱚᱨᱚᱵᱮᱫ ᱠᱚ᱾ ᱟᱭᱳ ᱛᱤᱧ, ᱟᱭᱳ ᱛᱤᱧ ᱜᱚᱡ ᱞᱮᱫᱮᱭᱟ᱾ ᱢᱟ ᱯᱨᱚᱵᱷᱩ, ᱢᱟ᱾ ᱦᱮᱸ, ᱦᱮᱸ, ᱜᱚᱢᱠᱮ᱾ ᱦᱮᱸ, ᱦᱮᱸ, ᱦᱮᱸ᱾ ᱟᱸᱡᱚᱢ ᱠᱮᱫᱟᱢ ᱛᱚ? ᱦᱮᱸ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱤᱡᱮᱨ ᱮᱨᱟᱛ, ᱱᱤᱡᱮᱨ ᱟᱭᱳ, ᱦᱮᱸ, ᱜᱚᱡ ᱠᱟᱛᱮ ᱮ ᱵᱟᱧᱪᱟᱣ ᱠᱮᱫᱮᱭᱟ᱾ ᱦᱮᱸ, ᱚᱱᱟᱜᱤᱧ ᱞᱟᱹᱭᱫᱟ, ᱱᱚᱣᱟ ᱫᱚ ᱫᱤᱥᱚᱢ ᱨᱮᱱ ᱦᱚᱲ ᱵᱟᱠᱚ ᱵᱟᱲᱟᱭᱟ ᱛᱚ, ᱦᱮᱸ ᱥᱮ? ᱵᱟᱝ, ᱵᱟᱠᱚ ᱵᱟᱲᱟᱭᱟ, ᱚᱱᱟ ᱫᱚ ᱦᱟᱸᱜ ᱟᱞᱟᱫᱟ ᱠᱟᱛᱷᱟ ᱠᱟᱱᱟ ᱵᱟᱵᱟ, ᱦᱮᱸ᱾ ᱦᱮᱸ, ᱟᱞᱮ ᱠᱚᱫᱚ ᱦᱟᱸᱜ ᱟᱞᱮᱭᱟᱜ ᱤᱭᱟᱹ ᱛᱮᱫᱚ ᱦᱟᱸᱜ, ᱡᱮᱦᱮᱛᱩ ᱦᱟᱸᱜ ᱵᱟᱵᱟ ᱞᱟᱭᱤᱱ ᱨᱮ ᱢᱮᱱᱟᱜ ᱞᱤᱧᱟ ᱛᱚ, ᱟᱫᱚ ᱦᱟᱸᱜ ᱵᱟᱵᱟ ᱜᱮ ᱦᱟᱸᱜ ᱦᱚᱦᱚ ᱛᱮᱫᱚ ᱦᱟᱸᱜ, ᱡᱟᱦᱟᱱᱟᱜ ᱦᱟᱸᱜ ᱴᱤᱠᱟᱹᱨᱟᱢ ᱵᱟᱹᱵᱩ ᱟᱞᱚᱢ ᱢᱚᱱᱮᱭᱟ, ᱦᱮᱸ᱾ ᱟᱞᱮᱭᱟᱜ ᱟᱭᱳ ᱠᱚᱫᱚ ᱦᱟᱸᱜ, ᱢᱟ ᱠᱚᱫᱚ ᱦᱟᱸᱜ, ᱩᱱᱠᱩ ᱫᱚ ᱦᱟᱸᱜ, ᱤᱭᱟᱹ ᱜᱮ ᱦᱚᱦᱚ ᱦᱩᱭᱩᱜᱼᱟ ᱟᱨᱠᱤ᱾ ᱦᱮᱸ, ᱟᱫᱚ ᱚᱱᱟᱜᱤᱧ ᱞᱟᱹᱭᱫᱟ, ᱢᱮᱱᱫᱟᱹᱧ ᱡᱩᱫᱤ ᱱᱚᱣᱟ ᱯᱨᱚᱪᱟᱨ ᱞᱮᱠᱷᱟᱱ ᱵᱟᱝ ᱜᱟᱱ ᱠᱚᱜᱼᱟ ᱤᱭᱩᱴᱤᱭᱩᱵ ᱛᱮ? ᱦᱮᱸ, ᱵᱟᱝ, ᱵᱟᱝ᱾ ᱦᱟᱯᱮ, ᱦᱟᱯᱮ, ᱟᱨ ᱠᱤᱪᱷᱩ ᱫᱤᱱ, ᱟᱨ ᱠᱤᱪᱷᱩ ᱫᱤᱱ, ᱦᱮᱸ, ᱫᱚᱨᱠᱟᱨ ᱦᱩᱭᱩᱜᱼᱟ᱾ ᱟᱨ ᱱᱚᱰᱮ ᱦᱤᱡᱩᱜ ᱦᱩᱭᱩᱜᱼᱟ, ᱱᱚᱰᱮ ᱠᱷᱚᱱᱟᱜ ᱨᱚᱯᱚᱲ ᱠᱟᱛᱮ, ᱦᱮᱸ, ᱟᱞᱮ ᱫᱚ ᱦᱟᱸᱜ ᱛᱤᱱᱟᱹᱜ ᱥᱟᱺᱜᱤᱧᱟ, ᱦᱮᱸ, ᱡᱷᱟᱲᱜᱨᱟᱢ ᱛᱷᱟᱱᱟ, ᱛᱟᱨᱯᱚᱨᱮ ᱚᱱᱟ ᱞᱚᱵᱟᱥᱩᱞᱤ ᱠᱚ ᱟᱸᱡᱚᱢ ᱵᱟᱲᱟ ᱟᱠᱟᱫ ᱜᱮᱭᱟᱢ ᱛᱚ, ᱴᱤᱠᱟᱹᱨᱟᱢ ᱵᱟᱵᱟ? ᱦᱮᱸ? ᱞᱚᱵᱟᱥᱩᱞᱤ, ᱵᱮᱞᱤᱭᱟᱯᱟᱲᱟ, ᱜᱳᱯᱤᱵᱚᱞᱞᱚᱵᱷᱯᱩᱨ, ᱚᱱᱟᱢ ᱵᱟᱲᱟᱭ ᱜᱮᱭᱟ᱾ ᱡᱟᱦᱟᱸ ᱵᱮᱱᱟᱨ ᱛᱮ ᱡᱟᱦᱟᱸ ᱵᱮᱱ ᱯᱨᱚᱪᱟᱨ ᱮᱫᱟ ᱥᱮ, ᱚᱱᱟ ᱠᱷᱚᱡ ᱫᱚ ᱱᱚᱣᱟ ᱛᱮᱫᱚ ᱪᱟᱬ ᱜᱮ ᱯᱨᱚᱪᱟᱨᱚᱜ ᱛᱟᱵᱮᱱᱟ᱾ ᱚᱠᱟᱴᱟᱜ? ᱱᱚᱣᱟ ᱤᱭᱩᱴᱤᱭᱩᱵ ᱛᱮᱫᱚ ᱪᱟᱬ ᱜᱮ ᱯᱨᱚᱪᱟᱨᱚᱜᱼᱟ, ᱵᱮᱱᱟᱨ ᱛᱮᱫᱚ ᱦᱟᱱᱮ ᱠᱷᱚᱨᱪᱟ ᱞᱟᱜᱟᱜ ᱠᱟᱱᱟ, ᱱᱚᱣᱟ ᱫᱚ ᱠᱷᱚᱨᱪᱟ ᱦᱚᱸ ᱵᱟᱝ ᱞᱟᱜᱟᱜ ᱠᱟᱱᱟ᱾ ᱞᱟᱜᱟᱜ ᱠᱟᱱᱟ ᱥᱮ ᱵᱟᱵᱟ, ᱠᱷᱚᱨᱪᱟ ᱡᱟᱦᱟᱸ ᱛᱤᱱᱟᱹᱜ ᱞᱟᱜᱟᱜ ᱨᱮᱦᱚᱸ, ᱦᱮᱸ, ᱪᱚᱴ ᱪᱟᱸᱫᱳ ᱜᱮ ᱟᱹᱞᱤᱧ ᱫᱚ ᱠᱷᱚᱨᱪᱟ ᱠᱚᱫᱚ ᱦᱟᱸᱜ ᱮᱢᱚᱜᱼᱟᱭ ᱵᱟᱵᱟ, ᱦᱮᱸ, ᱟᱹᱞᱤᱧ ᱫᱚ ᱦᱟᱸᱜ ᱵᱟᱝ ᱮᱢ ᱦᱩᱭᱩᱜ ᱠᱟᱱ ᱛᱟᱹᱞᱤᱧ ᱫᱚ, ᱦᱮᱸ᱾ ᱛᱟᱦᱞᱮ ᱵᱟᱵᱟ ᱠᱩᱞᱤᱭᱮᱢ ᱥᱮ, ᱟᱲᱟᱜ ᱞᱮᱠᱷᱟᱱ ᱵᱷᱟᱹᱞᱤ ᱠᱚᱜᱼᱟ, ᱤᱧ ᱫᱩᱧ ᱢᱮᱱᱟ᱾ ᱦᱮᱸ, ᱵᱟᱵᱟ᱾ ᱟᱫᱚ ᱟᱢ ᱵᱟᱵᱟ ᱪᱮᱛᱟᱱ ᱨᱮ ᱟᱢ ᱧᱮᱞ ᱢᱮ, ᱴᱤᱠᱟᱹᱨᱟᱢ ᱵᱟᱹᱵᱩ, ᱟᱢ ᱵᱟᱵᱟ ᱠᱷᱚᱱᱟᱜ ᱟᱫᱮᱥ ᱡᱩᱫᱤ ᱟᱭᱳ ᱵᱟᱵᱟ ᱡᱚᱛᱚ ᱠᱚ ᱟᱲᱟᱜ ᱟᱭᱟ ᱦᱟᱸᱜ, ᱛᱟᱦᱞᱮ ᱛᱚᱠᱷᱚᱱ ᱦᱟᱸᱜ ᱦᱚᱭᱛᱳ ᱦᱟᱸᱜ ᱞᱟᱹᱭ ᱫᱟᱲᱮᱭᱟᱜ ᱠᱟᱱ ᱜᱮᱭᱟᱭ ᱦᱟᱸᱜ, ᱯᱩᱞᱤᱥ ᱯᱨᱚᱥᱟᱥᱚᱱ ᱦᱟᱸᱜ ᱠᱚ ᱦᱚᱨᱚᱵᱚᱨᱚᱭ ᱠᱟᱱᱟ ᱥᱮ, ᱟᱵᱚ ᱥᱚᱢᱟᱡᱽ ᱨᱮᱢᱟ ᱰᱟᱹᱱ ᱡᱩᱜᱤᱱ ᱵᱷᱩᱛ ᱪᱤᱞᱤ ᱦᱚᱸ ᱵᱟᱹᱱᱩᱜ ᱠᱚᱣᱟ ᱥᱮ᱾ ᱦᱮᱸ, ᱜᱚᱴᱟ ᱦᱚᱪᱚ ᱱᱚᱝᱠᱟ ᱠᱚᱣᱟ, ᱜᱚᱴᱟ ᱵᱤᱪᱟᱹᱨ ᱠᱟᱫᱟ, ᱜᱚᱴᱟ ᱵᱷᱟᱭᱨᱟᱞ ᱠᱟᱫᱟ ᱠᱚ, ᱟᱹᱰᱤ ᱨᱚᱠᱚᱢ ᱵᱮᱯᱟᱨ ᱦᱩᱭ ᱠᱟᱱᱟ᱾ ᱦᱮᱸ, ᱟᱨ ᱟᱛᱳ ᱨᱮᱦᱚᱸ ᱛᱟᱦᱞᱮ ᱛᱟᱲᱟᱛᱟᱲᱤ ᱵᱷᱟᱭᱨᱟᱞ ᱞᱮᱠᱷᱟᱱ ᱟᱨᱚ ᱛᱟᱲᱟᱛᱟᱲᱤ ᱠᱚ ᱵᱩᱡᱽ ᱞᱮᱠᱷᱟᱱ ᱵᱟᱵᱟ ᱱᱚᱣᱟ ᱟᱨᱚ ᱯᱨᱚᱪᱟᱨᱚᱜ ᱛᱟᱵᱚᱱᱟ, ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮᱱᱟᱜ ᱯᱨᱚᱪᱟᱨ᱾ ᱵᱟᱝ, ᱵᱟᱵᱟ ᱫᱚ ᱥᱟᱹᱨᱤ ᱫᱷᱚᱨᱚᱢ ᱨᱤᱱᱤᱡ ᱦᱚᱲ ᱠᱟᱱᱟᱭ, ᱦᱮᱸ, 100 ᱵᱟᱨ, ᱦᱮᱸ, ᱤᱧ ᱦᱚᱸ ᱥᱟᱹᱨᱤ ᱫᱷᱚᱨᱚᱢ ᱨᱤᱱᱤᱡ ᱦᱚᱲ ᱠᱟᱹᱱᱟᱹᱧ 100 ᱵᱟᱨ, ᱦᱮᱸ᱾ ᱦᱮᱸ᱾ ᱥᱟᱹᱨᱤ ᱫᱷᱚᱨᱚᱢ ᱜᱮ᱾ ᱵᱮᱝᱜᱚᱞ ᱨᱮᱫᱚ ᱠᱤᱱᱛᱩ ᱤᱧᱟᱹᱜ ᱡᱟᱦᱟᱸ ᱴᱩᱠᱩ ᱵᱚᱭᱮᱥ ᱦᱩᱭᱩᱜ ᱠᱟᱱᱟ, ᱦᱮᱸ, ᱥᱟᱨᱱᱟ ᱫᱷᱚᱨᱚᱢ ᱫᱚ ᱦᱟᱸᱜ ᱵᱟᱹᱧ ᱟᱸᱡᱚᱢ ᱟᱠᱟᱫᱟ᱾ ᱦᱚᱭᱛᱳ ᱩᱲᱤᱥᱥᱟ ᱥᱮᱫ ᱠᱷᱚᱱᱟᱜ ᱜᱮ ᱦᱮᱡ ᱟᱠᱟᱱ ᱛᱮᱜᱮ ᱠᱚ ᱟᱹᱜᱩ ᱟᱠᱟᱫᱟ᱾ ᱠᱤᱪᱷᱩ ᱠᱤᱪᱷᱩ ᱤᱧ ᱦᱩᱰᱤᱧ ᱩᱢᱮᱨ ᱨᱮᱜᱮᱧ ᱛᱟᱦᱮᱸ ᱠᱟᱱᱟ, ᱩᱱ ᱥᱚᱢᱚᱭ ᱨᱮᱠᱚ ᱟᱹᱜᱩ ᱟᱠᱟᱫᱟ᱾ ᱜᱚᱝᱠᱮ, ᱟᱯᱮ ᱡᱷᱟᱲᱜᱨᱟᱢ ᱨᱮᱜᱮ ᱛᱚ ᱟᱹᱰᱤ ᱫᱤᱱᱤᱧ ᱛᱟᱦᱮᱸ ᱞᱮᱱᱟ᱾ ᱦᱮᱸ? ᱟᱯᱮ ᱡᱷᱟᱲᱜᱨᱟᱢ ᱨᱮᱜᱮ ᱛᱚ ᱟᱹᱰᱤ ᱫᱤᱱᱤᱧ ᱛᱟᱦᱮᱸ ᱞᱮᱱᱟ᱾ ᱟᱪᱪᱷᱟ, ᱦᱳᱭ, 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 ᱵᱟᱝᱠᱷᱟᱱ ᱯᱟᱹᱦᱤᱞ ᱫᱚ ᱥᱟᱨᱱᱟ ᱫᱷᱚᱨᱚᱢ ᱫᱚ ᱤᱧ ᱫᱚ ᱵᱟᱹᱧ ᱟᱸᱡᱚᱢ ᱟᱠᱟᱫᱟ, ᱤᱧᱟᱹᱜ ᱚᱵᱷᱤᱜᱽᱜᱚᱛᱟ ᱛᱮᱫᱚ᱾ ᱱᱚᱰᱮ ᱫᱚ ᱟᱞᱮ ᱱᱚᱰᱮ ᱚᱠᱟ ᱨᱮᱵᱤᱱ ᱛᱟᱦᱮᱸ ᱠᱟᱱᱟ? ᱚᱱᱮ ᱱᱟ ᱤᱭᱟᱹ ᱱᱟ ᱪᱮᱫ ᱠᱚ ᱢᱮᱛᱟᱜ ᱠᱟᱱᱟ, ᱨᱟᱡᱽ ᱠᱚᱞᱮᱡᱽ, ᱚᱱᱮ ᱚᱱᱟ ᱫᱷᱟᱨᱮ᱾ ᱚ ᱟᱪᱪᱷᱟ, ᱟᱹᱞᱤᱧ ᱫᱚ ᱵᱮᱛᱠᱩᱸᱫᱽᱨᱤ ᱵᱤᱫᱽᱫᱟᱹᱜᱟᱲ ᱨᱮ ᱚᱞ ᱪᱤᱠᱤ ᱛᱮᱞᱤᱧ ᱯᱟᱲᱦᱟᱣ ᱠᱚ ᱛᱟᱦᱮᱸᱫ ᱫᱚ᱾ ᱚ᱾ ᱦᱳᱭ᱾ ᱚᱱᱟ ᱢᱚᱫᱷᱩᱯᱩᱨ ᱥᱮ ᱪᱮᱫ ᱠᱚ ᱢᱮᱛᱟᱜ ᱠᱟᱱ ᱛᱟᱦᱮᱱᱟ? ᱢᱚᱫᱷᱩᱯᱩᱨ᱾ ᱟᱪᱪᱷᱟ᱾ ᱚᱱᱮ ᱚᱱᱛᱮ᱾ ᱦᱳᱭ᱾ ᱢᱤᱫᱴᱟᱝ ᱥᱚᱢᱟᱡᱽ ᱨᱮᱱᱟᱜ ᱵᱟᱜᱮ ᱦᱤᱠᱩᱞ ᱱᱤᱛᱭᱟᱱᱚᱱᱫᱚ ᱦᱮᱢᱵᱨᱚᱢᱮ ᱛᱟᱦᱮᱸ ᱠᱟᱱᱟ ᱫᱤᱥᱚᱢ ᱢᱟᱹᱡᱷᱤ, ᱦᱮᱸ ᱥᱮ? ᱦᱮᱸ, ᱦᱮᱸ, ᱦᱮᱸ᱾ ᱩᱱ ᱫᱚ ᱟᱹᱞᱤᱧ ᱫᱚ ᱠᱞᱟᱥ 7 ᱞᱤᱧ ᱯᱟᱲᱦᱟᱜ ᱛᱟᱦᱮᱸᱜᱼᱟ᱾ ᱦᱮᱸ᱾ ᱛᱟᱭ ᱛᱚ? ᱦᱮᱸ᱾ ᱥᱚᱢᱟᱡᱽ ᱢᱟᱹᱡᱷᱤ ᱨᱮ ᱱᱩᱱ ᱢᱟᱨᱟᱝ ᱠᱟᱹᱯᱤ ᱦᱟᱲᱟᱢᱟᱜ ᱵᱮᱛᱠᱩᱸᱫᱽᱨᱤ ᱵᱤᱫᱽᱫᱟᱹᱜᱟᱲ ᱛᱟᱞᱟᱨᱮ, ᱦᱮᱸ ᱥᱮ? ᱦᱮᱸ᱾ ᱮᱲᱮ ᱠᱟᱛᱷᱟᱭ ᱞᱟᱹᱭ ᱞᱮᱫᱼᱟ, ᱵᱟᱨᱭᱟ ᱵᱚᱰᱤᱜᱟᱨᱰ ᱠᱤᱱ ᱛᱟᱦᱮᱸ ᱠᱟᱱᱟ, ᱚᱱᱟ ᱯᱟᱧᱡᱟᱵᱤ ᱞᱤᱧ ᱜᱚᱦᱚᱲ ᱪᱟᱜᱟᱣ ᱞᱮᱫᱼᱟ᱾ ᱦᱚᱯᱚᱱ ᱦᱚᱯᱚᱱ ᱠᱚᱲᱟ ᱞᱤᱧ ᱛᱟᱦᱮᱸ ᱠᱟᱱᱟ, ᱠᱞᱟᱥ 3 ᱞᱤᱧ ᱯᱟᱲᱦᱟᱜᱼᱟ ᱩᱱ ᱥᱚᱢᱚᱭ, 7 ᱞᱤᱧ ᱯᱟᱲᱦᱟᱜᱼᱟ᱾ ᱦᱮᱸ᱾ ᱱᱚᱜᱼᱚ ᱱᱚᱝᱠᱟ ᱞᱟᱦᱟ ᱠᱷᱚᱱ ᱜᱮ ᱱᱚᱜᱼᱚ ᱱᱚᱝᱠᱟᱱ ᱪᱮᱫ ᱪᱚ ᱫᱷᱟᱹᱨᱛᱤ ᱨᱮ ᱛᱤᱞᱠᱟᱹ ᱢᱟᱹᱡᱷᱤᱭᱟᱜ ᱚᱦᱚᱨ ᱢᱩᱱᱤ ᱞᱤᱧ ᱧᱟᱢ ᱞᱮᱫ ᱛᱟᱦᱮᱸ ᱠᱟᱱᱟ᱾ ᱦᱮᱸ᱾ ᱚᱱᱟᱛᱮ ᱛᱮᱦᱮᱧ ᱫᱷᱟᱹᱨᱛᱤᱯᱩᱨ ᱨᱮᱦᱚᱸ ᱚᱱᱠᱟ ᱰᱟᱹᱱ ᱵᱷᱩᱛ ᱠᱚ ᱢᱤᱫ ᱢᱟᱱᱛᱟ ᱛᱮᱜᱮᱧ ᱞᱟᱢᱴᱟᱣ ᱩᱛᱟᱹᱨᱮᱫ ᱠᱚᱣᱟ᱾ ᱛᱚ ᱱᱚᱣᱟ ᱛᱚ ᱜᱚᱝᱠᱮ ᱯᱨᱚᱪᱟᱨ ᱞᱮᱠᱷᱟᱡ ᱫᱚ ᱫᱚᱢᱮ ᱵᱷᱟᱞᱤ ᱠᱚᱜ ᱜᱮᱭᱟ᱾ ᱱᱤᱛᱚᱜ ᱠᱟᱨ ᱡᱮ ᱯᱚᱨᱤᱥᱛᱷᱤᱛᱤ ᱪᱟᱞᱟᱜ ᱠᱟᱱ ᱛᱟᱵᱚᱱᱟ᱾ ᱵᱟᱝᱟ, ᱴᱤᱠᱨᱟᱢ ᱵᱟᱹᱵᱩ, ᱧᱮᱞ ᱢᱮ, ᱡᱩᱫᱤ ᱯᱨᱚᱪᱟᱨ ᱦᱩᱭᱩᱜᱼᱟ, ᱛᱟᱦᱞᱮ ᱟᱢ ᱛᱷᱟᱱᱟ ᱯᱩᱞᱤᱥ ᱥᱟᱢᱵᱲᱟᱣ ᱠᱚ ᱦᱩᱭᱩᱜ ᱛᱟᱢᱟ ᱵᱟᱵᱟ, ᱦᱮᱸ? ᱞᱟᱞᱜᱚᱲ, ᱦᱮᱸ? ᱞᱟᱹᱭ ᱢᱮ, ᱞᱟᱞᱜᱚᱲ ᱨᱮᱱᱟᱜ ᱜᱷᱚᱴᱚᱱᱟ ᱞᱟᱹᱭ ᱢᱮ᱾ ᱞᱟᱞᱜᱚᱲ ᱚᱠᱟ ᱡᱟᱭᱜᱟ? ᱞᱟᱞᱜᱚᱲ, ᱚᱱᱟ ᱵᱟᱨᱮᱰᱤ᱾ ᱞᱟᱞᱜᱚᱲ ᱵᱟᱨᱮᱰᱤ᱾ ᱦᱮᱸ᱾ ᱠᱳᱨᱴ ᱯᱮᱯᱟᱨ ᱨᱮ ᱥᱟᱭᱤᱱ ᱠᱟᱛᱮ ᱪᱟᱞᱟᱣ ᱞᱮᱱᱟᱭ ᱵᱟᱵᱟ᱾ ᱚᱱᱟ ᱥᱚᱢᱚᱭ ᱨᱮᱫᱚ ᱦᱚᱭᱛᱳ ᱤᱧ ᱫᱚ ᱦᱟᱸᱜ ᱵᱟᱹᱧ ᱪᱟᱞᱟᱣ ᱟᱠᱟᱱᱟ, ᱚᱱᱟ ᱰᱮᱴ ᱨᱮᱫᱚ᱾ ᱟᱫᱚ ᱫᱚᱯᱟᱴᱤ ᱨᱮ ᱥᱤᱧ ᱢᱟᱨᱥᱟᱞ ᱞᱚᱵᱚᱜ ᱡᱚᱢ ᱦᱚᱪᱚ ᱠᱟᱜ ᱰᱟᱹᱱ ᱢᱟᱹᱭᱡᱩ᱾ ᱚ᱾ ᱟᱫᱚ ᱚᱸᱰᱮ ᱚᱱᱠᱟ ᱜᱷᱚᱴᱚᱱᱟ ᱜᱷᱚᱴᱟᱣ ᱞᱮᱱᱟ? ᱦᱳᱭ᱾ ᱜᱚᱴᱟ ᱫᱚ ᱵᱟᱝᱟ ᱵᱟᱵᱟ, ᱠᱳᱨᱴ ᱯᱮᱯᱟᱨ ᱨᱮ ᱥᱟᱭᱤᱱ ᱠᱟᱛᱮ ᱟᱛᱳ ᱦᱚᱲ ᱠᱚᱠᱚ ᱦᱮᱡ ᱠᱟᱛᱮ ᱟᱨ ᱤᱫᱤ ᱞᱮᱫᱮᱭᱟ ᱠᱚ ᱟᱨᱠᱤ ᱵᱟᱵᱟ᱾ ᱦᱮᱸ, ᱟᱫᱚ ᱤᱧ ᱫᱚ ᱚᱱᱟ ᱠᱷᱮᱛᱨᱮ ᱨᱮᱫᱚ ᱟᱫᱚ ᱱᱤᱡᱮদের ᱵᱷᱤᱛᱤᱨ ᱨᱮᱦᱚᱸ ᱛᱚ ᱠᱤᱪᱷᱩ ᱵᱩᱡᱷᱟᱹᱣ ᱫᱟᱲᱮᱭᱟᱜ ᱠᱟᱱᱟ, ᱠᱟᱹᱣᱰᱤ ᱵᱮᱯᱟᱨ ᱠᱚᱨᱮᱱᱟᱜ ᱵᱮᱯᱟᱨ ᱛᱟᱦᱮᱱᱟ᱾ ᱦᱮᱸ, ᱡᱮ ᱱᱩᱭ ᱤᱫᱤ ᱞᱮᱠᱷᱟᱱ ᱱᱩᱭ ᱫᱚ ᱵᱷᱟᱜᱽ ᱪᱮᱫᱟᱜ ᱵᱚᱱ ᱮᱢᱟ, ᱟᱵᱚ ᱠᱚᱛᱮ ᱵᱚᱱ ᱠᱟᱹᱢᱤ ᱛᱟᱵᱚᱱ ᱦᱟᱹᱴᱤᱧ ᱡᱚᱝᱟ ᱟᱨᱠᱤ᱾ ᱵᱟᱵᱟ ᱨᱮᱱ ᱪᱮᱞᱟ ᱢᱟ ᱟᱨᱚ ᱛᱚ ᱤᱧ ᱮᱠᱞᱟ ᱫᱚ ᱦᱟᱸᱜ ᱵᱟᱝ ᱠᱟᱹᱱᱟᱹᱧ, ᱟᱨᱚ 10ᱴᱤ ᱠᱚ ᱛᱟᱦᱮᱸ ᱫᱟᱲᱮᱭᱟᱜᱼᱟ᱾ ᱦᱮᱸ᱾ ᱟᱫᱚ ᱚᱱᱟᱜᱤᱧ ᱢᱮᱱᱫᱟ, ᱦᱚᱭᱛᱳ ᱡᱚᱠᱷᱚᱱ ᱡᱟᱦᱟᱸᱭᱟᱜ ᱫᱚᱨᱠᱟᱨ ᱯᱟᱲᱟᱜ ᱛᱟᱠᱚᱣᱟ, ᱦᱮᱸ ᱥᱮ, ᱩᱱ ᱥᱚᱢᱚᱭ ᱟᱹᱜᱩ ᱦᱩᱭᱩᱜᱼᱟ, ᱠᱤᱱᱛᱩ ᱯᱨᱚᱪᱟᱨ ᱞᱮᱠᱷᱟᱱ ᱛᱚ ᱡᱳᱜᱟᱡᱳᱜᱽ ᱨᱮᱱᱟᱜ ᱱᱟᱢᱵᱟᱨ ᱠᱚ ᱮᱢ ᱞᱮᱠᱷᱟᱱ ᱫᱚ ᱵᱷᱟᱹᱞᱤ ᱠᱚᱜᱼᱟ᱾ ᱚᱱᱟ ᱱᱟᱢᱵᱟᱨ ᱛᱮ ᱡᱩᱫᱤ ᱟᱲᱟᱜ ᱠᱟᱜ ᱠᱮᱭᱟ ᱵᱚᱱ, ᱛᱟᱦᱚᱞᱮ ᱠᱷᱟᱱ ᱫᱚ ᱟᱜᱟᱢᱤ ᱫᱤᱱ ᱱᱚᱜᱼᱚᱭ ᱡᱮ ᱱᱚᱣᱟ ᱱᱤᱭᱮᱛᱮ ᱟᱹᱰᱤ ᱛᱤᱨᱟᱹᱯᱩᱫ ᱯᱮ ᱢᱟᱦᱟ ᱛᱷᱮᱠᱮ 5 ᱫᱤᱱ ᱛᱮᱞᱤᱧ ᱱᱟᱯᱟᱭᱮᱫ ᱠᱚᱣᱟ, ᱡᱟᱦᱟᱸ ᱛᱤᱱ ᱢᱟᱱᱮ ᱰᱟᱠᱛᱟᱨ᱾ ᱟᱸᱡᱚᱢ, ᱵᱟᱵᱟᱭ ᱞᱟᱹᱭᱫᱟ, ᱵᱟᱵᱟᱭ ᱞᱟᱹᱭᱫᱟ, ᱨᱳᱜᱽ ᱨᱮᱱᱟᱜ ᱠᱟᱛᱷᱟ᱾ ᱦᱮᱸ᱾ ᱟᱸᱡᱚᱢ, ᱟᱸᱡᱚᱢ᱾ ᱟᱪᱪᱷᱟ, ᱟᱹᱞᱤᱧ ᱞᱤᱧ ᱢᱮᱱᱟ, ᱛᱟᱭ ᱛᱚ? ᱦᱮᱸ, ᱦᱮᱸ᱾ ᱦᱚᱸᱜᱼᱚᱭ ᱡᱮᱢᱚᱱ ᱡᱟᱦᱟᱸ ᱠᱮᱱᱥᱟᱨ ᱞᱟᱡ ᱥᱮᱭᱟ ᱛᱚᱯᱟᱜ ᱩᱛᱟᱹᱨ ᱟᱠᱟᱱ ᱛᱟᱭᱟ, ᱮᱠᱫᱚᱢ 6 ᱵᱚᱪᱷᱚᱨ 8 ᱵᱚᱪᱷᱚᱨ ᱵᱤᱪᱷᱱᱟᱹ ᱨᱮ ᱡᱟᱞᱟᱫ ᱩᱛᱟᱹᱨ ᱟᱠᱟᱱᱟ, ᱦᱮᱸ ᱥᱮ? ᱦᱮᱸ᱾ ᱚᱱᱟ ᱛᱚ 6 ᱫᱤᱱ 14 ᱫᱤᱱ ᱛᱮ ᱮᱠᱫᱚᱢ ᱜᱚᱴᱟ ᱠᱟᱹᱢᱤ ᱜᱚᱴᱟ ᱞᱤᱧ ᱫᱟᱬᱟ ᱦᱚᱪᱚᱭᱮ ᱠᱟᱱᱟ᱾ ᱦᱮᱸ᱾ ᱰᱚᱠᱴᱚᱨ ᱠᱚ ᱵᱚᱛᱚᱨᱚᱜ ᱠᱟᱱᱟ᱾ ᱰᱚᱠᱴᱚᱨ ᱵᱤᱫᱷᱟᱱ ᱪᱚᱱᱫᱨᱚ ᱨᱟᱭᱟᱜ ᱧᱩᱛᱩᱢ ᱵᱤᱱ ᱟᱸᱡᱚᱢ ᱟᱠᱟᱜᱼᱟ? ᱦᱮᱸ, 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 ᱦᱮᱸ᱾ ᱩᱱᱤᱭᱟᱜ ᱚᱵᱚᱛᱟᱨ ᱵᱚᱨ ᱠᱟᱱ ᱛᱟᱹᱞᱤᱧᱟ, ᱦᱮᱸ ᱥᱮ? ᱦᱮᱸ᱾ ᱦᱳᱭ᱾ ᱨᱩᱜᱤ ᱞᱤᱧ ᱧᱮᱞ ᱟᱠᱟᱫᱮ ᱠᱷᱟᱱ ᱞᱟᱹᱭ ᱫᱟᱲᱮᱭᱟᱜ ᱞᱤᱧ ᱪᱮᱫ ᱨᱩᱣᱟᱹ ᱟᱠᱟᱱ ᱛᱟᱭᱟ᱾ ᱥᱟᱛᱮ ᱜᱮ ᱱᱟᱥᱮᱱᱟᱜ ᱨᱟᱱ ᱛᱮᱞᱤᱧ ᱱᱟᱯᱟᱭᱮᱫ ᱠᱚᱣᱟ᱾ ᱡᱟᱦᱟᱸ ᱛᱤᱱᱟᱹᱜ ᱢᱤᱫᱴᱟᱝ ᱡᱚᱴᱤᱞᱚᱛᱟ ᱨᱳᱜᱽ ᱛᱟᱹᱞᱤᱧ, ᱠᱩᱥᱴᱚ, ᱞᱮᱯᱨᱳᱥᱤ᱾ ᱦᱮᱸ᱾ 21 ᱫᱤᱱ ᱛᱮᱦᱚᱸ ᱱᱚᱝᱠᱟ ᱠᱟᱹᱴᱩᱵ ᱞᱤᱧ ᱛᱮᱭᱟᱨ ᱫᱟᱲᱮᱭᱟᱠᱚ ᱠᱟᱱᱟ᱾ ᱩᱱᱤ ᱜᱩᱨᱩ ᱟᱠᱟᱱᱟᱞᱤᱧ᱾ ᱛᱮᱦᱮᱧ ᱥᱟᱱᱛᱟᱲ ᱠᱚᱲᱟ ᱛᱟᱱᱛᱨᱤᱠ ᱟᱠᱟᱱᱟᱞᱤᱧ, ᱚᱡᱷᱟ ᱟᱠᱟᱱᱟᱞᱤᱧ, ᱥᱟᱹᱫᱷᱩ ᱟᱠᱟᱱᱟᱞᱤᱧ, ᱦᱮᱸ ᱥᱮ? ᱦᱮᱸ᱾ ᱦᱳᱭ ᱵᱟᱵᱟ᱾ ᱴᱤᱠᱟᱹᱨᱟᱢ ᱵᱟᱹᱵᱩ᱾ ᱦᱮᱸ᱾ ᱵᱚᱦᱩᱛ ᱠᱚ ᱰᱩᱵᱟᱝ ᱰᱩᱵᱟᱝ᱾ ᱦᱮᱢᱵᱨᱚᱢ ᱠᱚᱲᱟ ᱜᱮ ᱠᱟᱱᱟᱭ᱾ ᱟᱹᱰᱤ ᱜᱚᱨᱚᱵᱽ ᱨᱮᱱᱟᱜ ᱠᱟᱛᱷᱟ᱾ ᱤᱧ ᱦᱚᱸ ᱦᱮᱢᱵᱨᱚᱢ ᱠᱚᱲᱟ ᱠᱟᱹᱱᱟᱹᱧ, ᱤᱧᱟᱹᱜ ᱧᱩᱛᱩᱢ ᱫᱚ ᱢᱚᱫᱚᱱ ᱦᱮᱢᱵᱨᱚᱢ, ᱦᱮᱸ ᱥᱮ? ᱚᱱᱟ ᱛᱮᱜᱮ ᱛᱚᱧ ᱞᱟᱹᱭᱫᱟ, ᱟᱵᱚ ᱦᱮᱢᱵᱨᱚᱢ ᱵᱚᱝᱥᱚ ᱨᱮᱱᱟᱜ ᱜᱚᱨᱚᱵᱽ ᱦᱩᱭ ᱠᱚᱜᱼᱟ ᱥᱮ ᱤᱱᱟᱹ ᱠᱷᱟᱡ᱾ ᱤᱧ ᱵᱚᱭᱦᱟ, ᱴᱤᱠᱟᱹᱨᱟᱢ ᱵᱟᱵᱟ, ᱟᱢ ᱦᱤᱡᱩᱜ ᱢᱮᱥᱮ ᱢᱤᱫ ᱫᱤᱱ᱾ ᱟᱢ ᱤᱧ ᱦᱚᱸ᱾ ᱢᱟᱥᱴᱟᱨ ᱜᱚᱢᱠᱮ ᱠᱟᱱ ᱛᱟᱵᱚᱱᱟᱢ, ᱦᱮᱸ? ᱤᱧ ᱦᱚᱸ ᱞᱟᱹᱭᱟᱢ ᱠᱟᱱ ᱛᱟᱞᱟᱝ ᱟᱹᱧ, ᱛᱟᱦᱞᱮ ᱵᱚᱭᱦᱟ, ᱟᱢ ᱦᱚᱸ ᱦᱮᱢᱵᱨᱚᱢ ᱠᱚᱲᱟ, ᱤᱧ ᱦᱚᱸ ᱦᱮᱢᱵᱨᱚᱢ ᱠᱚᱲᱟ, ᱦᱮᱸ ᱥᱮ? ᱦᱮᱸ, ᱦᱮᱸ, ᱦᱮᱸ᱾ ᱟᱭ ᱨᱟᱢᱪᱚᱸᱫᱽᱨᱚ ᱫᱮᱵ᱾ ᱦᱮᱸ᱾ ᱦᱮᱱᱚ ᱠᱚᱲᱢᱮ ᱵᱟᱵᱟ ᱦᱚᱸ ᱱᱚᱝᱠᱟ ᱯᱩᱞᱤᱥ ᱨᱮ ᱠᱟᱹᱢᱤ ᱛᱟᱦᱮᱸ ᱠᱟᱱᱟᱭ, ᱵᱟᱨ ᱨᱟᱭᱱᱟ, ᱦᱮᱸ ᱥᱮ? ᱦᱮᱸ᱾ ᱪᱟᱹᱠᱨᱤ ᱵᱟᱹᱜᱤ ᱠᱮᱜᱼᱟᱭ᱾ ᱦᱮᱸ᱾ ᱤᱧ ᱦᱚᱸ ᱯᱨᱟᱭᱢᱟᱨᱤ ᱴᱤᱪᱟᱨ ᱢᱮᱱᱛᱤᱧ ᱛᱟᱦᱮᱸ ᱠᱟᱱᱟ᱾ ᱦᱮᱸ᱾ 7 ᱵᱚᱪᱷᱚᱨ ᱢᱟᱛᱨᱚᱧ ᱠᱟᱹᱢᱤ ᱟᱠᱟᱫᱼᱟ᱾ ᱦᱮᱸ᱾ ᱛᱟᱭ ᱛᱚ, ᱯᱩᱱ ᱵᱚᱭᱦᱟᱜ ᱟᱞᱮ, ᱪᱷᱩᱴᱠᱤ ᱵᱩᱴᱠᱤ ᱠᱚᱛᱮ ᱢᱚᱬᱮ ᱵᱚᱭᱦᱟᱜ ᱟᱞᱮ, ᱦᱮᱸ ᱥᱮ? ᱟᱢ ᱫᱚ ᱛᱟᱦᱞᱮ ᱜᱚᱢᱠᱮ ᱚᱠᱚᱭᱴᱟᱜ? ᱤᱧ ᱫᱚ ᱛᱟᱞᱟᱭᱤᱡ ᱠᱟᱹᱱᱟᱹᱧ᱾ ᱚ᱾ ᱪᱷᱩᱴᱠᱤ ᱦᱚᱯᱚᱱ ᱛᱟᱞᱮᱭᱤᱡ᱾ ᱚ᱾ ᱟᱨ ᱵᱩᱴᱠᱤ ᱦᱚᱯᱚᱱ ᱫᱚ ᱢᱤᱫᱴᱟᱝ ᱟᱭ᱾ ᱚ᱾ ᱦᱮᱸ, ᱢᱤᱫᱴᱟᱝ ᱠᱩᱲᱤ, ᱦᱮᱸ ᱥᱮ? ᱥᱟᱹᱨᱤ ᱠᱟᱛᱷᱟ ᱜᱮ ᱥᱟᱹᱨᱤᱭᱟᱜ ᱫᱚ ᱢᱮᱱ ᱢᱮ, ᱦᱮᱸ ᱥᱮ? ᱮᱲᱮ ᱠᱟᱛᱷᱟ ᱟᱞᱚᱢ ᱞᱟᱹᱭᱟ, ᱦᱮᱸ ᱥᱮ? ᱦᱮᱸ, ᱵᱟᱝ, ᱚᱱᱟᱜᱤᱧ ᱞᱟᱹᱭᱫᱟ᱾ ᱟᱫᱚ ᱱᱚᱣᱟ ᱠᱚ ᱥᱟᱹᱨᱤ ᱠᱟᱛᱷᱟᱢ ᱞᱟᱹᱭᱮᱫ ᱠᱷᱟᱱ ᱫᱚ ᱫᱚᱢᱮ ᱜᱮ ᱵᱷᱟᱹᱞᱤ ᱠᱟᱱ ᱜᱮᱭᱟ, ᱦᱮᱸ, ᱠᱟᱨᱚᱱ 100 ᱵᱟᱨ᱾ ᱦᱮᱸ᱾ ᱟᱫᱚ ᱤᱱ ᱦᱤᱞᱳᱜ ᱦᱚᱴᱟᱛ ᱜᱮ ᱢᱟᱨᱟᱝ ᱫᱟᱫᱟ ᱮᱨᱟ ᱛᱟᱭᱮ ᱵᱚᱸᱜᱟ ᱛᱟᱞᱟᱭᱮᱱᱟ, ᱦᱮᱸ ᱥᱮ? ᱟᱫᱚ ᱵᱟᱵᱟ ᱦᱚᱸ ᱚᱡᱷᱟ ᱵᱤᱫᱽᱫᱟᱹ ᱛᱟᱦᱮᱸ ᱠᱟᱱ ᱛᱟᱦᱮᱸᱫ, ᱦᱮᱸ ᱥᱮ? ᱩᱱᱤ ᱦᱚᱸ ᱪᱟᱹᱠᱨᱤ ᱵᱟᱹᱜᱤ ᱠᱮᱜᱼᱟᱭ, ᱚᱱᱠᱟ ᱜᱮ, ᱤᱧ ᱞᱮᱠᱟ ᱜᱮ᱾ ᱮᱨᱟ ᱠᱷᱟᱹᱛᱤᱨ, ᱦᱮᱸ ᱥᱮ? ᱚᱡᱷᱟ ᱵᱟᱲᱟ, ᱤᱧ ᱫᱚ ᱚᱡᱷᱟ, ᱰᱟᱹᱱ, ᱵᱷᱩᱛ ᱪᱤᱞᱤ ᱦᱚᱸ ᱵᱟᱹᱧ ᱯᱟᱹᱛᱭᱟᱹᱣ ᱟᱠᱚ ᱛᱟᱦᱮᱸᱫ, ᱪᱤᱞᱤ ᱵᱚᱸᱜᱟ ᱵᱩᱨᱩ ᱦᱚᱸ ᱵᱟᱹᱧ ᱯᱟᱹᱛᱭᱟᱹᱣ ᱟᱠᱚ ᱛᱟᱦᱮᱸᱫ᱾ ᱪᱤᱞᱤ ᱛᱮᱫ ᱦᱚᱸ ᱵᱟᱝ, ᱱᱟᱥᱮ ᱦᱚᱸ ᱪᱤᱞᱤ ᱦᱚᱸ ᱵᱟᱹᱧ ᱜᱚᱲ ᱟᱠᱚ ᱛᱟᱦᱮᱸᱫ᱾ ᱤᱧᱟᱹᱜ ᱢᱚᱱᱮ ᱡᱤᱣᱤ ᱛᱟᱞᱟ ᱨᱮᱫᱚ᱾ ᱡᱮ ᱦᱤᱞᱳᱜ ᱢᱟᱨᱟᱝ ᱫᱟᱫᱟ ᱵᱟᱹᱦᱩ ᱦᱚᱴᱟᱛ ᱜᱮ ᱠᱚᱲᱟᱢ ᱦᱟᱹᱥᱩ ᱠᱮᱫᱮᱭᱟ, ᱡᱷᱟᱲᱜᱨᱟᱢ ᱦᱚᱥᱯᱤᱴᱟᱞ ᱠᱚ ᱤᱫᱤ ᱠᱮᱫᱮᱭᱟ, ᱤᱫᱤ ᱛᱮᱜᱮ ᱵᱚᱸᱜᱟ ᱛᱟᱞᱟᱭᱮᱱᱟ᱾ ᱟᱫᱚ ᱱᱤᱛᱚᱜ ᱢᱟ ᱥᱚᱵᱚ ᱥᱤᱠᱷᱱᱟᱹᱛ ᱡᱩᱜᱽ ᱠᱟᱱᱟ, ᱦᱮᱸ ᱥᱮ? 10 ᱫᱤᱱ ᱨᱮᱵᱚᱱ ᱠᱟᱹᱢᱤᱭᱮᱫᱼᱟ, ᱦᱮᱸ ᱥᱮ? ᱯᱚᱱᱰᱤᱛ ᱟᱠᱟᱱᱟ ᱵᱚᱱ ᱛᱚ᱾ ᱥᱮᱫᱟᱭ ᱫᱚ ᱡᱟᱝ ᱵᱟᱦᱟ ᱠᱚ ᱤᱫᱤ ᱛᱟᱦᱮᱸᱫ ᱥᱟᱹᱠᱤᱛ ᱛᱩᱯᱩᱱᱟᱹᱭ ᱜᱷᱟᱴ ᱛᱮ, ᱦᱮᱸ ᱥᱮ? ᱦᱚᱨᱤ ᱵᱚᱞ ᱠᱚ ᱞᱟᱹᱭ ᱛᱟᱦᱮᱸᱫ, ᱚᱠᱚᱭ ᱵᱚᱸᱜᱟ ᱵᱩᱨᱩᱣᱟᱜ ᱧᱩᱛᱩᱢ ᱛᱮ ᱪᱚ, ᱦᱮᱸ ᱥᱮ? ᱟᱵᱚ ᱦᱚᱸ ᱵᱚᱱ ᱵᱟᱲᱟᱭ ᱛᱟᱦᱮᱸ ᱠᱟᱱᱟ, ᱪᱟᱸᱫᱳ ᱵᱚᱸᱜᱟ ᱜᱮ ᱵᱟᱲᱟᱭ ᱛᱟᱦᱮᱸᱫ᱾ ᱩᱱᱠᱩᱣᱟᱜ ᱟᱹᱱ ᱟᱹᱨᱤ ᱠᱷᱟᱹᱛᱤᱨ ᱛᱮ ᱟᱵᱚ ᱵᱚᱱ ᱞᱟᱹᱭ ᱛᱟᱦᱮᱸᱫ ᱦᱚᱨᱤ ᱵᱚᱞ᱾ ᱦᱚᱨᱤ ᱵᱚᱞ ᱪᱮᱫᱟᱜ ᱵᱚᱱ ᱢᱮᱱᱟ? ᱤᱧ ᱡᱩᱫᱤᱧ ᱯᱨᱚᱥᱱᱚ ᱠᱚᱣᱟ, ᱛᱟᱱᱛᱨᱤᱠ ᱠᱚ, ᱡᱳᱛᱤᱥᱤ ᱠᱚ ᱞᱟᱹᱭ ᱫᱟᱲᱮᱭᱟᱜ ᱛᱤᱧᱟ? ᱵᱟ᱾ ᱥᱮ ᱫᱤᱥᱚᱢ ᱱᱟᱭᱠᱮ ᱠᱚᱠᱚ ᱞᱟᱹᱭ ᱫᱟᱲᱮᱭᱟᱜ ᱛᱤᱧᱟ? ᱤᱧ ᱡᱩᱫᱤᱧ ᱞᱟᱹᱭᱟ, ᱦᱚᱨᱤ ᱵᱚᱞ ᱪᱮᱫᱟᱜ ᱯᱮ ᱢᱮᱱ ᱠᱮᱜᱼᱟ, ᱪᱮᱫᱟᱜ ᱮ ᱜᱚᱡ ᱮᱱᱟᱭ? ᱛᱮᱦᱮᱧ ᱡᱟᱦᱮᱨ ᱥᱟᱹᱲᱤᱢ ᱪᱮᱫᱟᱜ ᱩᱞᱴᱟᱹ ᱛᱮᱯᱮ ᱫᱟᱞᱚᱵ ᱟᱠᱟᱜᱼᱟ, ᱦᱮᱸ ᱥᱮ? ᱡᱟᱦᱮᱨ ᱜᱟᱲ ᱨᱮ ᱪᱮᱫᱟᱜ ᱯᱮ ᱵᱩᱥᱟᱹᱜ ᱥᱤᱢ ᱯᱮ ᱟᱹᱛᱤᱧᱮᱫ ᱠᱚᱣᱟ? ᱤᱧ ᱚᱸᱰᱮ ᱠᱷᱚᱱ ᱜᱮ ᱯᱨᱚᱥᱱᱚ ᱛᱤᱧ ᱟᱹᱜᱩᱭ ᱛᱤᱧᱟ, ᱦᱮᱸ ᱥᱮ? ᱯᱨᱚᱛᱷᱚᱢ ᱡᱟᱦᱮᱨ ᱜᱟᱲ ᱠᱚᱛᱮᱧ ᱟᱹᱜᱩᱭ ᱛᱤᱧᱟ, ᱦᱮᱸ ᱥᱮ? ᱦᱳᱭ ᱵᱟᱵᱟ, ᱤᱧᱟᱹᱜ ᱠᱟᱛᱷᱟᱢ ᱵᱩᱡᱷᱟᱹᱣ ᱫᱟᱲᱮᱭᱟᱜ ᱠᱟᱱᱟ ᱛᱚ, ᱚᱠᱚᱭ ᱟᱠᱟᱱᱟᱹᱧ? ᱦᱮᱸ, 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 ᱦᱮᱸ᱾ ᱫᱷᱟᱹᱨᱛᱤ ᱨᱤᱱᱤᱡ ᱜᱩᱨᱩ ᱟᱠᱟᱱᱟᱹᱧ, ᱦᱮᱸ ᱥᱮ? ᱠᱟᱞᱭᱟᱱ ᱜᱩᱨᱩ ᱟᱠᱟᱱᱟᱹᱧ᱾ ᱦᱮᱸ, ᱦᱮᱸ, ᱦᱮᱸ᱾ ᱩᱱᱤ ᱜᱩᱨᱩ ᱠᱟᱹᱱᱟᱹᱧ, ᱦᱮᱸ ᱥᱮ? ᱚᱱᱟᱛᱮ ᱰᱟᱹᱱ ᱵᱷᱩᱛ ᱠᱚ ᱢᱤᱫ ᱢᱟᱱᱛᱟ ᱛᱮᱜᱮ ᱰᱟᱹᱱ ᱦᱚᱲᱤᱧ ᱟᱫ ᱦᱚᱪᱚᱭᱮᱫ ᱠᱚᱣᱟ᱾ ᱟᱹᱣᱨᱤᱧ ᱵᱷᱟᱭᱨᱟᱞᱚᱜᱼᱟ, ᱥᱮᱫᱤᱱ ᱤᱧ ᱦᱩᱭ ᱟᱠᱟᱱᱟ, ᱦᱮᱢᱵᱨᱚᱢ ᱠᱚᱲᱟ ᱠᱟᱹᱱᱟᱹᱧ, ᱤᱧᱟᱹᱜ ᱧᱩᱛᱩᱢ ᱫᱚ ᱢᱚᱫᱚᱱ ᱦᱮᱢᱵᱨᱚᱢ, ᱦᱮᱸ ᱥᱮ? ᱤᱧ ᱟᱭᱳ ᱦᱚᱧ ᱜᱚᱡ ᱞᱮᱫᱮ ᱛᱟᱦᱮᱸ ᱠᱟᱱᱟ᱾ ᱤᱧ ᱥᱟᱞᱟᱜ ᱪᱮᱞᱮᱧᱡᱽ ᱠᱷᱟᱹᱛᱤᱨ ᱛᱮ, ᱦᱮᱸ ᱥᱮ? ᱟᱨᱚ ᱠᱚ ᱛᱟᱲᱟᱣ ᱯᱚᱨᱮ ᱟᱨᱦᱚᱧ ᱵᱟᱧᱪᱟᱣ ᱨᱩᱣᱟᱹᱲ ᱟᱠᱟᱫᱮᱭᱟ, ᱢᱮᱱᱟᱭ ᱜᱮᱛᱤᱧᱟ ᱵᱟᱵᱟ, ᱦᱮᱸ ᱥᱮ? ᱦᱳᱭ, ᱟᱹᱰᱤ ᱢᱟᱨᱟᱝ ᱰᱟᱹᱱ ᱵᱤᱫᱟᱹᱭ ᱵᱟᱲᱟᱭ ᱛᱟᱦᱮᱸᱫ᱾ ᱚᱠᱚᱭ ᱩᱱᱤ ᱪᱤᱞᱤ ᱦᱮᱢᱵᱨᱚᱢᱮ ᱞᱟᱹᱭᱮᱫ ᱠᱟᱱᱟ ᱰᱟᱹᱱ ᱵᱟᱹᱱᱩᱜ ᱠᱚᱣᱟ? ᱩᱱᱤ ᱨᱚᱵᱤᱱᱫᱨᱚᱱᱟᱛᱷ ᱦᱮᱢᱵᱨᱚᱢ ᱵᱟᱹᱵᱩ᱾ ᱞᱩᱛᱩᱨ ᱡᱩᱫᱤ ᱦᱚᱸ ᱱᱚᱣᱟ ᱢᱤᱫᱴᱟᱝ ᱤᱭᱟᱹᱢ ᱧᱟᱢᱤᱧᱟ ᱠᱟᱹᱞᱤ ᱞᱮᱠᱟ ᱢᱤᱫᱴᱟᱝ ᱵᱤᱱᱴᱷᱤ, ᱦᱮᱸ ᱥᱮ? ᱞᱩᱛᱩᱨ ᱡᱩᱫᱤ ᱰᱟᱭᱨᱮᱠᱴ ᱵᱟᱹᱧ ᱜᱮᱫ ᱛᱟᱭᱟ, ᱦᱮᱸ ᱥᱮ? ᱦᱮᱸ᱾ ᱚᱸᱰᱮ ᱡᱚᱠᱷᱚᱱ ᱤᱧ ᱠᱟᱹᱞᱤ ᱵᱚᱨᱤᱧᱟ, ᱦᱮᱸ ᱥᱮ? ᱦᱮᱸ᱾ ᱦᱚᱴᱚᱜ ᱦᱚᱧ ᱛᱚᱯᱟᱜ ᱜᱚᱫ ᱠᱟᱜ ᱛᱟᱭᱟ ᱛᱤᱸᱜᱩ ᱨᱮᱜᱮ᱾ ᱦᱮᱸ, ᱟᱢᱮᱢ ᱥᱟᱱᱛᱟᱲ ᱥᱚᱢᱟᱡᱽ ᱮᱢ ᱧᱮᱞ ᱟᱠᱟᱜᱼᱟ? ᱦᱮᱸ᱾ ᱥᱤᱫᱩ ᱵᱟᱹᱞᱩ ᱵᱚᱸᱜᱟ ᱵᱩᱨᱩᱢ ᱟᱹᱲᱤᱥ ᱟᱠᱟᱫ ᱠᱚᱣᱟ? ᱦᱮᱸ᱾ ᱵᱳᱭᱜᱟᱱᱤᱠ ᱠᱟᱱᱟᱢ, ᱵᱮᱠᱠᱷᱟ ᱟᱠᱟᱜ ᱟᱢ᱾ ᱦᱮᱸ᱾ ᱟᱹᱰᱤ ᱢᱟᱨᱟᱝ ᱯᱚᱱᱰᱤᱛ ᱟᱠᱟᱱᱟᱢ᱾ ᱦᱮᱸ᱾ ᱫᱤᱥᱚᱢ ᱜᱩᱨᱩ ᱟᱠᱟᱱᱟᱢ᱾ ᱠᱟᱹᱞᱤ ᱠᱟᱞᱭᱟᱱ ᱜᱩᱨᱩ ᱟᱠᱟᱱᱟᱢ᱾ ᱛᱤᱞᱠᱟᱹ ᱢᱟᱹᱡᱷᱤ ᱟᱠᱟᱱᱟᱢ᱾ ᱵᱤᱫᱩ ᱠᱚᱝᱠᱟ ᱟᱠᱟᱱᱟᱢ᱾ ᱦᱮᱸ᱾ ᱛᱮᱦᱮᱧ ᱵᱷᱟᱨᱚᱛ ᱡᱟᱠᱟᱛ ᱡᱟᱦᱟᱸᱭ ᱵᱤᱨ ᱡᱳᱫᱷᱟ ᱵᱤᱨ ᱵᱟᱭᱟᱨ ᱵᱷᱚᱜᱽᱱᱟᱰᱤᱦᱤ ᱟᱛᱳ ᱪᱩᱱᱟᱹ ᱦᱟᱲᱟᱢ ᱠᱤᱱ ᱡᱳᱨ ᱞᱮᱫ ᱛᱟᱦᱮᱸ ᱠᱟᱱᱟ, ᱩᱱᱤ ᱦᱟᱲᱟᱢ ᱨᱮᱱ ᱦᱚᱯᱚᱱ ᱠᱟᱱᱟᱢ ᱟᱢ᱾ ᱟᱢᱮᱢ ᱵᱚᱸᱜᱟ ᱵᱩᱨᱩᱣᱟᱜ ᱫᱷᱮᱭᱟᱱ ᱫᱟᱲᱮ ᱚᱱᱛᱚᱨ ᱨᱮ ᱵᱚᱞᱚ ᱟᱠᱟᱫ ᱢᱮᱭᱟ? ᱵᱟᱦᱟᱱᱪᱚ ᱰᱟᱝᱨᱤ ᱮᱜᱽᱨᱟᱝ ᱞᱟᱹᱭᱟᱭ ᱢᱮ᱾ ᱰᱟᱝᱨᱤ ᱪᱚᱛᱚ ᱞᱟᱹᱭᱟᱭ ᱢᱮ, ᱥᱚᱵᱚᱜᱟᱜ ᱛᱟᱢ᱾ ᱚᱠᱚᱭ ᱥᱟᱞᱟᱜ ᱮᱢ ᱨᱚᱯᱚᱲᱚᱜ ᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ? ᱛᱮᱦᱮᱧ ᱫᱤᱥᱚᱢ ᱜᱩᱨᱩ ᱥᱟᱞᱟᱜ ᱮᱢ ᱨᱚᱯᱚᱲ ᱠᱟᱱᱟ᱾ ᱦᱮᱸ, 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 ᱦᱮᱸ᱾ ᱯᱩᱞᱤᱥ ᱯᱨᱚᱥᱟᱥᱚᱱ ᱠᱚ ᱪᱮᱫ ᱠᱚ ᱠᱩᱞ ᱦᱚᱸ, ᱯᱩᱞᱤᱥ ᱯᱨᱚᱥᱟᱥᱚᱱᱟᱜ ᱜᱩᱞᱤ ᱵᱟᱱᱫᱩᱠᱤᱧ ᱫᱟᱜ ᱩᱛᱟᱹᱨᱟ, ᱢᱟ ᱴᱷᱩᱧ ᱛᱮᱧ᱾ ᱦᱮᱸ᱾ ᱩᱱᱤᱭᱟᱹ ᱠᱟᱹᱱᱟᱹᱧ ᱛᱮᱦᱮᱧ ᱫᱷᱟᱹᱨᱛᱤᱯᱩᱨ ᱨᱮ᱾ ᱟᱪᱪᱷᱟ, ᱟᱪᱪᱷᱟ᱾ ᱯᱩᱞᱤᱥ ᱠᱚ ᱱᱚᱰᱮ ᱮᱠᱫᱚᱢ ᱥᱟᱛᱮ ᱜᱮ ᱚᱱᱟ ᱥᱩᱴ ᱨᱮᱜᱮᱧ ᱤᱡ ᱦᱚᱪᱚᱭᱮᱫ ᱠᱚᱣᱟ᱾ ᱟᱯᱮ ᱯᱮ ᱵᱷᱟᱭᱨᱟᱞᱚᱜ ᱠᱟᱱᱟ, ᱜᱟᱲᱚᱜ ᱠᱟᱱᱟ ᱯᱮ, ᱥᱟᱝᱵᱟᱫᱤᱠᱚᱜ ᱠᱟᱱᱟ ᱯᱮ, ᱴᱚᱴᱚ ᱥᱟᱝᱵᱟᱫᱤᱠᱚᱜ ᱠᱟᱱᱟ ᱯᱮ᱾ ᱤᱧ ᱪᱮᱛᱟᱱ ᱨᱮ ᱯᱚᱱᱰᱤᱛ ᱠᱟᱱᱟ᱾ ᱦᱮᱸ, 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 ᱦᱮᱸ᱾ ᱟᱹᱰᱤ ᱢᱟᱨᱟᱝ ᱵᱚᱸᱜᱟ ᱵᱩᱨᱩᱣᱟᱜ ᱫᱷᱮᱭᱟᱱ ᱯᱮ ᱧᱟᱢ ᱟᱠᱟᱫᱼᱟ᱾ ᱦᱮᱸ, ᱦᱮᱸ᱾ ᱵᱟᱹᱧ ᱵᱟᱯᱞᱟ ᱟᱠᱟᱱᱟ ᱥᱮ? ᱱᱤᱡᱮᱨ ᱮᱸᱜᱟᱛᱟᱜ ᱠᱟᱹᱦᱱᱤᱧ ᱞᱟᱹᱭ ᱠᱮᱭᱟ ᱥᱮ? ᱚᱠᱚᱭ ᱯᱚᱱᱰᱤᱛ ᱠᱚ ᱞᱟᱹᱭᱟ? ᱦᱮᱸ, ᱦᱮᱸ, ᱦᱮᱸ᱾ ᱵᱟᱭ ᱠᱩᱥᱤᱭᱟᱜᱼᱟ, ᱟᱢᱟᱜ ᱨᱩᱯ ᱱᱚᱰᱮᱧ ᱧᱮᱞ ᱩᱛᱟᱹᱨ ᱠᱮᱜᱼᱟ᱾ ᱦᱮᱸ᱾ ᱚᱠᱚᱭ ᱠᱟᱱ ᱪᱩᱧ᱾ ᱤᱧ ᱥᱟᱞᱟᱜ ᱫᱚ ᱟᱞᱚᱯᱮ ᱨᱚᱯᱚᱲᱚᱜᱼᱟ᱾ ᱦᱮᱸ, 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 ᱦᱮᱸ᱾ ᱡᱟᱦᱟᱸᱧ ᱞᱟᱹᱭᱟ ᱜᱚᱡ ᱩᱛᱟᱹᱨᱮᱭᱟᱹᱧ, ᱜᱚᱡ ᱩᱛᱟᱹᱨᱮᱫ ᱠᱚᱣᱟᱹᱧ, 3 ᱢᱤᱱᱤᱴ ᱥᱚᱢᱚᱭᱤᱧ ᱮᱢᱟ ᱠᱚ ᱠᱟᱱᱟ, ᱠᱟᱹᱞᱤ ᱠᱟᱹᱱᱟᱹᱧ᱾ ᱦᱮᱸ, ᱦᱮᱸ, ᱦᱮᱸ᱾ ᱠᱟᱹᱞᱤᱭᱟᱜ 420ᱴᱤ ᱨᱩᱯ ᱛᱟᱭ, ᱦᱮᱸ ᱥᱮ? ᱦᱮᱸ᱾ ᱤᱧ ᱫᱚ ᱚᱨᱤᱡᱤᱱᱟᱞ ᱠᱟᱹᱞᱤ ᱠᱟᱹᱱᱟᱹᱧ, ᱦᱮᱸ ᱥᱮ? ᱦᱮᱸ᱾ ᱡᱟᱦᱟᱸ ᱛᱤᱱᱟᱹᱜ ᱚᱱᱟ ᱫᱤᱥᱚᱢ ᱨᱮ ᱩᱱᱠᱩ ᱵᱷᱟᱭᱨᱟᱞ ᱮᱢ ᱪᱟᱞᱟᱜ ᱠᱟᱱᱟ ᱥᱮ? ᱦᱮᱸ᱾ ᱢᱮᱛᱟ ᱠᱚ ᱡᱩᱫᱤ ᱴᱮᱞ ᱜᱮ ᱡᱩᱫᱤ ᱵᱟᱹᱧ ᱤᱡ ᱦᱚᱪᱚ ᱠᱚᱣᱟ, ᱤᱧ ᱥᱚᱯᱚᱱ ᱫᱟᱞᱤᱧ ᱪᱟᱞᱟᱜᱼᱟ, ᱟᱹᱞᱤᱧ ᱤᱡ ᱦᱚᱪᱚ ᱞᱤᱧ ᱢᱟ᱾ ᱦᱮᱸ᱾ ᱱᱚᱣᱟ ᱠᱟᱛᱷᱟ ᱦᱚᱸ ᱪᱮᱞᱮᱧᱡᱽ ᱠᱟᱛᱮ ᱦᱚᱸ ᱯᱷᱳᱱ ᱛᱮᱵᱚᱱ ᱨᱚᱯᱚᱲᱟ᱾ ᱚᱠᱟᱨᱮ ᱧᱟᱯᱟᱢ ᱵᱮᱱ ᱞᱟᱹᱭ ᱟᱹᱞᱤᱧ ᱠᱟᱱᱟ, ᱚᱸᱰᱮ ᱜᱮᱞᱤᱧ ᱪᱟᱞᱟᱜᱼᱟ᱾ ᱟᱫᱚ ᱛᱟᱦᱚᱞᱮ ᱩᱱᱤᱭᱟᱜ ᱱᱟᱢᱵᱟᱨᱤᱧ ᱮᱢᱟ ᱵᱮᱱᱟ ᱦᱟᱸᱜ, ᱦᱮᱸ ᱥᱮ? 100 ᱵᱟᱨ ᱟᱹᱞᱤᱧ ᱫᱚᱞᱤᱧ ᱠᱷᱚᱡᱚᱜ ᱠᱟᱱᱟ ᱱᱚᱝᱠᱟᱱ ᱡᱚᱛᱷᱟᱛ ᱵᱟᱭᱟᱨ ᱠᱚᱣᱟᱜ᱾ ᱯᱨᱚᱛᱤᱵᱟᱫ ᱯᱟᱨᱴᱤ᱾ ᱯᱨᱚᱛᱤᱵᱟᱫ ᱯᱟᱨᱴᱤ᱾ ᱦᱮᱸ, ᱦᱮᱸ, ᱦᱮᱸ᱾ ᱟᱹᱣᱨᱤᱢ ᱵᱟᱲᱟᱭᱟ ᱥᱮᱸᱜᱮᱞ ᱡᱩᱞᱩᱜ ᱠᱟᱱᱟ ᱥᱮ ᱪᱮᱫ ᱡᱩᱞᱩᱜ ᱠᱟᱱᱟ, ᱦᱮᱸ ᱥᱮ? ᱦᱮᱸ᱾ ᱥᱮᱸᱜᱮᱞᱟᱜ ᱧᱩᱛᱩᱢ ᱪᱮᱫ ᱠᱟᱱᱟ, ᱦᱮᱸ ᱥᱮ? ᱦᱮᱸ᱾ ᱫᱟᱜᱟᱜ ᱧᱩᱛᱩᱢ ᱠᱟᱱᱟ, ᱫᱚᱨᱭᱟᱣᱟᱜ ᱧᱩᱛᱩᱢ ᱪᱮᱫ ᱠᱟᱱᱟ, ᱟᱹᱣᱨᱤᱢ ᱵᱟᱲᱟᱭ ᱛᱮᱜᱮ ᱵᱟᱵᱟᱨᱮᱢ ᱞᱟᱹᱭᱚᱜ ᱠᱟᱱᱟ, ᱤᱧ ᱯᱚᱱᱰᱤᱛ ᱟᱠᱟᱱᱟᱹᱧ, ᱦᱮᱸ ᱥᱮ? ᱩᱱᱤ ᱢᱮᱱᱫᱟ ᱪᱤᱞᱤ ᱦᱚᱸ ᱵᱟᱹᱱᱩᱜ ᱠᱚᱣᱟ᱾ ᱦᱮᱸ? ᱨᱚᱵᱤᱱ ᱵᱟᱹᱵᱩᱭ ᱞᱟᱹᱭᱫᱟ, ᱢᱮᱱᱫᱟ ᱰᱟᱹᱱ ᱵᱷᱩᱛ ᱪᱤᱞᱤ ᱦᱚᱸ ᱵᱟᱹᱱᱩᱜ ᱠᱚᱣᱟ᱾ ᱟᱹᱜᱩᱭᱟᱢ ᱥᱮ, ᱪᱮᱫ ᱞᱮᱠᱟ ᱦᱟᱸᱜ ᱞᱤᱧ ᱛᱷᱟᱯᱟᱭᱟ, ᱚᱸᱰᱮ ᱜᱮᱞᱤᱧ ᱤᱡ ᱦᱚᱪᱚᱭᱮᱭᱟ ᱦᱟᱸᱜ᱾ ᱮᱭ, ᱦᱮᱢᱵᱨᱚᱢ, ᱦᱮᱢᱵᱨᱚᱢ ᱜᱚᱢᱠᱮ, ᱦᱮᱸ᱾ ᱡᱩᱫᱤ ᱵᱟᱹᱧ ᱤᱡ ᱦᱚᱪᱚᱭᱮᱭᱟ᱾ ᱟᱪᱪᱷᱟ, ᱦᱮᱢᱵᱨᱚᱢ, ᱦᱮᱢᱵᱨᱚᱢ ᱜᱮ ᱟᱯᱮ ᱵᱷᱤᱛᱤᱨ ᱨᱮᱜᱮ ᱞᱟᱜᱟᱣ ᱞᱮᱱ ᱯᱮᱥᱮ ᱵᱟᱵᱟ᱾ ᱦᱳᱭ᱾ ᱦᱮᱸ? ᱦᱮᱢᱵᱨᱚᱢ, ᱦᱮᱢᱵᱨᱚᱢ ᱜᱮ᱾ ᱦᱮᱸ? ᱟᱨ ᱟᱹᱵᱤᱱ ᱦᱚᱸᱛᱚ ᱴᱤᱠᱟᱹᱨᱟᱢ ᱦᱮᱢᱵᱨᱚᱢ᱾ ᱦᱮᱸ, ᱢᱩᱛᱩ ᱦᱮᱢᱵᱨᱚᱢ᱾ ᱦᱮᱸ? ᱵᱟᱝ, ᱤᱧ ᱫᱚ ᱵᱟᱹᱧ ᱢᱮᱱ ᱵᱟᱲᱟ ᱟᱠᱟᱫᱟ᱾ ᱤᱧ ᱫᱚ ᱪᱮᱫ, ᱚᱠᱚᱭ ᱢᱮᱱᱟᱜ ᱠᱚᱣᱟ ᱵᱟᱹᱱᱩᱜ ᱠᱚᱣᱟ, ᱚᱱᱟ ᱫᱚ ᱟᱠᱚᱣᱟᱜ ᱵᱮᱯᱟᱨ᱾ ᱟᱪᱪᱷᱟ, ᱟᱪᱪᱷᱟ, ᱚᱠᱚᱭ ᱡᱟᱦᱟᱸᱭ ᱜᱮ ᱡᱩᱫᱤ ᱰᱟᱹᱱ ᱵᱟᱹᱱᱩᱜ ᱠᱚᱣᱟ, ᱚᱢᱩᱠ ᱵᱟᱹᱱᱩᱜ ᱠᱚᱣᱟ, ᱡᱟᱦᱟᱸᱭ ᱜᱩᱨᱩ ᱜᱮ ᱥᱮ ᱡᱟᱦᱟᱸᱭ ᱯᱚᱱᱰᱤᱛ ᱜᱮ ᱞᱟᱹᱭ ᱦᱚᱪᱚᱣᱟᱱ, ᱦᱳᱭ᱾ ᱩᱱᱤ ᱦᱚᱲ ᱥᱟᱞᱟᱜ ᱠᱟᱹᱴᱤᱡ ᱟᱹᱞᱤᱧᱟᱜ ᱢᱩᱞᱟᱠᱟᱛ ᱱᱟᱢᱵᱟᱨ ᱮᱢᱟᱞᱤᱧ ᱢᱮ᱾ ᱦᱳᱭ᱾ ᱛᱚᱵᱮ ᱞᱤᱧ ᱫᱮᱠᱷᱟᱣᱟᱭᱟ᱾ ᱫᱮᱠᱷᱟᱣᱟᱭᱟ᱾ ᱦᱮᱸ, ᱟᱡ ᱟᱡ ᱛᱮᱜᱮ ᱡᱚᱠᱷᱚᱱ ᱟᱡ ᱜᱮ ᱞᱟᱹᱭᱟᱭ, "ᱤᱧ ᱱᱚᱣᱟ ᱠᱚ ᱴᱷᱤᱠ ᱜᱮᱭᱟ, ᱤᱧ ᱱᱚᱣᱟ ᱠᱚ ᱡᱷᱚᱛᱚᱧ ᱞᱟᱹᱭᱟ", ᱟᱡ ᱜᱮ ᱞᱤᱧ ᱞᱟᱹᱭ ᱦᱚᱪᱚᱭᱮᱭᱟ᱾ ᱟᱡ ᱜᱮ ᱞᱟᱹᱭ ᱦᱚᱪᱚᱭᱮᱭᱟ᱾ ᱦᱮᱸ, ᱟᱨ ᱟᱹᱞᱤᱧ ᱫᱚ ᱪᱮᱫ ᱦᱚᱸ ᱵᱟᱹᱞᱤᱧ ᱞᱟᱹᱭᱟ᱾ ᱦᱮᱸ᱾ ᱫᱩᱠ ᱫᱩᱠ ᱞᱤᱧ ᱥᱟᱵ ᱟᱭᱟ᱾ ᱫᱩᱠ ᱫᱚᱞᱤᱧ ᱥᱟᱵ ᱟᱭᱟ, ᱟᱨ ᱛᱚᱠᱷᱚᱱ ᱫᱟᱞ ᱦᱚᱸ ᱯᱟᱲᱟᱣ ᱦᱩᱭᱩᱜ ᱛᱟᱭᱟ ᱦᱟᱸᱜ᱾ ᱵᱟᱹᱞᱤᱧ ᱵᱟᱹᱜᱤᱭᱟᱭᱟ ᱦᱟᱸᱜ ᱮᱱ ᱦᱤᱞᱳᱜ ᱫᱚ᱾ ᱟᱭᱟᱜ ᱢᱚᱱᱛᱨᱚ ᱛᱚᱱᱛᱨᱚ᱾ ᱦᱮᱸ, ᱟᱭᱟᱜ ᱢᱚᱱᱛᱨᱚ ᱛᱚᱱᱛᱨᱚ, ᱟᱫᱚ ᱟᱹᱞᱤᱧ ᱮᱴᱟᱜ ᱦᱤᱡᱩᱜ ᱠᱟᱱᱟᱞᱤᱧ ᱯᱟᱦᱟᱨᱮ ᱜᱮᱭᱟ ᱦᱟᱸᱜ᱾ ᱛᱚᱵᱮ ᱚᱱᱟ ᱡᱩᱫᱤ ᱵᱮᱱ ᱩᱫᱩᱜ ᱫᱟᱲᱮᱭᱟᱜᱼᱟ, ᱛᱟᱦᱞᱮ 1 ᱠᱳᱴᱤ ᱴᱟᱠᱟᱭ ᱮᱢᱚᱜᱼᱟ ᱵᱮᱱᱟ᱾ ᱦᱮᱸ᱾ ᱠᱳᱴᱤ ᱪᱮᱫᱟᱜ? 500 ᱠᱳᱴᱤ ᱴᱟᱠᱟ ᱞᱤᱧ ᱦᱟᱛᱟᱣᱟ᱾ ᱵᱟᱝ, ᱦᱮᱸ, ᱟᱹᱞᱤᱧ, ᱟᱹᱞᱤᱧ ᱵᱟᱝᱠᱷᱟᱱ ᱞᱤᱧ ᱮᱢᱟᱭᱟ 500 ᱠᱳᱴᱤ ᱴᱟᱠᱟ᱾ 500 ᱠᱳᱴᱤ ᱴᱟᱠᱟ ᱟᱹᱞᱤᱧ ᱞᱤᱧ ᱮᱢᱟᱭᱟ᱾ ᱟᱹᱞᱤᱧ ᱪᱮᱞᱮᱧᱡᱽ ᱴᱩ ᱪᱮᱞᱮᱧᱡᱽ ᱞᱤᱧ ᱫᱚᱦᱚᱭᱮᱫᱟ᱾ ᱠᱳᱨᱴ ᱵᱮᱯᱟᱨ, ᱱᱚᱱ ᱡᱩᱰᱤᱥᱤᱭᱟᱞ ᱵᱮᱯᱟᱨ ᱪᱮᱛᱟᱱ ᱨᱮ ᱟᱢ ᱦᱤᱡᱩᱜ ᱢᱮ, ᱠᱳᱨᱴ ᱢᱤᱫᱴᱟᱝ ᱠᱟᱜᱚᱡᱽ ᱟᱹᱜᱩᱭ ᱢᱮ, ᱢᱚᱫᱚᱱ ᱦᱮᱢᱵᱨᱚᱢ ᱟᱨ ᱨᱚᱵᱤᱱ ᱦᱮᱢᱵᱨᱚᱢ, ᱩᱱᱠᱤᱱ ᱜᱟᱹᱰᱤ ᱞᱟᱹᱲᱦᱟᱹᱭ ᱦᱮᱸ᱾ ᱵᱚᱸᱜᱟ ᱫᱮᱠᱷᱟᱣ ᱵᱩᱡᱷᱟᱹᱣᱮᱭᱟ, ᱪᱮᱫ ᱞᱮᱠᱟᱱ ᱵᱚᱸᱜᱟ ᱧᱮᱞ ᱵᱩᱡᱷᱟᱹᱣᱮᱭᱟ, ᱟᱨ ᱢᱚᱫᱚᱱᱮ ᱫᱮᱠᱷᱟᱣᱮᱭᱟ᱾ ᱦᱮᱸ᱾ ᱛᱟᱦᱞᱮ ᱜᱚᱢᱠᱮ, ᱱᱚᱣᱟᱧ ᱵᱷᱟᱭᱨᱟᱞ ᱫᱟ, ᱟᱨ ᱤᱱᱟᱹᱠᱷᱟᱱ ᱩᱱᱤ ᱦᱚᱸᱭ ᱧᱮᱞᱟ ᱟᱨ ᱟᱵᱮᱱ ᱢᱤᱫ ᱴᱷᱮᱱᱤᱧ ᱟᱹᱜᱩ ᱵᱮᱱᱟ, ᱦᱮᱸ ᱥᱮ? ᱟᱫᱚ ᱦᱟᱸᱜ ᱱᱟᱢᱵᱟᱨ ᱫᱚ ᱦᱟᱸᱜ ᱱᱚᱣᱟ ᱫᱚ ᱦᱟᱸᱜ ᱜᱚᱢᱠᱮ ᱟᱹᱞᱤᱧᱟᱜ ᱠᱟᱱᱟ ᱛᱚ᱾ ᱦᱮᱸ, ᱤᱧᱟᱹᱜ ᱟᱫᱚ ᱦᱟᱸᱜ ᱵᱟᱵᱟ ᱱᱟᱢᱵᱟᱨ ᱫᱚ ᱦᱟᱸᱜ ᱵᱟᱝ ᱠᱟᱱᱟ ᱛᱚ᱾ ᱤᱧᱟᱹᱜ ᱱᱟᱢᱵᱟᱨ ᱦᱚᱸ ᱮᱢᱟᱭ ᱢᱮ, 750190᱾ ᱟᱪᱪᱷᱟ, ᱚᱞ ᱟᱠᱟᱫᱟ ᱵᱤᱱ ᱵᱟᱵᱟ ᱱᱟᱢᱵᱟᱨ? ᱢᱟᱥᱮ ᱫᱚᱦᱲᱟ ᱟᱨ ᱢᱤᱫ ᱫᱷᱟᱣ ᱚᱞ ᱢᱟᱥᱮ᱾ ᱦᱮᱸ, ᱚᱞ ᱩᱛᱟᱹᱨ ᱛᱟᱞᱮ᱾ ᱚᱞ ᱢᱮ᱾ ᱱᱚᱣᱟ ᱫᱚ ᱦᱟᱸᱜ ᱟᱹᱞᱤᱧᱟᱜ ᱱᱟᱢᱵᱟᱨ ᱠᱟᱱᱟ, ᱦᱚᱭᱛᱳ ᱟᱹᱞᱤᱧ ᱫᱚ ᱩᱱᱟᱹᱜ ᱫᱚ ᱦᱟᱸᱜ, ᱦᱚᱭᱛᱳ ᱟᱡ ᱥᱩᱨ ᱦᱚᱲ ᱠᱟᱱᱟ ᱜᱮᱭᱟᱞᱤᱧ ᱦᱟᱸᱜ, ᱦᱮᱸ᱾ ᱦᱮᱸ, ᱛᱚᱵᱮ ᱦᱮᱸ᱾ ᱟᱫᱚ ᱦᱟᱸᱜ ᱰᱟᱹᱰᱤ ᱫᱚ ᱦᱟᱸᱜ ᱦᱚᱭᱛᱳ ᱟᱪᱪᱷᱟ, ᱟᱪᱪᱷᱟ, ᱜᱚᱢᱠᱮ, ᱢᱟᱥᱮ ᱫᱚᱦᱲᱟ ᱟᱨ ᱢᱤᱫ ᱫᱷᱟᱣ ᱞᱟᱹᱭ ᱢᱮ᱾ ᱦᱮᱸ, ᱦᱮᱞᱳ᱾ ᱯᱟᱫᱟ ᱦᱚᱭᱛᱳ ᱵᱟᱹᱞᱤᱧ ᱞᱟᱹᱲᱦᱟᱹᱭᱫᱟ, ᱞᱟᱹᱲᱦᱟᱹᱭᱟᱞᱤᱧ ᱦᱟᱸᱜ ᱵᱟᱨᱥᱤᱧ ᱯᱚᱨᱮ ᱫᱚ ᱦᱟᱸᱜ᱾ ᱦᱮᱞᱳ᱾ ᱦᱮᱸ, ᱪᱮᱫ ᱵᱤᱱ ᱞᱟᱹᱭᱫᱟ? 75 01 01 90 90 73 73 19᱾ 19᱾ ᱦᱮᱸ᱾ ᱟᱪᱪᱷᱟ, ᱟᱨᱚ ᱫᱚᱦᱲᱟ ᱢᱟᱥᱮ ᱞᱟᱹᱭ ᱢᱮᱥᱮ᱾ 7501907319, ᱴᱷᱤᱠ ᱜᱮᱭᱟ ᱛᱚ? ᱦᱮᱸ, ᱦᱮᱸ᱾ ᱢᱚᱫᱚᱱ ᱦᱮᱢᱵᱨᱚᱢ᱾ ᱢᱚᱫᱚᱱ ᱦᱮᱢᱵᱨᱚᱢ, ᱫᱤᱥᱚᱢ ᱜᱩᱨᱩ᱾ ᱫᱤᱥᱚᱢ ᱜᱩᱨᱩ᱾ ᱦᱮᱸ, ᱫᱤᱥᱚᱢ ᱥᱟᱹᱨᱤ ᱫᱷᱚᱨᱚᱢ ᱜᱩᱨᱩ᱾ ᱦᱮᱸ, ᱫᱤᱥᱚᱢ ᱥᱟᱹᱨᱤ ᱫᱷᱚᱨᱚᱢ ᱜᱩᱨᱩ᱾ ᱟᱪᱪᱷᱟ, ᱢᱚᱫᱚᱱ ᱦᱮᱢᱵᱨᱚᱢ᱾ ᱦᱮᱸ, ᱮᱠᱵᱟᱨᱮ᱾ ᱪᱮᱫ ᱞᱮᱠᱟ ᱠᱟᱛᱮ ᱧᱮᱞ ᱵᱩᱡᱷᱟᱹᱣ ᱠᱟᱱᱟ, ᱪᱟᱯᱪᱟᱣᱟ ᱠᱟᱛᱮ, ᱨᱟᱲ ᱨᱟᱯᱟ ᱠᱟᱛᱮ, ᱥᱮ ᱪᱮᱫ ᱞᱮᱠᱟ ᱠᱟᱛᱮ ᱧᱮᱞ ᱵᱩᱡᱷᱟᱹᱣ ᱠᱟᱱᱟ? ᱠᱤᱱᱛᱩ ᱯᱩᱞᱤᱥ ᱯᱨᱚᱥᱟᱥᱚᱱ ᱮᱠᱵᱟᱨᱮ ᱡᱮᱢᱚᱱ ᱟᱹᱞᱤᱧ ᱪᱮᱛᱟᱱ ᱨᱮ ᱟᱞᱚ ᱠᱚ ᱴᱟᱪ ᱢᱟ, ᱟᱹᱞᱤᱧ ᱞᱤᱧ ᱪᱟᱞᱟᱜ ᱠᱟᱱᱟ᱾ ᱦᱮᱸ᱾ ᱯᱩᱱ ᱫᱷᱟᱣ ᱡᱮᱞᱮ ᱠᱷᱟᱴᱟᱣ ᱮᱱᱟ᱾ ᱡᱮᱞ ᱫᱚ ᱠᱷᱟᱴᱟᱣ ᱫᱚ, ᱱᱚᱣᱟ ᱫᱚ ᱠᱷᱟᱴᱟᱣ ᱫᱚ ᱵᱟᱝ ᱠᱚ ᱞᱟᱹᱭᱟ ᱜᱚᱢᱠᱮ, ᱱᱚᱣᱟ ᱫᱚ ᱦᱚᱭᱛᱳ ᱵᱤᱪᱟᱹᱨ ᱟᱠᱟᱫᱮᱭᱟ ᱠᱚ, ᱡᱩᱨᱤᱢᱟᱱᱟᱭᱮᱭᱟ ᱠᱚ, ᱟᱫᱚ ᱱᱩᱭ ᱜᱮ ᱠᱮᱥ ᱟᱠᱟᱫ ᱠᱚᱣᱟᱭ ᱩᱞᱴᱟᱹ, ᱦᱮᱸ᱾ ᱟᱡ ᱫᱚ ᱡᱮᱞ ᱫᱚ ᱱᱤᱛ ᱫᱷᱟᱹᱨᱤᱡ ᱛᱮᱫᱚ ᱦᱚᱭᱛᱳ ᱟᱫᱚ ᱠᱚ ᱩᱱᱠᱩ ᱪᱤᱞᱤ ᱯᱷᱩᱨᱜᱟᱹᱞ ᱪᱤᱞᱤᱭᱟ? ᱦᱟᱸᱥᱫᱟ, ᱱᱚᱨᱮᱱ ᱦᱟᱸᱥᱫᱟ᱾ ᱦᱚᱯᱚᱱ ᱛᱮ ᱯᱷᱩᱨᱜᱟᱹᱞ ᱦᱟᱸᱥᱫᱟ ᱠᱮᱥ ᱤᱭᱟᱹ ᱠᱚᱫᱚ ᱚᱱᱟ ᱠᱚᱫᱚ ᱯᱷᱟᱭᱤᱞ ᱥᱟᱯᱷᱟ ᱟᱠᱟᱱᱟ, ᱚᱱᱟ ᱠᱚᱫᱚ ᱵᱤᱨᱵᱟᱦᱟ ᱦᱟᱸᱥᱫᱟ ᱡᱟᱦᱟᱸᱭ᱾ ᱵᱚᱠᱚᱛ ᱛᱮ᱾ ᱦᱳᱭ᱾ ᱯᱷᱩᱨᱜᱟᱹᱞ ᱦᱟᱸᱥᱫᱟ᱾ ᱦᱳᱭ᱾ ᱦᱳᱭ, ᱴᱷᱤᱠ᱾ ᱛᱟᱦᱞᱮ ᱩᱱᱤ ᱦᱚᱧ ᱯᱷᱳᱱ ᱟᱭᱟ, ᱦᱮᱸ ᱥᱮ? ᱟᱨ ᱟᱢ ᱦᱚᱧ ᱯᱷᱳᱱ ᱟᱢᱟ ᱜᱚᱢᱠᱮ, ᱦᱮᱸ ᱥᱮ? ᱟᱨ ᱰᱤᱵᱮᱴ, ᱟᱵᱮᱱ ᱱᱚᱰᱮ ᱰᱤᱵᱮᱴ ᱠᱟᱛᱮ ᱩᱱᱤᱭᱮ ᱞᱟᱹᱭᱟ ᱡᱮ ᱤᱧ ᱱᱤᱱᱟᱹᱜ ᱛᱟᱹᱨᱤᱠᱷ ᱨᱤᱧ ᱪᱟᱞᱟᱜᱼᱟ, ᱱᱤᱱᱟᱹᱜ ᱠᱚ ᱡᱩᱫᱤ ᱵᱮᱱ ᱩᱫᱩᱜ ᱫᱟᱲᱮᱭᱟᱜᱼᱟ, ᱱᱩᱱᱟᱹᱜ ᱠᱳᱴᱤ ᱴᱟᱠᱟ᱾ ᱢᱤᱫᱴᱮᱱ SNB ᱨᱮ ᱧᱮᱞ ᱵᱮᱱ ᱦᱟᱸᱜ, ᱢᱤᱫᱴᱮᱱ ᱚᱱᱠᱟᱭ ᱰᱤᱵᱮᱴ ᱟᱠᱟᱫᱟ, ᱵᱩᱡᱽ ᱫᱟᱢ? ᱪᱟᱵᱟ ᱠᱚᱣᱟ ᱵᱚᱱ ᱜᱚᱢᱠᱮ᱾ ᱦᱮᱸ ᱜᱚᱢᱠᱮ, ᱟᱹᱵᱤᱱ ᱠᱟᱹᱴᱤᱡ ᱦᱤᱡᱩᱜ ᱵᱤᱱ ᱥᱮ ᱟᱹᱞᱤᱧ ᱴᱷᱮᱱ᱾ ᱛᱤᱥ ᱵᱤᱱ ᱥᱮᱴᱮᱨᱚᱜ ᱠᱟᱱᱟ ᱞᱟᱹᱭ ᱵᱤᱱ ᱥᱮ, ᱛᱟᱨᱯᱚᱨᱮ ᱟᱡ ᱵᱤᱱ ᱯᱷᱳᱱ ᱟᱭᱟ᱾ ᱟᱹᱵᱤᱱ ᱛᱤᱥ ᱵᱤᱱ ᱦᱤᱡᱩᱜ ᱠᱟᱱᱟ ᱞᱟᱹᱭ ᱵᱤᱱ᱾ ᱱᱚᱣᱟ ᱱᱟᱢᱵᱟᱨ ᱛᱮ ᱡᱷᱟᱲᱜᱨᱟᱢ ᱥᱮᱴᱮᱨᱚᱜ ᱵᱤᱱ, ᱡᱷᱟᱲᱜᱨᱟᱢ ᱠᱷᱚᱱ ᱞᱚᱵᱟᱥᱩᱞᱤ ᱱᱚᱛᱮ ᱦᱤᱡᱩᱜ ᱵᱤᱱ, ᱟᱹᱞᱤᱧ ᱞᱤᱧ ᱨᱤᱥᱤᱵᱷ ᱟᱹᱜᱩ ᱵᱤᱱᱟ᱾ ᱟᱢ ᱛᱤᱱᱟᱹᱜ ᱵᱚᱸᱜᱟ ᱧᱩᱛᱩᱢ ᱛᱮᱢ ᱯᱮᱨᱮᱡᱟ, ᱟᱹᱞᱤᱧ ᱞᱤᱧ ᱞᱟᱹᱭ ᱫᱟᱲᱮᱭᱟᱢᱟ ᱱᱚᱰᱮ ᱠᱷᱚᱱ ᱜᱮ᱾ ᱦᱮᱸ? ᱪᱮᱫ? ᱤᱧ ᱫᱚ ᱨᱤᱯᱳᱨᱴᱟᱨ ᱞᱮᱠᱟ ᱫᱚᱧ ᱵᱟᱝ ᱠᱟᱱᱟ, ᱛᱟᱦᱞᱮ ᱥᱟᱶᱛᱟ ᱟᱹᱭᱩᱨᱤᱧ ᱢᱮᱛᱟᱭ ᱠᱟᱱᱟ᱾ ᱥᱟᱶᱛᱟ ᱦᱮᱸ? ᱡᱟᱦᱟᱸᱭ ᱮᱵᱷᱮᱱ ᱜᱮᱢ ᱞᱟᱹᱭᱟᱭᱟᱢ ᱜᱚᱢᱠᱮ, ᱚᱱᱟ ᱫᱚ ᱟᱢᱟᱜ ᱵᱮᱠᱛᱤᱜᱚᱛᱚ ᱠᱟᱛᱷᱟ ᱠᱟᱱ ᱛᱟᱞᱟᱝᱟ, ᱦᱮᱸ᱾ ᱦᱮᱸ, ᱟᱫᱚ ᱤᱧ ᱢᱮᱱᱫᱟᱹᱧ ᱛᱟᱦᱞᱮ ᱥᱟᱶᱛᱟ ᱮᱵᱷᱮᱱᱤᱧ ᱞᱟᱹᱭᱟᱭᱟ᱾ ᱦᱮᱸ᱾ ᱩᱱᱤ ᱫᱚ ᱨᱤᱯᱳᱨᱴᱟᱨ ᱠᱟᱱᱟ, ᱟᱨ ᱤᱧ ᱫᱚ ᱮᱢᱱᱤ, ᱤᱧ ᱫᱚ ᱚᱲᱟᱜ ᱟᱪᱪᱷᱟ, ᱞᱟᱹᱭ ᱢᱮᱥᱮ, ᱱᱚᱴᱤ ᱵᱚᱸᱜᱟ ᱪᱮᱫ ᱮᱢ ᱜᱚᱰ ᱟᱠᱚᱣᱟ? ᱞᱟᱹᱭ ᱢᱮ᱾ ᱵᱟᱝ, ᱵᱟᱝ, ᱞᱟᱹᱭ ᱛᱚ ᱠᱟᱱᱟ᱾ ᱦᱮᱸ, ᱜᱚᱢᱠᱮ᱾ ᱡᱟᱦᱟᱸ ᱥᱮᱫ ᱮᱢ ᱪᱟᱞᱟᱜᱼᱟ, ᱱᱚᱴᱤ ᱵᱚᱸᱜᱟ ᱪᱮᱫ ᱮᱢ ᱜᱚᱰ ᱟᱠᱚᱣᱟ? ᱦᱮᱞᱳ, ᱜᱚᱢᱠᱮ᱾ ᱦᱮᱸ, ᱜᱚᱢᱠᱮ, ᱡᱚᱦᱟᱨ ᱜᱮ᱾ ᱡᱚᱦᱟᱨ ᱜᱮ᱾ ᱞᱟᱹᱭᱫᱟᱹᱧ, ᱟᱹᱵᱤᱱ ᱱᱚᱴᱤ ᱵᱚᱸᱜᱟ ᱵᱤᱱ ᱜᱚᱰ ᱟᱠᱚᱣᱟ ᱥᱮ? ᱦᱮᱸ, ᱟᱫᱚ ᱡᱟᱦᱟᱸ ᱞᱮᱠᱟ ᱥᱟᱹᱨᱤ ᱫᱷᱚᱨᱚᱢ᱾ ᱴᱷᱤᱠ ᱟᱪᱷᱮ, ᱴᱷᱤᱠ, ᱴᱷᱤᱠ, ᱦᱮᱸ, ᱴᱷᱤᱠ ᱜᱮᱭᱟ᱾ ᱦᱮᱸ, ᱡᱟᱦᱟᱸ ᱥᱮᱫ ᱮᱢ ᱪᱟᱞᱟᱜ, ᱪᱮᱫᱟᱜ ᱱᱚᱴᱤ ᱵᱚᱸᱜᱟ ᱵᱤᱱ ᱜᱚᱰ ᱟᱠᱚᱣᱟ? ᱦᱮᱸ, ᱥᱤᱠᱟᱹᱨ ᱠᱟᱫᱟᱭ, ᱥᱤᱠᱟᱹᱨ ᱠᱟᱫᱟᱭ ᱜᱩᱨᱩᱫᱮᱵ᱾ ᱮᱠᱵᱟᱨᱮ ᱟᱢ ᱚᱠᱚᱭ ᱦᱚᱸ ᱪᱮᱫ ᱦᱚᱸ ᱟᱞᱚᱢ ᱪᱤᱠᱟᱹ ᱠᱚ ᱛᱟᱞᱟᱝᱟ, ᱠᱟᱨᱚᱱ ᱟᱞᱟᱝ ᱫᱚ ᱚᱠᱚᱭ ᱡᱩᱫᱤ ᱯᱷᱟᱞᱛᱩᱭ ᱞᱟᱹᱭ ᱫᱟ, ᱟᱞᱟᱝ ᱫᱚ ᱥᱟᱹᱨᱤ ᱫᱷᱚᱨᱚᱢ ᱦᱚᱲ ᱠᱟᱱᱟ, ᱩᱱᱤ ᱜᱚᱢᱠᱮ ᱫᱚ ᱯᱨᱚᱛᱮᱠᱴᱟ ᱥᱟᱹᱨᱤ ᱫᱷᱚᱨᱚᱢ ᱱᱤᱭᱮ ᱜᱮ ᱠᱟᱛᱷᱟ ᱨᱚᱲ ᱠᱟᱫᱟᱭ, ᱦᱮᱸ᱾ ᱚᱠᱚᱭ ᱮᱴᱟᱜ ᱫᱷᱚᱨᱚᱢ ᱱᱤᱭᱮ ᱠᱚ ᱨᱚᱲ ᱠᱟᱫᱟ, ᱩᱱᱠᱩᱣᱟᱜ ᱦᱚᱸ ᱛᱚᱛᱛᱷᱚ ᱞᱟᱝ ᱦᱟᱛᱟᱣ ᱛᱟᱠᱚᱣᱟ᱾ ᱜᱚᱞᱚᱛ ᱵᱟᱹᱱᱩᱜ ᱛᱟᱭᱟ᱾ ᱟᱨ ᱟᱯᱮ ᱦᱮᱢᱵᱨᱚᱢ ᱠᱟᱱᱟᱭ, ᱭᱟ, ᱫᱟᱫᱟ ᱦᱩᱭᱩᱜ᱾ ᱟᱨ ᱡᱟᱦᱟᱸ ᱜᱮ ᱦᱩᱭ᱾ ᱦᱮᱸ, ᱱᱩᱭ ᱟᱨᱮ ᱜᱚᱵᱮᱥᱚᱠ ᱠᱟᱱᱟᱭ, ᱢᱟᱹᱱᱢᱤ ᱩᱯᱚᱠᱟᱨ, ᱟᱡ ᱦᱚᱸ ᱟᱞᱟᱝ ᱡᱮᱢᱚᱱ ᱞᱟᱝ ᱱᱟᱯᱟᱭᱮᱫ ᱠᱚᱣᱟ, ᱟᱡ ᱦᱚᱸ ᱚᱱᱠᱟᱭ ᱱᱟᱯᱟᱭᱮᱫ ᱠᱚᱣᱟ᱾ ᱥᱮ ᱪᱮᱫ ᱜᱚᱢᱠᱮ? ᱦᱮᱸ ᱛᱚ, ᱵᱟᱠᱷᱟᱡ ᱫᱚ ᱡᱚᱛᱚ ᱦᱚᱲᱟᱜ ᱜᱮ ᱥᱟᱹᱨᱤ ᱠᱟᱱᱟ, ᱚᱠᱚᱭᱟᱜ ᱛᱚ ᱟᱨ ᱮᱲᱮ ᱫᱚ ᱵᱟᱝ ᱠᱟᱱ ᱛᱟᱵᱚᱱᱟ ᱥᱮ᱾ ᱦᱮᱸ ᱥᱮ? ᱦᱮᱸ, ᱵᱟᱵᱟ ᱥᱟᱞᱟᱜ ᱫᱚ ᱵᱟᱹᱲᱛᱤ ᱠᱟᱛᱷᱟ ᱟᱞᱚᱢ ᱨᱚᱲ ᱛᱟᱞᱟᱝᱟ, ᱦᱮᱸ? ᱤᱧ ᱱᱚᱰᱮ ᱦᱮᱸ, ᱦᱟᱸᱜ ᱵᱟᱵᱟ ᱫᱚ ᱵᱟᱵᱟ ᱜᱮ᱾ ᱤᱧ ᱥᱟᱞᱟᱜ ᱨᱚᱯᱚᱲ ᱛᱟᱞᱟᱝ ᱢᱮ, ᱴᱷᱤᱠ ᱜᱮᱭᱟ, ᱦᱮᱸ? ᱦᱮᱸ, ᱦᱮᱸ, ᱦᱮᱸ᱾ ᱚᱱᱠᱟ ᱫᱚ ᱪᱤᱠᱟᱹᱭᱮᱱ ᱪᱚ ᱦᱟᱸᱜ, ᱤᱧ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱤᱧ ᱫᱚᱧ ᱵᱟᱰᱟᱭᱟ ᱵᱟᱵᱟ ᱫᱚ᱾ ᱪᱮᱫ ᱮ ᱚᱞ ᱟᱠᱟᱫᱟᱭ ᱵᱟᱲᱟᱭᱟᱢ? ᱦᱮᱞᱳ᱾ ᱦᱮᱸ, ᱦᱮᱸ, ᱦᱮᱸ᱾ ᱪᱮᱫ ᱚᱞ ᱟᱠᱟᱫᱟᱭ ᱴᱤᱠᱟᱹᱨᱟᱢ ᱵᱟᱹᱵᱩ? ᱦᱮᱸ, ᱯᱨᱤᱛᱷᱤᱵᱤ ᱥᱚᱵᱟᱭ ᱯᱷᱮᱞ, ᱢᱩᱱᱤ ᱨᱤᱥᱤ ᱛᱟᱱᱛᱨᱤᱠ ᱡᱳᱛᱤᱥᱤ ᱚᱡᱷᱟ ᱥᱚᱵᱟᱭ ᱯᱷᱮᱞ᱾ ᱵᱟᱨ ᱵᱟᱨ ᱠᱟᱫᱟᱭ, ᱥᱚᱵᱟᱭ ᱯᱷᱮᱞ, ᱢᱩᱱᱤ ᱨᱤᱥᱤ ᱛᱟᱱᱛᱨᱤᱠ ᱡᱳᱛᱤᱥᱤ, ᱛᱟᱦᱞᱮ ᱩᱱᱤ ᱠᱤ ᱟᱨ ᱵᱟᱠᱚ ᱡᱮᱞᱮᱭᱟ ᱥᱮ ᱵᱟᱠᱚ ᱪᱤᱠᱟᱹᱭᱮᱭᱟ? ᱦᱮᱸ? ᱦᱮᱸ, ᱦᱮᱸ, ᱦᱮᱸ᱾ ᱢᱤᱫᱴᱟᱝ ᱵᱮᱱᱟᱨ ᱨᱮᱢ ᱚᱞ ᱠᱟᱫᱟᱢ, ᱴᱟᱸᱜᱟᱣ ᱠᱟᱫᱟᱢ, ᱩᱱᱠᱩ ᱢᱩᱱᱤ ᱨᱤᱥᱤ ᱠᱤ ᱠᱚ ᱵᱟᱹᱜᱤᱭᱟᱭᱟ? ᱛᱟᱦᱞᱮ ᱠᱳᱨᱴ ᱠᱷᱚᱱᱟᱜ ᱪᱮᱫ ᱦᱚᱸ ᱵᱟᱠᱚ ᱮᱢ ᱠᱟᱫᱮᱭᱟ, ᱦᱮᱸ? ᱪᱮᱫ ᱞᱮᱠᱟᱱ ᱯᱨᱚᱢᱟᱱ ᱵᱩᱡᱷᱟᱹᱣ ᱢᱮᱭᱟ? ᱪᱚᱞᱚ, ᱟᱠᱚᱣᱟᱜ ᱫᱚᱲᱚᱢ ᱫᱟᱨᱮ ᱦᱚᱲ ᱠᱟᱱ ᱠᱚ ᱜᱮᱭᱟ ᱠᱚ, ᱦᱮᱸ? ᱟᱫᱚ ᱢᱤᱫᱴᱟᱝ ᱮᱢ ᱠᱟᱛᱮ ᱫᱟᱜ ᱠᱟᱛᱮ ᱟᱹᱜᱩ ᱠᱟᱛᱮ ᱦᱚᱸ ᱫᱮᱠᱷᱟᱣ ᱢᱟᱭ ᱦᱟᱸᱜ᱾ ᱪᱤᱨᱟᱹ ᱚᱰᱚᱠ ᱵᱟᱭ ᱜᱟᱱᱚᱜᱼᱟ, ᱚᱱᱟ ᱫᱚ ᱦᱟᱸᱜ ᱫᱚᱲᱦᱟ ᱨᱮᱜᱮ ᱛᱟᱦᱮᱸ ᱦᱩᱭᱩᱜᱼᱟ ᱟᱨᱠᱤ᱾ ᱦᱮᱸ᱾ ᱚᱠᱚᱭ ᱠᱟᱱᱟᱭ ᱵᱟᱵᱟ, ᱦᱮᱸ? ᱚᱱᱟ ᱫᱚ ᱦᱚᱯᱚᱱ ᱦᱚᱯᱚᱱ ᱠᱚᱲᱟ ᱠᱟᱱᱟᱭ᱾ ᱦᱚᱯᱚᱱ ᱦᱚᱯᱚᱱ ᱠᱚᱲᱟ ᱠᱟᱱ ᱜᱮᱭᱟᱭ, ᱦᱮᱸ᱾ ᱠᱤᱱᱛᱩ ᱵᱚᱭᱚᱥ ᱫᱚ ᱵᱟᱝᱟ, ᱦᱚᱭᱛᱳ ᱟᱡ ᱵᱟᱵᱟ ᱦᱚᱸ ᱢᱤᱫ ᱥᱚᱢᱚᱭ ᱚᱡᱷᱟ ᱛᱟᱦᱮᱸ ᱠᱟᱱᱟᱭ, ᱦᱮᱸ᱾ ᱡᱟᱦᱟᱸ ᱛᱟᱦᱮᱸ ᱠᱟᱱᱟᱭ᱾ ᱟᱫᱚ ᱩᱱᱤᱭᱟᱜ ᱵᱚᱸᱜᱟ ᱠᱚᱫᱚ ᱵᱟᱭ ᱦᱟᱛᱟᱣ ᱞᱮᱫ ᱠᱚᱣᱟ᱾ ᱩᱱᱠᱩ ᱵᱚᱸᱜᱟ ᱠᱚ ᱥᱮᱵᱟ ᱠᱚ ᱵᱟᱭ ᱴᱷᱤᱠ ᱜᱮᱭᱟ, ᱛᱟᱦᱞᱮ ᱟᱹᱰᱤ ᱟᱹᱰᱤ ᱥᱟᱨᱦᱟᱣ᱾ ᱦᱮᱸ᱾ ᱟᱨ ᱪᱮᱥᱴᱟᱭ ᱫᱟᱹᱧ ᱩᱱᱠᱩ ᱛᱩᱞᱩᱡ ᱡᱳᱜᱟᱡᱳᱜᱽ ᱦᱚᱪᱚ ᱵᱮᱱ᱾ ᱦᱮᱸ, ᱠᱟᱨᱚᱱ ᱤᱧ ᱟᱪᱪᱷᱟ, ᱟᱨ ᱢᱤᱫᱴᱟᱝ ᱠᱟᱛᱷᱟ, ᱯᱮᱨᱟᱞᱟᱭᱥᱤᱥ, ᱠᱮᱱᱥᱟᱨ, ᱥᱚᱵ ᱥᱚᱢᱚᱭ ᱱᱟᱯᱟᱭ ᱜᱮᱭᱟ᱾ ᱯᱮᱨᱟᱞᱟᱭᱥᱤᱥ ᱱᱟᱯᱟᱭ ᱜᱮᱭᱟ᱾ ᱦᱮᱞᱳ᱾ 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 ᱟᱨ ᱞᱟᱹᱭ ᱫᱟᱹᱧ, ᱟᱨ ᱵᱟᱠᱷᱟᱱ ᱯᱮᱨᱟᱞᱟᱭᱥᱤᱥ ᱨᱮ ᱡᱟᱸᱜᱟ ᱠᱚ ᱞᱟᱜᱟᱜᱼᱟ, ᱠᱮᱱᱥᱟᱨ ᱡᱟᱦᱟᱸ ᱞᱮᱠᱟ ᱛᱤ ᱨᱟᱹᱯᱩᱫ, ᱡᱟᱸᱜᱟ ᱨᱟᱹᱯᱩᱫ, ᱡᱟᱦᱟᱸ ᱞᱮᱠᱟᱱ ᱠᱚ ᱦᱤᱡᱩᱜᱼᱟ, ᱤᱧ ᱥᱚᱸᱜᱮ ᱥᱚᱸᱜᱮ ᱱᱟᱯᱟᱭᱟ, ᱯᱮᱨᱟᱞᱟᱭᱥᱤᱥ ᱫᱚ ᱥᱚᱸᱜᱮ ᱥᱚᱸᱜᱮ ᱵᱟᱝ ᱦᱩᱭᱩᱜᱼᱟ᱾ 2 ᱵᱚᱪᱷᱚᱨ ᱨᱮ ᱦᱩᱭᱩᱜᱼᱟ᱾ ᱴᱷᱤᱠ ᱜᱮᱭᱟ, ᱛᱟᱦᱞᱮ ᱚᱱᱟᱧ ᱵᱷᱟᱭᱨᱟᱞ ᱠᱟᱜ ᱠᱟᱱᱟ, ᱦᱮᱸ ᱥᱮ? ᱵᱟᱝ, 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 ᱦᱟᱯᱮ, ᱦᱟᱯᱮ, ᱵᱟᱝ, ᱟᱞᱚ ᱵᱤᱱ ᱵᱷᱟᱭᱨᱟᱞᱟ ᱵᱟᱵᱟ, ᱟᱹᱰᱤ ᱜᱟᱱ ᱥᱩᱵᱤᱫᱷᱟ ᱨᱮ ᱵᱤᱱ ᱫᱩᱲᱩᱵ ᱮᱱᱟ, ᱤᱭᱟᱹ, ᱥᱩᱵᱤᱫᱷᱟ ᱫᱚ ᱟᱹᱵᱤᱱ ᱦᱚᱸ ᱥᱩᱵᱤᱫᱷᱟ᱾ ᱠᱟᱨᱚᱱ ᱛᱟᱲᱟᱛᱟᱲᱤ ᱫᱚᱨᱠᱟᱨ ᱠᱚᱜᱼᱟ ᱮᱱᱛᱮ᱾ ᱦᱳᱣᱟᱴᱥᱮᱯ ᱛᱮᱞᱤᱧ ᱠᱳᱞ ᱠᱟᱱᱟ᱾ ᱟᱹᱵᱤᱱ ᱦᱤᱡᱩᱜ ᱵᱤᱱ, ᱛᱟᱨᱯᱚᱨᱮ ᱡᱮ ᱡᱟᱦᱟᱸ ᱵᱚᱱ ᱨᱚᱯᱚᱲ ᱞᱮᱱᱟ, ᱚᱱᱟ ᱵᱷᱟᱭᱨᱟᱞ ᱦᱩᱭᱩᱜᱼᱟ, ᱛᱚᱠᱷᱚᱱ ᱵᱤᱱ ᱵᱷᱟᱭᱨᱟᱞ ᱫᱟᱲᱮᱭᱟᱜᱼᱟ᱾ ᱛᱚᱠᱷᱚᱱ ᱫᱚ ᱵᱟᱵᱟ ᱟᱫᱮᱥ ᱦᱟᱛᱟᱣ ᱦᱩᱭᱩᱜ ᱛᱟᱵᱤᱱᱟ ᱵᱟᱵᱟ᱾ ᱧᱮᱞ ᱵᱤᱱ, ᱱᱤᱡᱮ ᱱᱤᱡᱮ ᱛᱮ ᱯᱚᱱᱰᱤᱛ ᱫᱚ ᱟᱨ ᱛᱤᱥ ᱦᱚᱸ ᱟᱞᱚᱵᱤᱱ ᱵᱷᱟᱵᱟᱜᱼᱟ, ᱦᱮᱸ? ᱠᱟᱛᱷᱟ ᱫᱚ ᱦᱩᱭᱩᱜ ᱠᱟᱱᱟ, ᱢᱮᱱᱫᱟ, ᱵᱟᱵᱟᱧ ᱢᱮᱛᱟᱭ ᱠᱟᱱᱟ, ᱛᱟᱦᱞᱮ ᱚᱱᱟ ᱵᱷᱟᱭᱨᱟᱞ ᱞᱮᱠᱷᱟᱱ ᱛᱟᱲᱟᱛᱟᱲᱤ ᱯᱨᱚᱪᱟᱨ ᱠᱚ ᱟᱨ ᱪᱮᱫ, ᱱᱤᱛᱚᱜ ᱫᱚᱢᱮ ᱵᱟᱝ, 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 ᱯᱨᱚᱪᱟᱨ ᱦᱩᱭᱩᱜᱼᱟ, ᱯᱨᱚᱪᱟᱨ ᱦᱩᱭᱩᱜᱼᱟ᱾ ᱫᱷᱚᱨᱚᱢ ᱪᱮᱫ ᱞᱮᱠᱟ ᱠᱟᱛᱮ ᱦᱩᱭᱩᱜᱼᱟ, ᱵᱟᱝ ᱦᱩᱭᱩᱜᱼᱟ, ᱚᱱᱟ ᱠᱚ ᱤᱫᱤ ᱠᱟᱛᱮ ᱫᱚ ᱪᱟᱞᱟᱣᱮᱱᱟ ᱫᱤᱠᱩ ᱛᱟᱱᱛᱨᱤᱠ ᱜᱩᱲᱤᱭᱟ ᱦᱟᱣᱲᱟ, ᱮᱰᱢᱤᱥᱚᱱ ᱵᱟᱠᱚ ᱮᱢᱟ ᱫᱮ ᱫᱚ ᱞᱟᱭᱥᱮᱱᱥ᱾ ᱡᱚᱛᱚᱭ ᱯᱷᱮᱞ ᱟᱠᱟᱫ ᱠᱚᱣᱟ᱾ ᱡᱚᱛᱚᱭ ᱯᱷᱮᱞ ᱟᱠᱟᱫ ᱠᱚᱣᱟ᱾ ᱫᱤᱠᱩ ᱛᱟᱱᱛᱨᱤᱠ ᱠᱚ᱾ ᱛᱟᱞᱟ ᱫᱟᱜ, ᱢᱤᱫ ᱞᱚᱴᱟ ᱫᱟᱜ ᱚᱨᱫᱷᱮᱠ ᱠᱮᱫᱟ, ᱚᱱᱟ ᱫᱟᱜ 3 ᱢᱤᱱᱤᱴ ᱛᱮ ᱵᱷᱤᱛᱤᱨ ᱨᱮ ᱯᱮᱨᱮᱡ ᱦᱩᱭᱩᱜᱼᱟ, ᱚᱠᱚᱭ ᱦᱚᱸ ᱵᱟᱠᱚ ᱫᱟᱲᱮᱭᱟᱜ ᱫᱚ᱾ ᱢᱚᱦᱮᱥ ᱢᱟᱱᱱᱟ ᱪᱮᱫ ᱵᱷᱟᱭ, ᱞᱟᱹᱭ ᱢᱮ ᱛᱟᱞᱟᱝ᱾ ᱢᱚᱦᱮᱥ ᱢᱟᱱᱱᱟ, ᱛᱚᱯᱚᱱ ᱵᱚᱲᱩᱣᱟ᱾ ᱦᱮᱸ᱾ ᱢᱳᱦᱚᱱ᱾ ᱛᱟᱦᱞᱮ ᱴᱷᱤᱠ ᱜᱮᱭᱟ, ᱢᱟ ᱛᱟᱦᱞᱮ ᱤᱱᱠᱟᱹ ᱜᱮ, ᱡᱚᱦᱟᱨ ᱜᱮ᱾ ᱱᱤᱛᱚᱜ ᱞᱮᱠᱟ ᱫᱚ ᱢᱟ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱧᱤᱫᱟᱹ ᱵᱮᱲᱟ ᱨᱮᱱᱟᱜ ᱥᱟᱹᱜᱩᱱ᱾ ᱦᱮᱸ, ᱚᱵᱚᱥᱥᱳᱭ᱾ ᱛᱟᱦᱞᱮ ᱢᱟ ᱥᱟᱹᱜᱩᱱ ᱠᱚ᱾ ᱥᱟᱨ ᱠᱚ ᱢᱟ ᱥᱟᱹᱜᱩᱱ ᱠᱚ ᱢᱟ ᱢᱟᱡᱷᱮ ᱢᱟᱡᱷᱮ ᱯᱷᱳᱱ ᱛᱟᱞᱟᱝ ᱢᱮ ᱴᱤᱠᱟᱹᱨᱟᱢ ᱵᱟᱹᱵᱩ᱾ ᱦᱮᱸ, ᱢᱟ, ᱡᱚᱦᱟᱨ ᱜᱮ, ᱦᱮᱸ᱾ ᱦᱮᱸ, ᱡᱚᱦᱟᱨ ᱜᱮ, ᱦᱮᱸ, ᱡᱚᱦᱟᱨ ᱜᱮ᱾ ᱟᱲᱟᱜ ᱛᱟᱹᱞᱤᱧᱟ ᱤᱭᱩᱴᱩᱵᱽ ᱨᱮ᱾ ᱪᱮᱫ ᱞᱮᱠᱟ?